ᱟᱞᱮᱭᱟᱜ ᱦᱚᱴᱚᱜ ᱰᱚᱵᱚᱜ ᱜᱚᱰ ᱡᱚᱦᱟᱨ᱾ ᱥᱟᱶᱛᱮ ᱛᱮᱦᱮᱧ ᱱᱚᱣᱟ ᱠᱩᱪᱤᱭᱟᱹ ᱯᱟᱛᱟ ᱜᱟᱭᱟᱱ ᱰᱟᱹᱦᱤ ᱨᱮ ᱥᱮᱴᱮᱨ ᱟᱠᱟᱱ ᱥᱟᱭ ᱥᱩᱯᱩᱫᱤᱭᱟᱹ ᱜᱟᱭᱟᱱ ᱧᱮᱧᱮᱞᱤᱭᱟᱹ ᱨᱩᱥᱤᱠᱤᱭᱟᱹ ᱭᱩ ᱵᱟᱵᱟ ᱫᱟᱹᱭ ᱫᱟᱫᱟ ᱵᱚᱭᱦᱟ ᱢᱤᱥᱨᱟ᱾ ᱥᱟᱶᱛᱮ ᱯᱤᱸᱰᱟᱹᱨ ᱢᱟᱹᱪᱤ ᱨᱮ ᱫᱩᱲᱩᱵ ᱟᱠᱟᱱ ᱵᱤᱪᱟᱹᱨᱤᱭᱟᱹ ᱜᱚᱢᱠᱮ ᱠᱚ᱾ ᱟᱞᱮ ᱠᱷᱚᱱ ᱢᱟᱨᱟᱝ ᱠᱚᱣᱟᱜ ᱡᱟᱸᱜᱟ ᱯᱚᱨᱟᱭᱱᱤ ᱨᱮ ᱛᱟᱦᱮᱸᱭᱮᱱᱟ ᱦᱚᱴᱚᱜ ᱰᱚᱵᱚᱜ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱵᱚᱭᱦᱟ ᱢᱤᱥᱨᱟ ᱠᱚᱴᱷᱮᱱ ᱛᱟᱦᱮᱸᱭᱮᱱᱟ ᱦᱟᱯᱮᱱ ᱫᱤᱱ ᱞᱟᱹᱜᱤᱫ ᱡᱤᱛᱠᱟᱹᱨ᱾ ᱟᱞᱮ ᱵᱤᱫᱩ ᱪᱟᱸᱫᱟᱱ ᱩᱭᱦᱟᱹᱨ ᱜᱟᱶᱛᱟ ᱰᱩᱰᱨᱩᱰᱤ ᱯᱟᱦᱴᱟ ᱠᱷᱚᱱ ᱟᱬᱛᱤ ᱟᱯᱮ ᱠᱟᱱᱟᱞᱮ ᱱᱤᱪᱷᱚᱨᱟ ᱢᱤᱫ ᱠᱤᱛᱟᱹ ᱜᱟᱭᱟᱱ᱾ ᱮ ᱛᱤᱧᱟ ᱟᱞᱚ ᱥᱮ᱾ ᱢᱟᱥᱴᱟᱨ ᱟᱢᱤᱨ ᱵᱮᱥᱨᱟ ᱟᱜ ᱚᱞ ᱛᱚᱞ᱾ ᱢᱟᱥᱴᱟᱨ ᱥᱤᱵᱱᱟᱛᱷ ᱦᱮᱢᱵᱨᱚᱢᱟᱜ ᱥᱟᱯᱲᱟᱣ ᱠᱟᱹᱨᱤᱜᱚᱞ᱾ ᱟᱵᱚ ᱥᱟᱶᱛᱟ ᱨᱮᱱᱟᱜ ᱥᱟᱹᱨᱤ ᱪᱤᱛᱟᱹᱨ ᱟᱛᱮ ᱜᱟᱵᱟᱱ ᱜᱟᱭᱟᱱ᱾ ᱮ ᱛᱤᱧᱟ ᱟᱞᱚ ᱥᱮ᱾ ᱢᱟ ᱮᱱᱠᱷᱟᱱ ᱢᱮᱫ ᱟᱨ ᱞᱩᱛᱩᱨ ᱠᱤᱱ ᱵᱤᱫ ᱠᱟᱛᱮ ᱧᱮᱞ ᱥᱟᱸᱜᱮᱭ ᱯᱮ ᱜᱟᱭᱟᱱ᱾ ᱭᱩ ᱵᱟᱵᱟ ᱫᱟᱹᱭ ᱫᱟᱫᱟ ᱵᱚᱭᱦᱟ ᱢᱤᱥᱨᱟ ᱢᱤᱫ ᱜᱟᱸᱰᱚ ᱢᱤᱫ ᱢᱟᱹᱪᱤ ᱨᱮ ᱫᱩᱲᱩᱵ ᱯᱟᱱᱛᱮ ᱠᱟᱛᱮ ᱧᱮᱞ ᱡᱚᱝ ᱟᱸᱡᱚᱢ ᱡᱚᱝ ᱞᱮᱠᱟᱱ ᱜᱟᱭᱟᱱ᱾ ᱮ ᱛᱤᱧᱟ ᱟᱞᱚ ᱥᱮ᱾ ᱮ ᱛᱤᱧᱟ ᱟᱞᱚ ᱥᱮ᱾ ᱟᱨᱮ ᱟᱞᱚ ᱥᱮ᱾ ᱢᱚᱱᱮ ᱥᱟᱶ ᱢᱚᱱᱮ ᱢᱮᱥᱟ ᱠᱟᱛᱮ ᱱᱤᱛᱚᱜ ᱟᱞᱚ ᱥᱮ ᱞᱟᱹᱭ ᱞᱮᱠᱷᱟᱱ ᱦᱩᱭᱩᱜᱼᱟ? ᱦᱮᱞᱳ᱾ ᱥᱳᱱᱟ᱾ ᱟᱯᱮᱭᱟᱜ ᱚᱠᱛᱚ ᱫᱚ ᱥᱟᱵ ᱮᱱᱟ᱾ ᱟᱢ᱾ ᱮ ᱢᱤᱴᱷᱩ, ᱮᱭ ᱡᱟᱦᱟᱸ ᱥᱮᱫ ᱠᱟᱹᱴᱤᱡ ᱠᱷᱮᱞ ᱥᱮᱫ ᱦᱮᱡ ᱞᱮᱱ ᱢᱮ᱾ ᱮᱠᱞᱟ ᱛᱮ ᱠᱟᱹᱢᱤ ᱜᱮ ᱵᱟᱝ ᱜᱟᱱᱚᱜᱼᱟ, ᱚᱸᱰᱮ ᱜᱚᱲᱚ ᱢᱮ ᱥᱮ ᱫᱮᱞᱟ᱾ ᱦᱮᱞᱳ᱾ ᱟᱨ ᱟᱞᱚᱢ ᱢᱮᱱᱟ, ᱮᱢᱚᱱ ᱴᱟᱣᱟᱨ ᱮ ᱰᱤᱥᱴᱟᱵ ᱫᱟ᱾ ᱪᱮᱫ ᱚᱱᱟ ᱠᱟᱛᱷᱟ? ᱳ, ᱚᱱᱟ ᱱᱤᱭᱟᱹ ᱫᱚ ᱟᱞᱚᱢ ᱩᱭᱦᱟᱹᱨ ᱵᱷᱟᱵᱽᱱᱟ᱾ ᱚᱱᱟ ᱱᱤᱭᱟᱹ ᱫᱚ ᱠᱳᱱᱳ ᱪᱟᱯ ᱨᱮᱭᱟᱜ ᱜᱮ ᱵᱟᱝ ᱠᱟᱱᱟ᱾ ᱚᱱᱟᱢ ᱩᱭᱦᱟᱹᱨ ᱵᱷᱟᱵᱽᱱᱟ ᱠᱟᱱᱟ᱾ ᱦᱮᱞᱳ, ᱦᱮᱞᱳ᱾ ᱮ ᱜᱳ, ᱫᱮᱞᱟ ᱥᱮ ᱠᱷᱟᱹᱨᱟᱹᱭ ᱥᱮᱫ ᱦᱮᱡ ᱞᱮᱱ ᱢᱮ᱾ ᱮᱱᱟᱱ ᱠᱷᱚᱱᱟᱜ ᱵᱟᱵᱟᱭ ᱦᱚᱦᱚᱣᱟᱢ ᱠᱟᱱᱟ, ᱵᱟᱢ ᱟᱸᱡᱚᱢᱮᱫ ᱛᱮ? ᱫᱮᱞᱟ ᱞᱚᱜᱚᱱ ᱦᱮᱡ ᱞᱮᱱ ᱢᱮ᱾ ᱦᱮᱸ, ᱪᱮᱫ ᱮᱢ ᱞᱟᱹᱭᱫᱟ? ᱵᱟᱹᱦᱩ ᱠᱟᱛᱷᱟ? ᱵᱟᱝ, ᱵᱟᱝ, ᱤᱧ ᱨᱮᱱ ᱫᱚ ᱵᱟᱹᱦᱩ ᱢᱟᱹᱦᱩ ᱫᱚ ᱵᱟᱹᱱᱩᱜ ᱠᱚᱣᱟ᱾ ᱤᱧ ᱫᱚ ᱯᱤᱭᱳᱨ ᱰᱟᱺᱜᱩᱣᱟᱹ ᱠᱚᱲᱟ᱾ ᱟᱨ ᱪᱮᱫ? ᱚᱞ ᱯᱟᱲᱦᱟᱣ? ᱤᱧ ᱫᱚ ᱞᱚᱠᱰᱟᱣᱩᱱ ᱨᱮ HS ᱯᱟᱥ ᱠᱚᱲᱟ ᱠᱟᱹᱱᱟᱹᱧ᱾ ᱟᱨ ᱱᱤᱛ ᱫᱚ BA ᱯᱟᱥ᱾ ᱟᱪᱪᱷᱟ, ᱪᱮᱫ ᱵᱮᱯᱟᱨ? ᱟᱹᱰᱤ ᱵᱟᱹᱭ ᱵᱟᱹᱭ ᱛᱮᱢ ᱨᱚᱲ ᱠᱟᱱᱟ᱾ ᱳ, ᱵᱟᱵᱟᱭ ᱦᱤᱡᱩᱜ ᱠᱟᱱᱟ ᱟᱢ ᱥᱩᱨ᱾ ᱦᱮᱸ ᱛᱚ, ᱴᱷᱤᱠᱟᱹᱱ ᱜᱮᱭᱟ ᱛᱟᱦᱞᱮ᱾ ᱢᱟ, ᱱᱤᱭᱟᱹ ᱵᱮᱲᱟ ᱫᱚ ᱱᱤᱝᱠᱟᱹ ᱜᱮᱞᱟᱝ ᱨᱚᱯᱚᱲᱟ, ᱱᱟᱠᱷᱟᱱ ᱞᱟᱝ ᱜᱚᱞᱯᱚᱭᱟ, ᱦᱮᱸ? ᱫᱚᱦᱚ ᱠᱤᱫᱟᱹᱧ᱾ ᱭᱮᱥ! ᱟᱨᱮ ᱱᱩᱭ ᱯᱚᱨᱟᱱᱟᱜ ᱠᱟᱛᱷᱟ ᱡᱟᱦᱟᱸᱭ ᱠᱩᱲᱤ ᱟᱸᱡᱚᱢ ᱞᱮᱠᱷᱟᱱ ᱦᱮᱥᱟᱜ ᱵᱟᱲᱮ ᱞᱚᱲᱮ ᱛᱮ ᱵᱟᱫᱷᱟ ᱠᱮᱨᱠᱮᱴᱟ ᱞᱮᱠᱟᱭ ᱞᱟᱴᱷᱟ ᱩᱨᱤᱡ᱾ ᱟᱨᱮ ᱠᱟᱛᱷᱟ ᱨᱮᱜᱮ ᱛᱚ ᱢᱮᱱᱟᱜᱼᱟ, ᱠᱟᱹᱢᱤ ᱵᱟᱲᱟᱭ ᱦᱚᱲ ᱜᱮ ᱠᱟᱹᱢᱤ ᱫᱚᱠᱚ ᱦᱚᱦᱚ ᱟᱠᱚᱣᱟ᱾ ᱟᱨ ᱡᱟᱦᱟᱸ ᱫᱚ ᱡᱟᱦᱟᱸ ᱜᱮ, ᱚᱲᱟᱜ ᱨᱮᱱᱟᱜ ᱥᱚᱲᱮ ᱠᱷᱚᱱ ᱫᱚ ᱡᱟᱦᱮᱨ ᱨᱮᱱᱟᱜ ᱥᱚᱲᱮ ᱫᱚ ᱡᱩᱫᱟᱹ ᱜᱮ ᱥᱤᱵᱤᱞᱟ᱾ ᱦᱟᱯᱮ, ᱱᱚᱣᱟ ᱛᱟᱠ ᱨᱮ ᱠᱟᱹᱴᱤᱡ ᱤᱧ ᱯᱷᱨᱤ ᱯᱷᱟᱭᱟᱨ ᱜᱚᱫ ᱞᱮᱜᱮ᱾ ᱮᱭ, ᱵᱟᱸᱫᱟᱭᱟ, ᱵᱟᱸᱫᱟᱭᱟ, ᱨᱤᱵᱷᱟᱭᱤᱵᱷ ᱛᱮ, ᱨᱤᱵᱷᱟᱭᱤᱵᱷ ᱛᱮ, ᱮᱭ, ᱨᱤᱵᱷᱟᱭᱤᱵᱷ ᱛᱮ, ᱥᱤᱨᱤ ᱞᱟᱛᱟᱨ ᱨᱮᱭᱟ᱾ ᱮᱭ, ᱜᱚᱡ ᱛᱟᱭᱟ, ᱜᱚᱡ ᱛᱟᱭᱟ, ᱜᱚᱡ ᱛᱟᱭᱟ᱾ ᱫᱩᱨ, ᱫᱩᱨ, ᱮᱸᱜᱟᱛᱮ᱾ ᱵᱟᱝ ᱜᱟᱱᱚᱜ, ᱦᱟᱯᱮ᱾ ᱫᱷᱩᱯ ᱤᱧ ᱫᱷᱚᱨᱟᱣ ᱞᱮᱜᱮ᱾ ᱦᱟᱯᱮ ᱪᱮ, ᱱᱩᱭ ᱜᱤᱫᱽᱨᱟᱹ ᱧᱮᱞ ᱞᱟᱹᱜᱤᱫ ᱪᱮᱫ ᱮ ᱪᱤᱠᱟᱹᱭᱮᱫᱟ ᱵᱷᱟᱞᱟ? ᱮᱱᱟᱱ ᱠᱷᱚᱱᱤᱧ ᱦᱚᱦᱚᱣᱟᱭ ᱠᱟᱱᱟ᱾ ᱮᱭ ᱢᱤᱫᱴᱟᱝ! ᱮᱭᱟ! ᱟᱢ ᱫᱚᱢ ᱯᱟᱲᱦᱟᱜ ᱠᱟᱱᱟ ᱥᱮ ᱯᱷᱳᱱ ᱨᱮᱢ ᱫᱷᱩᱯᱫᱷᱩᱲᱟᱜ ᱠᱟᱱᱟ? ᱮᱭᱟ, ᱢᱤᱫ ᱫᱤᱱ ᱠᱟᱭᱛᱮ ᱦᱚᱸ ᱟᱵᱚᱨᱮᱱ ᱵᱚᱸᱜᱟ ᱵᱩᱨᱩ ᱫᱚ ᱵᱟᱢ ᱫᱷᱩᱯ ᱫᱷᱩᱲᱟᱹ ᱠᱚᱣᱟ, ᱵᱚᱸᱜᱟ ᱤᱥᱠᱩᱞ ᱵᱟᱢ ᱡᱚᱦᱟᱨ ᱠᱚᱣᱟ᱾ ᱵᱟᱵᱟ, ᱟᱢ ᱤᱧᱟᱹᱜ ᱠᱟᱛᱷᱟᱢ ᱯᱟᱹᱛᱭᱟᱹᱣ ᱟᱨ ᱵᱟᱢ ᱯᱟᱹᱛᱭᱟᱹᱣ, ᱱᱚᱣᱟ ᱯᱷᱳᱱ ᱤᱧ ᱡᱟᱦᱟᱸᱧ ᱢᱮᱛᱟᱭᱟ ᱚᱱᱟ ᱜᱮᱭ ᱟᱸᱡᱚᱢᱟ᱾ ᱱᱚᱣᱟ ᱯᱷᱳᱱ ᱛᱮ ᱫᱮᱥ ᱫᱤᱥᱚᱢ ᱨᱮᱭᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱪᱟᱹᱠᱨᱤ ᱨᱮᱱᱟᱜ ᱠᱷᱚᱵᱚᱨ ᱧᱟᱢᱚᱜ ᱠᱟᱱᱟ᱾ ᱱᱚᱣᱟ ᱯᱷᱳᱱ ᱛᱮ ᱵᱟᱹᱦᱩ ᱠᱚ ᱧᱟᱢᱚᱜ ᱠᱟᱱᱟ᱾ ᱵᱟᱝ, ᱵᱟᱝ, ᱵᱟᱹᱦᱩ ᱫᱚ ᱵᱟᱝ᱾ ᱟᱨ ᱵᱚᱸᱜᱟ ᱵᱩᱨᱩ ᱠᱟᱛᱷᱟ, ᱱᱚᱣᱟ ᱫᱷᱩᱣᱟᱹ ᱛᱮᱢ ᱚᱜᱮᱨ ᱨᱮᱦᱚᱸ ᱢᱮᱱ ᱛᱚᱨᱟ ᱫᱚ ᱵᱟᱠᱚ ᱠᱟᱹᱢᱤᱭᱟ᱾ ᱚᱱᱟᱛᱮ ᱤᱧ ᱫᱚ ᱡᱟᱹᱥᱛᱤ ᱠᱟᱛᱮ ᱱᱚᱣᱟ ᱯᱷᱳᱱ ᱪᱮᱛᱟᱱ ᱨᱮᱜᱮ ᱯᱟᱹᱛᱭᱟᱹᱣ ᱢᱮᱱᱟᱜ ᱛᱤᱧᱟ ᱵᱟᱵᱟ, ᱯᱷᱳᱱ ᱪᱮᱛᱟᱱ ᱨᱮᱜᱮ ᱯᱟᱹᱛᱭᱟᱹᱣ᱾ ᱪᱷᱤ ᱛᱚᱨᱟ ᱢᱮᱛᱟᱢ ᱠᱟᱹᱱᱟᱹᱧ, ᱪᱷᱤ ᱛᱚᱨᱟ ᱢᱮᱭᱟ᱾ ᱤᱧ ᱥᱟᱢᱟᱝ ᱨᱮ ᱱᱚᱝᱠᱟᱱ ᱠᱟᱛᱷᱟ ᱟᱞᱚᱢ ᱨᱚᱲᱟ, ᱟᱨ ᱟᱞᱚᱧ ᱟᱸᱡᱚᱢᱟ᱾ ᱮᱭᱟ ᱵᱮᱴᱟ, ᱮᱭᱟ ᱵᱮᱴᱟ, ᱟᱢ ᱫᱚ ᱵᱟᱢ ᱵᱟᱰᱟᱭᱟ, ᱛᱮᱦᱮᱧ ᱟᱵᱚᱨᱮᱱ ᱵᱚᱸᱜᱟ ᱵᱩᱨᱩ ᱢᱮᱱᱟᱜ ᱠᱚᱛᱮ ᱛᱮᱦᱮᱧ ᱟᱵᱚ ᱵᱟᱧᱪᱟᱣ ᱢᱮᱱᱟᱜ ᱵᱚᱱᱟ, ᱟᱨ ᱵᱟᱧᱪᱟᱣ ᱜᱮ ᱛᱟᱦᱮᱱ ᱦᱩᱭᱩᱜ ᱛᱟᱵᱚᱱᱟ᱾ ᱛᱮᱦᱮᱧ ᱟᱢ ᱞᱮᱠᱟᱱ ᱢᱟᱹᱱᱢᱤ ᱵᱚᱸᱜᱟ ᱵᱩᱨᱩ ᱵᱟᱝ ᱠᱩᱥᱤᱭᱟᱜ ᱠᱟᱱ ᱦᱚᱲ ᱠᱚ ᱥᱟᱸᱜᱮᱜ ᱠᱟᱱᱛᱮ, ᱛᱮᱦᱮᱧ ᱪᱩᱨᱩ ᱪᱟᱣᱞᱮ ᱡᱟᱦᱮᱨ ᱥᱳᱲᱮ ᱡᱚᱡᱚᱢ ᱞᱟᱹᱜᱤᱫ ᱮᱭᱟ ᱦᱚᱲ ᱵᱟᱠᱚ ᱧᱟᱢᱚᱜ ᱠᱟᱱᱟ, ᱦᱚᱲ ᱵᱟᱠᱚ ᱧᱟᱢᱚᱜ ᱠᱟᱱᱟ᱾ ᱛᱚᱵᱮ ᱤᱧ ᱫᱩᱧ ᱢᱮᱱᱟ, ᱛᱚᱵᱮ ᱤᱧ ᱫᱩᱧ ᱢᱮᱱᱟ ᱵᱮᱴᱟ, ᱮᱭᱟ, ᱵᱚᱸᱜᱟ ᱵᱩᱨᱩ ᱯᱟᱹᱛᱭᱟᱹᱣ ᱫᱚᱦᱚ ᱠᱟᱛᱮ ᱩᱯᱟᱹᱥ ᱛᱮ ᱛᱤᱨᱟᱹᱥ ᱛᱮ ᱥᱮᱴᱮᱨᱚᱜ ᱦᱩᱭᱩᱜ ᱛᱟᱵᱚᱱᱟ ᱚᱱᱟ ᱡᱟᱦᱮᱨ ᱨᱮ᱾ ᱮᱭᱟ, ᱡᱟᱦᱮᱨ ᱨᱮ ᱵᱚᱸᱜᱟ ᱵᱩᱨᱩ ᱛᱮ ᱢᱤᱫᱴᱮᱱ ᱟᱵᱚ ᱥᱟᱱᱛᱟᱲᱟᱜ ᱩᱯᱨᱩᱢ ᱠᱟᱱᱟ ᱵᱮᱴᱟ, ᱮ ᱥᱟᱱᱛᱟᱲᱟᱜ ᱩᱯᱨᱩᱢ ᱠᱟᱱᱟ᱾ ᱵᱟᱵᱟ, ᱤᱧ ᱫᱚ ᱟᱫᱚ ᱵᱟᱹᱧ ᱯᱟᱲᱦᱟᱜᱼᱟ᱾ ᱦᱮᱸ᱾ ᱱᱚᱣᱟ ᱢᱳᱵᱟᱭᱤᱞ ᱨᱮᱱᱟᱜ ᱚᱞ ᱩᱨᱩᱢ ᱞᱮᱠᱟ ᱫᱩᱧ ᱯᱟᱲᱦᱟᱣ ᱟᱠᱟᱫ ᱛᱟᱞᱟᱝᱟ᱾ ᱦᱮᱸ, ᱵᱟᱢ ᱯᱟᱲᱦᱟᱣ᱾ ᱟᱨ ᱤᱧ ᱠᱷᱚᱱ ᱡᱟᱦᱟᱸᱭ ᱡᱟᱹᱥᱛᱤ ᱠᱚ ᱯᱟᱲᱦᱟᱣ ᱟᱠᱟᱫᱟ, ᱯᱟᱲᱦᱟᱣ ᱯᱟᱲᱦᱟᱣ ᱛᱮ ᱫᱤᱥᱚᱢ ᱥᱟᱱᱟᱢ ᱠᱚ ᱯᱟᱲᱟᱣ ᱪᱟᱵᱟ ᱠᱮᱫᱟ, ᱩᱱᱠᱩ ᱦᱚᱸ ᱛᱚ ᱵᱟ ᱠᱷᱮᱛ ᱵᱟᱹᱫᱽ ᱨᱮᱜᱮ ᱠᱚ ᱠᱟᱹᱢᱤ ᱠᱟᱱᱟ᱾ ᱪᱮᱫ ᱯᱷᱟᱨᱟᱠ ᱢᱮᱱᱟᱜᱼᱟ ᱵᱟᱵᱟ, ᱪᱮᱫ ᱯᱷᱟᱨᱟᱠ ᱢᱮᱱᱟᱜᱼᱟ? ᱮᱭᱟ ᱵᱮᱴᱟ, ᱰᱷᱮᱨ ᱯᱟᱲᱦᱟᱣ ᱠᱚᱢ ᱯᱟᱲᱦᱟᱣ ᱢᱩᱫᱽᱨᱮ ᱟᱹᱰᱤ ᱯᱷᱟᱨᱟᱠ ᱢᱮᱱᱟᱜᱼᱟ ᱵᱮᱴᱟ, ᱟᱹᱰᱤ ᱯᱷᱟᱨᱟᱠ ᱢᱮᱱᱟᱜᱼᱟ᱾ ᱟᱨ ᱠᱷᱮᱛ ᱵᱟᱹᱫᱽ ᱨᱮ ᱡᱟᱦᱟᱸᱭ ᱠᱚ ᱠᱟᱹᱢᱤ ᱠᱟᱱ ᱨᱮᱦᱚᱸ, ᱚᱱᱟ ᱢᱩᱫᱽ ᱨᱮᱦᱚᱸ ᱟᱹᱰᱤ ᱯᱷᱟᱨᱟᱠ ᱢᱮᱱᱟᱜᱼᱟ ᱵᱮᱴᱟ᱾ ᱟᱫᱚ ᱦᱮᱸᱭᱟ ᱵᱮᱴᱟ, ᱟᱢ ᱫᱚ ᱥᱟᱹᱨᱤ ᱜᱮ ᱵᱟᱢ ᱯᱟᱲᱦᱟᱜᱼᱟ? ᱟᱢ ᱫᱚ ᱪᱮᱫᱟᱜ ᱪᱮᱫ ᱵᱟᱹᱦᱩ ᱛᱟᱦᱮᱸ ᱛᱮ ᱪᱮᱫ ᱟᱢ ᱫᱚᱢ ᱵᱟᱹᱦᱩ ᱡᱚᱝ ᱠᱟᱱᱟ ᱥᱮ ᱪᱮᱫᱟᱭᱟ? ᱟᱨᱮ ᱵᱟᱹᱦᱩ ᱛᱟᱦᱮᱱ ᱛᱮᱫᱚ ᱪᱮᱫᱟᱜ ᱤᱧ ᱵᱟᱹᱦᱩ ᱡᱚᱝᱟ? ᱦᱮᱸ ᱵᱮᱴᱟ, ᱟᱢ ᱫᱚ ᱵᱟᱢ ᱵᱟᱰᱟᱭᱟ ᱵᱮᱴᱟ, ᱟᱢ ᱫᱚ ᱵᱟᱢ ᱵᱟᱰᱟᱭᱟ᱾ ᱮᱭ ᱚᱱᱟ ᱥᱠᱩᱞ ᱨᱮᱭᱟᱜ ᱨᱟᱣᱟᱞ ᱵᱚᱠᱠᱷᱚᱱ ᱫᱚ, ᱚᱱᱟ ᱦᱟᱴ ᱵᱟᱡᱟᱨ ᱨᱮᱭᱟᱜ ᱚᱱᱟ ᱜᱩᱜᱩ ᱵᱮᱜᱽ ᱫᱚ, ᱮᱭ ᱟᱹᱰᱤ ᱜᱮ ᱦᱟᱢᱟᱞᱟ ᱵᱮᱴᱟ, ᱟᱹᱰᱤ ᱜᱮ ᱦᱟᱢᱟᱞᱟ, ᱟᱹᱰᱤ ᱜᱮ ᱦᱟᱢᱟᱞᱟ᱾ ᱵᱟᱵᱟ, ᱱᱤᱛᱚᱜᱟᱜ ᱫᱤᱱ ᱨᱮ ᱪᱟᱹᱠᱨᱤ ᱫᱚ ᱩᱱᱟᱹᱜ ᱟᱞᱜᱟ ᱛᱮᱫᱚ ᱵᱟᱝ ᱧᱟᱢᱚᱜᱼᱟ᱾ ᱚᱞ ᱯᱟᱲᱦᱟᱣ ᱠᱟᱛᱮ ᱜᱮ ᱪᱮᱫ ᱦᱩᱭᱩᱜᱼᱟ? ᱮᱭᱟ ᱵᱮᱴᱟ, ᱪᱟᱹᱠᱨᱤ ᱧᱟᱢ ᱫᱚ ᱟᱵᱚ ᱠᱚ ᱞᱮᱠᱟᱱ ᱦᱚᱲᱟᱜ ᱫᱚ ᱟᱹᱰᱤ ᱢᱟᱨᱟᱝ ᱠᱩᱠᱢᱩ ᱨᱮᱭᱟᱜ ᱠᱟᱛᱷᱟ ᱠᱟᱱᱟ ᱭᱟ᱾ ᱚᱱᱟᱛᱤᱧ ᱢᱮᱱᱫᱟ ᱵᱮᱴᱟ, ᱟᱵᱚᱣᱟᱜ ᱡᱚᱛᱚ ᱴᱩᱠᱩ ᱚᱛ ᱦᱟᱥᱟ ᱢᱮᱱᱟᱜᱼᱟ, ᱚᱱᱟᱜᱮ ᱱᱟᱭ ᱱᱟᱯᱟᱭ ᱛᱮᱵᱚᱱ ᱵᱟᱜᱟᱣ ᱞᱮᱠᱷᱟᱱ, ᱚᱱᱟ ᱜᱮ ᱟᱵᱚ ᱵᱚᱱ ᱡᱚᱢ ᱵᱟᱧᱪᱟᱣ ᱩᱛᱟᱹᱨ ᱵᱮᱴᱟ, ᱡᱚᱢ ᱵᱟᱧᱪᱟᱣ ᱩᱛᱟᱹᱨᱚᱜᱼᱟ᱾ ᱵᱟᱵᱟ, ᱟᱨᱦᱚᱸ ᱱᱟᱯᱟᱭ ᱛᱮ ᱵᱟᱧᱪᱟᱣ ᱞᱟᱹᱜᱤᱫ ᱠᱷᱟᱱ ᱞᱟᱹᱠᱛᱤ ᱟᱵᱚᱱᱟ ᱴᱟᱠᱟ᱾ ᱴᱟᱠᱟ᱾ ᱟᱨ ᱚᱱᱟ ᱴᱟᱠᱟ ᱠᱷᱟᱹᱛᱤᱨ ᱜᱮ ᱤᱧ ᱫᱚ ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱟᱠᱟᱫᱟ᱾ ᱜᱩᱡᱽᱨᱟᱴ ᱠᱟᱹᱢᱤ ᱪᱟᱞᱟᱜ ᱤᱧ ᱜᱩᱡᱽᱨᱟᱴ ᱠᱟᱹᱢᱤ ᱪᱟᱞᱟᱜ ᱤᱧ ᱜᱚᱴᱟᱣ ᱟᱠᱟᱫᱟ᱾ ᱦᱮᱸ ᱵᱮᱴᱟ, ᱟᱵᱚ ᱢᱟ ᱡᱚᱢ ᱧᱩ ᱛᱮᱢᱟ ᱟᱱᱟᱴ ᱠᱚᱥᱴᱚ ᱢᱟ ᱵᱟᱹᱪᱩᱜ ᱟᱱ ᱛᱟᱵᱚᱱ, ᱢᱮᱱᱠᱷᱟᱱ ᱪᱮᱫ ᱱᱩᱱᱟᱹᱜ ᱴᱟᱠᱟ ᱯᱚᱭᱥᱟ ᱞᱟᱹᱠᱛᱤ ᱯᱟᱲᱟᱣ ᱠᱟᱱᱛᱮ ᱱᱚᱣᱟ ᱠᱟᱛᱷᱟ ᱢᱮᱱ ᱫᱟᱲᱮᱭᱟᱜ ᱠᱟᱱᱟ? ᱵᱟᱵᱟ, ᱟᱨ ᱤᱧ ᱫᱚ ᱪᱟᱞᱟᱣ ᱦᱚᱪᱚᱣᱟᱹᱧ ᱢᱮᱥᱮ᱾ ᱦᱮᱸ ᱵᱮᱴᱟ, ᱟᱢ ᱫᱚ ᱡᱩᱫᱤ ᱪᱟᱞᱟᱜ ᱜᱮᱢ ᱜᱚᱴᱟ ᱠᱮᱫᱟ, ᱟᱢ ᱫᱚᱢ ᱪᱟᱞᱟᱜ ᱜᱮᱭᱟ᱾ ᱦᱮᱸᱭᱟ, ᱦᱮᱸᱭᱟ, ᱪᱮᱫ ᱠᱷᱟᱹᱛᱤᱨ ᱟᱢ ᱫᱚᱢ ᱵᱟᱹᱦᱩ ᱡᱚᱝ ᱠᱟᱱᱟ? ᱮᱭᱟ, ᱜᱩᱡᱽᱨᱟᱴ ᱠᱟᱹᱢᱤ ᱜᱮ ᱦᱩᱱᱟᱹᱝ ᱞᱟᱦᱟᱛᱮᱢ ᱪᱟᱞᱟᱣ ᱠᱚᱜᱼᱟ, ᱟᱨ ᱚᱱᱛᱮ ᱠᱷᱚᱱ ᱨᱩᱣᱟᱹᱲ ᱦᱮᱡ ᱠᱟᱛᱮᱢ ᱵᱟᱹᱦᱩ ᱡᱚᱝ ᱠᱷᱟᱱ ᱵᱟᱝ ᱱᱟᱯᱟᱭ ᱠᱚᱜ ᱛᱮ? ᱟᱪᱪᱷᱟ, ᱟᱢ ᱫᱚ ᱡᱩᱫᱤ ᱪᱟᱞᱟᱜ ᱜᱮᱢ ᱜᱚᱴᱟ ᱠᱮᱫᱟ, ᱟᱢ ᱫᱚᱢ ᱪᱟᱞᱟᱜ ᱜᱮᱭᱟ᱾ ᱟᱫᱚ ᱦᱮᱸᱭᱟ, ᱦᱮᱸᱭᱟ, ᱵᱟᱹᱦᱩ ᱫᱚ ᱚᱠᱚᱭ ᱟᱹᱥᱩᱞᱮ ᱛᱟᱢᱟ? ᱵᱟᱵᱟ, ᱟᱨᱮ ᱟᱢ ᱛᱚ ᱢᱮᱱᱟᱢᱟ, ᱟᱢ ᱟᱹᱥᱩᱞ ᱦᱟᱛᱟᱲ ᱢᱮᱥᱮ, ᱛᱟᱨᱯᱚᱨᱮ ᱧᱮᱞ ᱦᱩᱭᱩᱜᱼᱟ᱾ ᱵᱟᱦ, ᱟᱹᱰᱤ ᱠᱮᱴᱮᱡ ᱠᱟᱛᱷᱟ ᱛᱟᱢ ᱵᱮᱴᱟ, ᱟᱹᱰᱤ ᱠᱮᱴᱮᱡ ᱠᱟᱛᱷᱟ ᱛᱟᱢ ᱭᱟ᱾ ᱤᱧ ᱛᱚ ᱢᱮᱱᱟᱹᱧᱟ, ᱥᱟᱹᱨᱤᱜᱮ ᱵᱚᱭᱮᱥ ᱟᱠᱟᱱ ᱦᱚᱲ ᱫᱚ ᱠᱤᱢᱤᱱ ᱦᱚᱸ ᱟᱹᱥᱩᱞᱮᱢ, ᱦᱚᱯᱚᱱ ᱦᱚᱸ ᱟᱹᱥᱩᱞᱮᱢ, ᱟᱨ ᱦᱚᱯᱚᱱ ᱨᱮᱱ ᱜᱤᱫᱟᱹᱨ ᱯᱤᱫᱟᱹᱨ ᱠᱚᱦᱚᱸ ᱟᱹᱥᱩᱞ ᱠᱚᱢ᱾ ᱚᱱᱟ ᱛᱮᱜᱮ ᱠᱚ ᱢᱮᱱᱟ ᱵᱮᱴᱟ, ᱮᱭᱟ ᱚᱠᱛᱚ ᱩᱢᱮᱨ ᱨᱮᱜᱮ ᱵᱟᱹᱦᱩ ᱡᱟᱶᱟᱭ ᱫᱚ ᱵᱷᱟᱜᱮᱭᱟ᱾ ᱵᱟᱵᱟ! ᱱᱩᱠᱩ ᱱᱟᱦᱟᱜ ᱨᱮᱱ ᱠᱩᱲᱤ ᱜᱤᱫᱟᱹᱨ ᱫᱚ ᱵᱟᱝ ᱠᱚ ᱵᱩᱡᱟ, ᱠᱷᱟᱹᱞᱤ ᱡᱟᱶᱟᱭ ᱨᱮᱜᱮ ᱢᱚᱱᱮ ᱛᱟᱠᱚ᱾ ᱟᱨᱮ ᱵᱟᱵᱟ, ᱩᱱᱤ ᱡᱟᱶᱟᱭ ᱟᱢᱮ ᱡᱚᱢ ᱦᱚᱪᱚ ᱫᱟᱲᱮᱭᱟᱢᱟ ᱥᱮ ᱵᱟᱝ, ᱟᱹᱥᱩᱞ ᱫᱟᱲᱮᱭᱟᱢᱟᱭ ᱥᱮ ᱵᱟᱝ, ᱱᱚᱣᱟ ᱠᱚᱫᱚ ᱠᱟᱹᱴᱤᱡ ᱦᱚᱸ ᱵᱟᱠᱚ ᱩᱭᱦᱟᱹᱨᱟ᱾ ᱦᱮᱸ ᱵᱮᱴᱟ, ᱚᱱᱟ ᱛᱮᱜᱮ ᱛᱚ ᱠᱚ ᱢᱮᱱᱟᱭᱟ, ᱮᱭᱟ ᱠᱚᱢ ᱵᱚᱭᱮᱥ ᱨᱮ ᱵᱟᱹᱦᱩ ᱡᱟᱶᱟᱭ ᱫᱚ ᱮᱠᱟᱞ ᱜᱮ ᱵᱟᱝ ᱵᱷᱟᱜᱮᱭᱟ ᱵᱮᱴᱟ, ᱮᱠᱟᱞ ᱜᱮ ᱵᱟᱝ ᱵᱷᱟᱜᱮᱭᱟ᱾ ᱦᱮᱸ ᱵᱟᱵᱟ, ᱱᱮᱛᱟᱨ ᱢᱟ ᱵᱟᱧᱪᱟᱜ ᱨᱮᱱᱟᱜ ᱵᱷᱮᱞᱤᱰᱤᱴᱤ ᱜᱮ ᱠᱚᱢ ᱟᱠᱟᱱᱟ᱾ ᱠᱚᱢ ᱩᱢᱮᱨ ᱨᱮ ᱵᱟᱢ ᱵᱟᱹᱦᱩ ᱡᱟᱶᱟᱭ ᱞᱮᱱᱠᱷᱟᱱ ᱰᱟᱺᱜᱩᱣᱟᱹ ᱦᱚᱸᱢ ᱜᱚᱡ ᱤᱫᱤᱭᱟ᱾ ᱚᱱᱟ ᱛᱮᱜᱮ ᱵᱮᱴᱟ, ᱚᱱᱟ ᱛᱮᱜᱮ ᱵᱮᱴᱟ, ᱥᱮᱫᱟᱭ ᱦᱚᱲ ᱠᱚ ᱢᱮᱱᱮᱫ ᱛᱟᱦᱮᱸᱫ, ᱥᱮᱫᱟᱭ ᱨᱮᱱ ᱵᱟᱹᱦᱩ ᱠᱤᱢᱤᱱ ᱫᱚᱠᱚ ᱩᱭᱦᱟᱹᱨᱚᱜ ᱠᱟᱱ ᱛᱟᱦᱮᱸᱫ, ᱮᱸᱜᱟᱛᱮ ᱡᱟᱶᱟᱭ ᱪᱮᱫ ᱞᱮᱠᱟ ᱪᱚᱭ ᱦᱩᱭᱩᱜᱼᱟ᱾ ᱟᱨ ᱱᱮᱛᱟᱨ ᱨᱮᱱ ᱠᱚᱲᱟ ᱜᱤᱫᱟᱹᱨ ᱠᱚ ᱩᱭᱦᱟᱹᱨᱚᱜ ᱠᱟᱱᱟ, ᱮ ᱵᱟᱹᱦᱩ ᱪᱮᱫ ᱞᱮᱠᱟ ᱪᱚᱭ? ᱵᱟᱵᱟ, ᱥᱟᱱᱟᱢᱟᱜ ᱩᱭᱦᱟᱹᱨ ᱵᱷᱟᱵᱽᱱᱟ ᱠᱟᱛᱮᱧ ᱧᱮᱞ ᱠᱮᱫᱟ, ᱱᱩᱭ ᱵᱟᱹᱦᱩ ᱫᱚ ᱵᱟᱹᱧ ᱫᱚᱦᱚᱭᱟ᱾ ᱤᱧ ᱵᱟᱢ ᱫᱚᱦᱚᱭᱟ? ᱪᱮᱫ ᱠᱷᱟᱹᱛᱤᱨ? ᱪᱮᱫ ᱠᱷᱟᱹᱛᱤᱨ ᱵᱟᱢ ᱫᱚᱦᱚᱭᱟ? ᱟᱢ ᱠᱩᱥᱤ ᱛᱮᱢ ᱟᱹᱜᱩ ᱠᱮᱫᱮᱭᱟ᱾ ᱮᱭᱟ, ᱵᱟᱯᱞᱟ ᱪᱷᱤᱸᱰᱟᱹᱣ ᱠᱟᱫ ᱵᱤᱱᱟᱹᱧ᱾ ᱢᱮᱱᱠᱷᱟᱱ ᱱᱤᱛᱚᱜ ᱪᱮᱫ, ᱚᱠᱟᱨᱮ ᱪᱮᱫ ᱵᱟᱝ ᱜᱟᱱᱚᱜ ᱠᱟᱱᱛᱮ? ᱵᱟᱵᱟ, ᱤᱧ ᱫᱚ ᱱᱤᱭᱟᱹ ᱴᱩᱠᱩ ᱜᱤᱧ ᱞᱟᱹᱭᱟᱢ ᱠᱟᱱᱟ, ᱱᱩᱭ ᱵᱟᱹᱦᱩ ᱫᱚ ᱚᱠᱟ ᱞᱮᱠᱟ ᱪᱚᱧ ᱟᱹᱭᱠᱟᱹᱣᱮ ᱠᱟᱱᱟ, ᱚᱱᱟᱛᱤᱧ ᱢᱮᱱᱫᱟ ᱤᱧ ᱫᱚ ᱱᱩᱭ ᱵᱟᱹᱦᱩ ᱫᱚ ᱵᱟᱹᱧ ᱫᱚᱦᱚᱭᱟ᱾ ᱵᱟᱝ! ᱵᱟᱝᱟ ᱵᱮᱴᱟ, ᱵᱟᱝᱟᱭᱟ᱾ ᱤᱧ ᱫᱚ ᱢᱤᱫᱴᱮᱱ ᱢᱟᱹᱡᱷᱤ ᱢᱟᱯᱟᱡᱷᱤ ᱦᱚᱲ ᱠᱟᱹᱱᱟᱹᱧ᱾ ᱵᱤᱱ ᱫᱟᱭ ᱫᱳᱥ ᱛᱮ ᱢᱤᱫᱴᱮᱱ ᱢᱟᱹᱡᱷᱤ ᱜᱮ ᱢᱮᱱᱮ ᱱᱚᱣᱟ ᱚᱲᱟᱜ ᱠᱷᱚᱱ ᱩᱰᱩᱠ ᱪᱟᱞᱟᱜᱼᱟ᱾ ᱮᱭᱟ, ᱱᱚᱣᱟ ᱟᱹᱛᱩ ᱨᱮ ᱦᱚᱲ ᱤᱧ ᱪᱮᱫ ᱠᱚ ᱢᱤᱛᱟᱹᱧᱟ? ᱱᱚᱣᱟ ᱟᱹᱛᱩ ᱦᱚᱲ ᱠᱚ ᱢᱮᱫ ᱢᱩᱠᱷᱮ ᱫᱮᱠᱷᱟᱣ ᱪᱤᱠᱟᱹᱛᱮᱭᱟ? ᱵᱟᱵᱟ, ᱤᱧ ᱫᱚ ᱱᱤᱭᱟᱹ ᱠᱟᱛᱷᱟ ᱜᱤᱧ ᱞᱟᱹᱭᱟᱢ ᱠᱟᱱᱟ, ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ, ᱵᱮᱥ, ᱠᱟᱛᱷᱟ ᱪᱟᱵᱟᱭᱮᱱᱟ᱾ ᱮᱭ ᱵᱮᱴᱟ, ᱤᱧ ᱦᱚᱸ ᱱᱤᱭᱟᱹ ᱜᱤᱧ ᱞᱟᱹᱭᱟᱢ ᱠᱟᱱᱟ, ᱤᱧ ᱡᱟᱦᱟᱸ ᱛᱤᱱᱟᱹᱜ ᱦᱟᱨᱟ ᱯᱩᱨᱤ ᱵᱮᱸᱜᱮᱫ ᱨᱮᱦᱚᱸ, ᱤᱧ ᱫᱚ ᱱᱚᱣᱟ ᱟᱢᱟᱜ ᱠᱟᱛᱷᱟ ᱨᱮ ᱤᱧ ᱫᱚ ᱢᱚᱛ ᱫᱚ ᱵᱟᱹᱱᱩᱭᱟ᱾ ᱵᱟᱵᱟ, ᱟᱢᱮᱢ ᱢᱮᱛᱟᱹᱧ ᱠᱟᱱᱟ ᱢᱟᱹᱡᱷᱤ ᱜᱚᱰᱮᱛ, ᱚᱠᱟᱨᱮ ᱯᱟᱨᱟᱱᱤᱠ ᱯᱷᱟᱹᱫ ᱫᱚ? ᱚᱱᱠᱟ ᱢᱟ ᱥᱤᱧ ᱧᱤᱫᱟᱹ ᱵᱟᱹᱦᱩ ᱠᱚ ᱟᱹᱜᱩᱭᱮᱫ ᱠᱚᱣᱟ ᱟᱨ ᱠᱚ ᱤᱫᱤ ᱦᱚᱴᱚ ᱠᱟᱠᱚ ᱠᱟᱱᱟ᱾ ᱩᱱ ᱫᱚ ᱚᱠᱟᱨᱮ ᱢᱟᱹᱡᱷᱤ ᱯᱟᱨᱜᱟᱱᱟ ᱠᱚᱫᱚ? ᱤᱧ ᱢᱤᱫᱴᱟᱝ ᱵᱟᱹᱦᱩ ᱵᱟᱝ ᱫᱚᱦᱚᱧ ᱞᱟᱹᱭᱮᱫ ᱛᱮᱜᱮᱢ ᱢᱮᱱᱫᱟ ᱵᱟᱝ ᱜᱟᱱᱚᱜ᱾ ᱞᱟᱹᱭᱟᱢ ᱠᱟᱹᱱᱟᱹᱧ, ᱵᱟᱹᱧ ᱫᱚᱦᱚᱭᱟ, ᱵᱟᱹᱧ ᱫᱚᱦᱚᱭᱟ, ᱵᱟᱹᱧ ᱫᱚᱦᱚᱭᱟ᱾ ᱵᱮᱴᱟ, ᱤᱧ ᱦᱚᱸ ᱱᱤᱭᱟᱹᱧ ᱞᱟᱹᱭᱟᱢ ᱠᱟᱱᱟ, ᱫᱟᱞᱤᱧ ᱢᱮ, ᱛᱚᱞᱤᱧ ᱢᱮ, ᱥᱟᱦᱟᱣ ᱛᱟᱢᱟᱹᱧ, ᱢᱮᱱᱠᱷᱟᱱ ᱢᱟᱹᱡᱷᱤ ᱠᱟᱹᱢᱤ ᱱᱚᱣᱟ ᱚᱲᱟᱜ ᱠᱷᱚᱱ ᱩᱰᱩᱠ ᱪᱟᱞᱟᱜ, ᱤᱧ ᱫᱚ ᱱᱚᱣᱟ ᱫᱚ ᱵᱟᱹᱧ ᱵᱟᱛᱟᱣ ᱠᱮᱭᱟ᱾ ᱵᱟᱹᱧ ᱵᱟᱛᱟᱣᱟ᱾ ᱵᱟᱝ ᱫᱚᱦᱚᱭᱟ᱾ ᱵᱟᱹᱧ ᱫᱚᱦᱚᱭᱟ᱾ ᱵᱟᱹᱧ ᱫᱚᱦᱚᱭᱟ, ᱪᱮᱬᱮ ᱪᱮᱬᱮ᱾ ᱟᱪᱪᱷᱟ, ᱟᱢ ᱫᱚ ᱪᱮᱫ ᱮᱢ ᱢᱚᱱᱮᱭᱮᱫ ᱠᱟᱱᱟ? ᱵᱟᱵᱟ ᱫᱚᱢ ᱜᱚᱡᱮᱭᱟ ᱥᱮ ᱪᱮᱫ? ᱜᱚᱡ ᱢᱟᱱᱮ? ᱜᱚᱡ ᱠᱟᱛᱮ ᱮᱠᱟᱞ ᱛᱤᱧ ᱵᱷᱟᱸᱰᱟᱱ ᱪᱩᱠᱟᱹ ᱩᱛᱟᱹᱨᱮᱭᱟ᱾ ᱚᱠᱟ ᱞᱮᱠᱟᱭ ᱢᱚᱱᱮᱭᱮ ᱠᱟᱱᱟ ᱱᱩᱭ? ᱟᱨᱮ! ᱟᱢ ᱱᱤᱛ ᱦᱚᱸ ᱱᱚᱣᱟ ᱚᱲᱟᱜ ᱨᱮᱢ ᱟᱹᱪᱩᱨ ᱵᱟᱲᱟᱭ ᱠᱟᱱᱟ ᱪᱤᱠᱟᱹᱛᱮ? ᱵᱟᱝᱟ, ᱤᱧ ᱫᱚ ᱱᱚᱣᱟ ᱚᱲᱟᱜ ᱠᱷᱚᱱ ᱫᱚ ᱵᱟᱹᱧ ᱩᱰᱩᱠᱚᱜ ᱠᱟᱱ ᱛᱟᱢᱟ᱾ ᱟᱢᱮᱢ ᱟᱹᱜᱩ ᱟᱠᱟᱫᱤᱧᱟ, ᱟᱢ ᱜᱮ ᱤᱫᱤ ᱦᱚᱴᱚ ᱠᱟᱹᱧ ᱢᱮ᱾ ᱟᱪᱪᱷᱟ, ᱞᱟᱹᱭ ᱢᱮᱥᱮ, ᱤᱧᱟᱹᱜ ᱠᱟᱹᱭ ᱫᱚ ᱪᱮᱫ? ᱟᱢᱟᱜ ᱱᱚᱰᱮ ᱛᱟᱦᱮᱱ ᱜᱮ ᱦᱩᱭᱩᱜ ᱠᱟᱱᱟ, ᱢᱟᱨᱟᱝ ᱠᱟᱹᱭ᱾ ᱮ ᱵᱟᱝ! ᱮ ᱵᱟᱝ, ᱵᱮᱴᱟ᱾ ᱡᱤᱣᱤ ᱛᱟᱦᱮᱱ ᱛᱮᱫᱚ ᱤᱧ ᱫᱚ ᱱᱚᱣᱟ ᱚᱲᱟᱜ ᱠᱷᱚᱱ ᱫᱚ ᱵᱟᱹᱧ ᱩᱰᱩᱠᱚᱜ ᱠᱟᱱᱟ᱾ ᱟᱨ ᱪᱮᱫ ᱮᱢ ᱪᱤᱠᱟᱹᱭᱮᱫᱟ, ᱪᱤᱠᱟᱹᱭ ᱢᱮ᱾ ᱫᱟᱞ, ᱫᱟᱞ ᱛᱟᱞᱟᱝ ᱫᱟᱞ ᱩᱰᱩᱠ ᱠᱟᱢᱟ᱾ ᱮ ᱵᱟᱝ, ᱮ ᱵᱟᱝ, ᱮ ᱵᱟᱝ᱾ ᱫᱟᱞᱤᱧᱟ? ᱫᱮᱞᱟ ᱫᱟᱞᱤᱧ ᱢᱮ᱾ ᱟᱨ ᱤᱧ ᱫᱚ ᱱᱟᱦᱟᱜ ᱤᱧ ᱟᱲᱟᱜ ᱜᱚᱫ ᱠᱟᱢᱟ᱾ ᱟᱢ ᱫᱚ ᱯᱮ ᱵᱮᱥ ᱢᱮᱱᱛᱮ ᱫᱚ ᱵᱟᱢ ᱟᱸᱡᱚᱢᱟ᱾ ᱫᱟᱞ ᱫᱟᱞ ᱛᱮᱠᱚ ᱦᱩᱭᱩᱜᱼᱟ᱾ ᱟᱢ ᱟᱨᱚ ᱫᱩᱣᱟᱹᱨ ᱨᱮ ᱫᱮᱞᱟ, ᱦᱟᱭ ᱦᱟᱫᱚ ᱢᱮ᱾ ᱚᱠᱟ ᱠᱟᱛᱷᱟ ᱜᱮ ᱵᱟᱹᱧ ᱟᱸᱡᱚᱢᱟ᱾ ᱛᱮᱦᱮᱧ ᱢᱟᱹᱡᱷᱤ ᱠᱮᱵᱤᱱ ᱱᱚᱣᱟ ᱚᱲᱟᱜ ᱠᱷᱚᱱᱮ ᱪᱟᱞᱟᱜ᱾ ᱮ ᱜᱚ, ᱟᱹᱰᱤ ᱡᱳᱨ ᱛᱩᱭᱩ ᱫᱚ ᱪᱮᱛᱟᱜ ᱠᱟᱱᱟ᱾ ᱠᱟᱱᱟ ᱵᱟᱵᱟ᱾ ᱟᱞᱮ ᱡᱟᱱ ᱵᱩᱡᱷ ᱠᱟᱛᱮ ᱞᱮ ᱨᱩᱣᱟᱹᱲ ᱦᱮᱡ ᱠᱟᱱᱟ ᱵᱟᱵᱟ᱾ ᱟᱞᱮ ᱡᱟᱱ ᱵᱩᱡᱷ ᱠᱟᱛᱮ ᱞᱮ ᱨᱩᱣᱟᱹᱲ ᱦᱮᱡ ᱠᱟᱱᱟ᱾ ᱟᱵᱮᱱ ᱡᱟᱱ ᱵᱩᱡᱷ ᱠᱟᱛᱮ ᱵᱮᱱ ᱦᱮᱡ ᱠᱟᱱᱟ? ᱦᱚᱸ ᱵᱟᱵᱟ᱾ ᱦᱚᱯᱚᱱ ᱵᱟ ᱡᱟᱦᱟᱸ ᱛᱤᱱᱟᱹᱜ ᱫᱟᱞ ᱞᱤᱧ ᱛᱚᱞ ᱞᱤᱧ ᱨᱮᱦᱚᱸ, ᱟᱞᱮ ᱫᱚ ᱱᱚᱣᱟ ᱚᱲᱟᱜ ᱵᱟᱹᱜᱤ ᱠᱟᱛᱮ, ᱟᱵᱮᱱ ᱵᱟᱹᱜᱤ ᱠᱟᱛᱮ ᱫᱚ ᱚᱠᱟ ᱦᱚᱸ ᱵᱟᱞᱮ ᱪᱟᱞᱟᱜᱼᱟ ᱵᱟᱵᱟ᱾ ᱚᱠᱟ ᱦᱚᱸ ᱵᱟᱞᱮ ᱮ ᱜᱚ, ᱮ ᱜᱚ, ᱵᱟᱵᱟ᱾ ᱟᱹᱰᱤ ᱡᱳᱨ ᱛᱮ ᱫᱟᱜ ᱛᱮᱛᱟᱝ ᱠᱟᱹᱞᱤᱧᱟ ᱭᱳ᱾ ᱫᱟᱜ ᱵᱮᱱ ᱧᱩᱭᱟ? ᱮ ᱜᱚ᱾ ᱱᱤᱛᱚᱜ ᱜᱮ ᱫᱟᱜ ᱞᱤᱧ ᱟᱹᱜᱩ ᱟᱵᱮᱱ ᱠᱟᱱᱟ ᱵᱟᱵᱟ᱾ ᱪᱟᱸᱫᱚ ᱵᱚᱸᱜᱟ᱾ ᱱᱚᱜᱼᱚᱭ ᱵᱟᱵᱟ, ᱫᱟᱜ ᱞᱤᱧ ᱟᱹᱜᱩ ᱟᱠᱟᱫ ᱵᱮᱱᱟ ᱵᱟᱵᱟ᱾ ᱱᱚᱜᱼᱚᱭ ᱱᱮ ᱥᱟᱵ ᱵᱮᱱ᱾ ᱦᱤᱡᱩᱜ ᱢᱮ ᱫᱮᱞᱟ᱾ ᱮ ᱢᱮᱱᱠᱟ! ᱮ ᱢᱮᱱᱠᱟ! ᱟᱲᱟᱜ ᱠᱟᱹᱧ ᱢᱮ, ᱟᱲᱟᱜ ᱠᱟᱹᱧ ᱢᱮ᱾ ᱮ ᱢᱮᱱᱠᱟ! ᱛᱮᱦᱮᱧ ᱱᱩᱱ ᱢᱟᱨᱟᱝ ᱵᱟᱹᱲᱤᱡ ᱟᱞᱚᱢ ᱠᱟᱹᱢᱤᱭᱟ ᱵᱮᱴᱟ, ᱟᱞᱚᱢ ᱠᱟᱹᱢᱤᱭᱟ᱾ ᱵᱟᱵᱟ! ᱜᱚᱲᱚᱣᱟᱹᱧ ᱢᱮ, ᱪᱚᱞᱚ, ᱴᱷᱟᱠᱟᱭᱮᱢᱮ, ᱪᱚᱞᱚ᱾ ᱵᱟᱝ! ᱪᱚᱞᱚ, ᱴᱷᱟᱠᱟᱭᱮᱢᱮ, ᱪᱚᱞᱚ᱾ ᱮ ᱵᱟᱝᱟ ᱵᱮᱴᱟ, ᱵᱟᱝᱟ᱾ ᱜᱚᱲᱚᱣᱟᱹᱧ ᱢᱮ, ᱪᱚ᱾ ᱛᱮᱦᱮᱧ ᱱᱩᱱ ᱢᱟᱨᱟᱝ ᱵᱟᱹᱲᱤᱡ ᱟᱞᱚᱢ ᱠᱟᱹᱢᱤᱭᱟ ᱵᱮᱴᱟ, ᱟᱞᱚᱢ ᱠᱟᱹᱢᱤᱭᱟ᱾ ᱵᱮᱥ ᱵᱮᱥ ᱢᱮᱱᱛᱮ ᱫᱚ ᱟᱢ ᱫᱚ ᱵᱟᱢ ᱟᱸᱡᱚᱢᱟᱹᱧᱟ, ᱵᱩᱡᱷᱟᱹᱣ ᱫᱟᱲᱮᱭᱟᱜ᱾ ᱮ ᱵᱟᱝ, ᱮ ᱵᱟᱝ ᱵᱮᱴᱟ᱾ ᱴᱷᱟᱠᱟᱭᱮᱢᱮ, ᱪᱚᱞᱚ᱾ ᱚᱠᱟᱨᱮ ᱪᱩᱠᱩᱱ ᱠᱟᱱᱟᱭ? ᱠᱟᱛᱷᱟᱧ ᱢᱮᱛᱟᱫ ᱢᱮᱭᱟ᱾ ᱡᱟ ᱵᱚᱱᱟᱢ ᱠᱟᱹᱢᱤᱭᱟ, ᱱᱤᱭᱟᱹ ᱜᱮ ᱤᱧᱟᱹᱝ ᱟᱵᱮᱱ ᱫᱚ ᱱᱚᱝᱠᱟ ᱛᱤᱥ ᱦᱚᱸ ᱵᱟᱵᱮᱱ ᱠᱟᱹᱢᱤ ᱫᱟᱲᱮᱭᱟᱜᱼᱟ, ᱵᱟᱵᱟ᱾ ᱛᱤᱥ ᱦᱚᱸ ᱵᱟᱝᱟ᱾ ᱳᱭ ᱫᱮᱠ, ᱳᱭ ᱫᱮᱠ, ᱳᱭ ᱫᱮᱠ᱾ ᱟᱵᱮᱱ ᱱᱚᱝᱠᱟᱱ ᱠᱟᱛᱷᱟ ᱵᱮᱱ ᱢᱮᱱ ᱫᱟᱲᱮᱭᱟᱫᱟ ᱪᱤᱠᱟᱹᱛᱮ? ᱟᱵᱮᱱ ᱫᱚ ᱥᱟᱹᱨᱤ ᱛᱚᱵᱮ ᱠᱷᱟᱱ ᱪᱮᱫᱟᱜ ᱵᱮᱱ ᱛᱷᱤᱨ ᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱟᱵᱮᱱ ᱜᱮᱛᱚ ᱵᱟᱹᱲᱤᱡ ᱠᱟᱹᱢᱤ ᱠᱟᱱ ᱦᱚᱲ ᱠᱚ ᱥᱩᱞᱩᱠ ᱰᱟᱦᱟᱨ ᱛᱮᱵᱮᱱ ᱪᱟᱪᱚ ᱠᱚᱣᱟ᱾ ᱛᱮᱦᱮᱧ ᱚᱠᱚᱭᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱚᱪᱟ ᱠᱷᱚᱱ ᱟᱲᱟᱝ ᱵᱟᱝ ᱩᱰᱩᱠᱚᱜ ᱠᱟᱱ ᱛᱟᱵᱮᱱᱟ ᱵᱟᱵᱟ? ᱞᱟᱹᱭ ᱵᱮᱱ ᱵᱟᱵᱟ, ᱞᱟᱹᱭ ᱵᱮᱱ᱾ ᱪᱮᱫᱟᱜ ᱵᱮᱱ ᱛᱷᱤᱨ ᱮᱱᱟ? ᱩᱰᱩᱠ ᱪᱟᱞᱟᱜ ᱵᱮᱱ᱾ ᱵᱟᱝᱟ ᱵᱟᱵᱟ᱾ ᱛᱮᱦᱮᱧ ᱟᱹᱵᱤᱱ ᱠᱷᱟᱹᱛᱤᱨ, ᱟᱹᱵᱤᱱ ᱠᱷᱟᱹᱛᱤᱨ ᱱᱚᱣᱟ ᱚᱲᱟᱜ ᱨᱮ ᱠᱟᱹᱭᱡᱟᱹ ᱠᱷᱟᱹᱯᱟᱹᱨᱤ ᱥᱮ᱾ ᱵᱟᱵᱟ, ᱤᱧ ᱫᱚ ᱩᱱᱟᱹᱜ ᱜᱟᱱ ᱚᱱᱟ ᱵᱤᱱᱛᱤ ᱠᱟᱛᱷᱟ ᱟᱸᱡᱚᱢ ᱞᱮᱠᱟᱱ ᱤᱧᱟᱹᱜ ᱚᱠᱛᱚ ᱵᱟᱹᱱᱩᱜ ᱛᱤᱧᱟᱹ᱾ ᱟᱨ ᱟᱢ ᱦᱚᱸ ᱱᱚᱰᱮ ᱚᱱᱟ ᱢᱟᱹᱡᱷᱤ ᱜᱤᱨᱤ ᱫᱚ ᱵᱚᱱᱫᱚ ᱠᱟᱜ ᱢᱮ᱾ ᱟᱭ! ᱟᱭ! ᱩᱥᱟᱹᱨᱟ ᱛᱮ ᱫᱮᱞᱟ ᱛᱟᱲᱟᱢ ᱢᱮ᱾ ᱦᱤᱡᱩᱜ ᱢᱮ, ᱪᱚᱞᱚ᱾ ᱦᱤᱡᱩᱜ ᱢᱮ, ᱪᱚᱞᱚ᱾ ᱦᱤᱡᱩᱜ ᱢᱮ, ᱪᱚᱞᱚ᱾ ᱦᱤᱡᱩᱜ ᱢᱮ, ᱪᱚᱞᱚ᱾ ᱮ ᱦᱳ, ᱫᱮᱞᱟ, ᱫᱮᱞᱟ, ᱱᱚᱣᱟ ᱯᱟᱨᱠᱚᱢ ᱥᱮᱫ ᱜᱮ ᱫᱩᱲᱩᱵ ᱢᱮ, ᱫᱮᱞᱟ᱾ ᱮ ᱡᱟᱶᱟᱭ, ᱮ ᱵᱟ, ᱢᱟ ᱯᱟᱨᱠᱚᱢ ᱥᱮᱫ ᱜᱮ ᱫᱩᱲᱩᱵ ᱵᱤᱱ᱾ ᱦᱳᱭ ᱵᱟ, ᱫᱩᱲᱩᱵ ᱟᱹᱞᱤᱧ, ᱫᱩᱲᱩᱵ ᱟᱹᱞᱤᱧ᱾ ᱮ ᱜᱚ, ᱫᱩ ᱛᱟᱛᱟᱢ ᱛᱟᱵᱤᱱ ᱫᱚ, ᱫᱟᱜ ᱟᱹᱜᱩᱣᱟᱭ ᱵᱤᱱ᱾ ᱦᱳᱭ ᱵᱟ, ᱱᱤᱛᱚᱜ ᱜᱮ ᱫᱟᱜ ᱞᱤᱧ ᱟᱹᱜᱩᱣᱟᱭ ᱠᱟᱱᱟ᱾ ᱦᱳᱭ ᱜᱚ᱾ ᱛᱟᱦᱞᱮ ᱦᱮᱸ ᱵᱟ, ᱚᱠᱟ ᱵᱤᱱ ᱪᱟᱞᱟᱣ ᱞᱮᱱᱟ ᱥᱮ ᱱᱚᱰᱮ ᱜᱮᱵᱤᱱ ᱦᱤᱡᱩᱜ ᱠᱟᱱᱟ? ᱪᱟᱞᱟᱣ ᱞᱮᱱᱟᱞᱤᱧ, ᱚᱸᱰᱮ ᱵᱤᱰᱤᱳ ᱰᱮᱯᱩᱴᱮᱥᱚᱱ ᱛᱟᱦᱮᱸ ᱠᱟᱱᱟ ᱟᱞᱮ ᱡᱩᱣᱟᱹᱱ ᱢᱚᱦᱚᱞ ᱯᱟᱦᱴᱟ ᱠᱷᱚᱱ ᱯᱷᱮᱠ ᱮᱥᱴᱤ ᱥᱟᱨᱴᱤᱯᱷᱤᱠᱮᱴ ᱵᱤᱨᱩᱫᱽ ᱨᱮ᱾ ᱟᱫᱚ ᱫᱟᱹᱵᱤ ᱥᱟᱠᱟᱢ ᱠᱚᱞᱮ ᱪᱟᱞ ᱵᱟᱲᱟ ᱦᱚᱴᱚ ᱟᱫᱮᱭᱟ᱾ ᱟᱫᱚ ᱞᱮ ᱢᱮᱱᱫᱟ, ᱦᱟᱯᱮ ᱵᱟᱵᱟ ᱛᱟᱠᱚ ᱦᱤᱨᱤ ᱛᱚᱨᱟ ᱠᱚ ᱦᱩᱭᱩᱜᱼᱟ᱾ ᱚ᱾ ᱩᱱᱤ ᱥᱟᱶᱛᱮ ᱚᱠᱟ ᱥᱟᱹᱜᱟᱹᱭ ᱜᱮ ᱟᱞᱚᱧ ᱧᱮᱞ ᱧᱟᱢ ᱢᱟ, ᱟᱨ ᱵᱟᱠᱷᱟᱱ ᱵᱟᱝ ᱦᱩᱭᱩᱜᱼᱟ᱾ ᱦᱮᱸ ᱦᱳ, ᱛᱮᱧᱟᱝ᱾ ᱢᱮᱱᱫᱟᱹᱧ, ᱱᱮᱛᱟᱨ ᱫᱚ ᱦᱮᱞᱳ ᱡᱩᱜᱽ ᱠᱟᱱᱟ ᱦᱳ᱾ ᱟᱨᱮ ᱦᱤᱡᱩᱜ ᱠᱟᱱᱟ, ᱟᱫᱚ ᱠᱚᱢ ᱥᱮ ᱠᱚᱢ ᱠᱟᱹᱴᱤᱡ ᱫᱚ ᱦᱮᱞᱳᱧ ᱢᱮ ᱦᱳ᱾ ᱟᱨᱦᱚᱸ ᱢᱤᱫᱴᱟᱝ ᱟᱡᱚᱵ ᱵᱮᱠᱛᱤ ᱠᱟᱱᱟ᱾ ᱛᱟᱦᱞᱮ ᱦᱮᱸ ᱵᱟ, ᱛᱟᱦᱞᱮ ᱚᱲᱟᱜ ᱠᱚᱨᱮ ᱫᱚ ᱱᱟᱯᱟᱭ ᱵᱟᱲᱟ ᱜᱮᱭᱟ ᱯᱮ ᱛᱚ? ᱦᱮᱸ ᱵᱟ, ᱱᱤᱭᱟᱹ ᱥᱚᱢᱚᱭ ᱫᱚ ᱱᱟᱯᱟᱭ ᱵᱟᱲᱟ ᱜᱮᱭᱟ᱾ ᱟᱨ ᱪᱮᱫ ᱠᱚᱯᱮ ᱠᱟᱢ ᱠᱟᱡᱮᱫ ᱛᱮ? ᱠᱟᱹᱢᱤ ᱫᱚ ᱚᱱᱠᱟ ᱫᱚ ᱵᱟᱹᱱᱩᱜᱼᱟ ᱵᱟ, ᱱᱚᱜᱼᱚᱭ ᱯᱮ ᱧᱮᱞ ᱫᱟ ᱛᱚ ᱡᱮ ᱥᱤᱛᱩᱝ, ᱪᱮᱫ ᱵᱮᱱ ᱠᱟᱹᱢᱤᱭᱟ, ᱚᱲᱟᱜ ᱠᱚᱨᱮ ᱜᱮ ᱢᱮᱱᱟᱜ ᱞᱮᱭᱟ᱾ ᱚ᱾ ᱟᱫᱚ ᱢᱮᱱᱫᱟᱞᱤᱧ, ᱦᱮᱸ ᱵᱟ, ᱦᱳᱭ᱾ ᱟᱯᱮ ᱠᱚᱫᱚ ᱯᱮ ᱱᱟᱯᱟᱭ ᱜᱮᱭᱟ ᱛᱚ? ᱮ ᱵᱟ, ᱟᱞᱮ ᱫᱚ ᱱᱚᱜᱼᱚ ᱱᱚᱝᱠᱟ ᱰᱮᱞᱤ ᱜᱮᱞᱮ ᱠᱟᱹᱭᱡᱟᱹ ᱠᱷᱟᱹᱯᱟᱹᱨᱤᱜ ᱠᱟᱱᱟ᱾ ᱟᱞᱮ ᱫᱚ ᱫᱚᱢᱮ ᱱᱟᱯᱟᱭ ᱫᱚ ᱵᱟᱹᱱᱩᱜ ᱞᱮᱭᱟ ᱵᱟ ᱫᱚ᱾ ᱟᱫᱚ ᱦᱮᱸᱫᱟ ᱵᱟ, ᱢᱮᱱᱫᱟᱞᱤᱧ ᱪᱮᱫ ᱠᱚ ᱚᱱᱠᱟ ᱫᱚ ᱵᱟᱝ ᱜᱟᱱᱚᱜ ᱠᱟᱱ ᱛᱟᱯᱮ ᱛᱮ? ᱮ ᱵᱟ, ᱱᱩᱭ ᱦᱚᱯᱚᱱᱤᱡ ᱟᱨ ᱠᱤᱢᱤᱱᱤᱡ ᱜᱮ ᱪᱮᱫ ᱠᱚᱪᱚ ᱵᱟᱝ ᱜᱟᱱᱚᱜ ᱠᱟᱱ ᱠᱷᱟᱹᱛᱤᱨ ᱟᱞᱮ ᱫᱚ ᱥᱤᱧ ᱥᱤᱧ ᱧᱤᱫᱟᱹ ᱠᱟᱹᱭᱡᱟᱹ ᱠᱷᱟᱹᱯᱟᱹᱨᱤ ᱠᱷᱚᱱ ᱢᱤᱫ ᱨᱮᱜᱮ ᱞᱮ ᱛᱟᱦᱮᱸ᱾ ᱟᱫᱚ ᱦᱮᱸᱫᱟ ᱵᱟ, ᱢᱮᱱᱫᱟᱞᱤᱧ ᱪᱮᱫ, ᱟᱫᱚ ᱟᱵᱮᱱ ᱫᱚ ᱪᱮᱫ ᱦᱚᱸ ᱵᱟᱵᱮᱱ ᱢᱮᱛᱟ ᱠᱤᱱ ᱠᱟᱱ? ᱮ ᱵᱟ, ᱟᱹᱞᱤᱧ ᱫᱚ ᱪᱮᱫ ᱞᱤᱧ ᱢᱮᱱᱟ ᱵᱟ? ᱟᱹᱞᱤᱧ ᱫᱚ ᱵᱚᱭᱮᱥ ᱟᱠᱟᱱ ᱦᱚᱲ᱾ ᱟᱹᱞᱤᱧᱟᱜ ᱠᱟᱛᱷᱟ ᱫᱚ ᱢᱤᱫ ᱵᱮᱲᱟ ᱦᱚᱸ ᱵᱟᱝ ᱪᱟᱞᱟᱜ ᱠᱟᱱᱟ, ᱢᱤᱫ ᱵᱮᱲᱟ ᱦᱚᱸ ᱵᱟᱝ ᱪᱟᱞᱟᱜ ᱠᱟᱱᱟ᱾ ᱠᱟᱛᱷᱟ ᱫᱚ ᱛᱟᱦᱞᱮ ᱚᱱᱠᱟ ᱠᱟᱱᱟ᱾ ᱟᱪᱪᱷᱟ, ᱦᱮᱸᱫᱟ, ᱦᱮᱸᱫᱟ ᱦᱚᱯᱚᱱ᱾ ᱦᱮᱸ, ᱛᱮᱧᱟᱝ᱾ ᱢᱮᱱᱫᱟᱹᱧ, ᱢᱤᱥᱨᱟᱧ ᱚᱱᱠᱟ ᱪᱮᱫ ᱮ ᱫᱳᱥ ᱮᱫᱟ? ᱢᱤᱥᱨᱟᱧ ᱪᱮᱫ ᱮ ᱫᱳᱥ ᱮᱫᱟ? ᱩᱱᱟᱹᱜ ᱮᱢ ᱫᱟᱞ ᱛᱚᱞᱮ ᱠᱟᱱᱟ ᱦᱚ? ᱛᱮᱧᱟᱝ, ᱤᱧ ᱛᱚᱢ ᱵᱟᱲᱟᱭᱟ, ᱞᱚᱞᱚ ᱢᱟᱭᱟᱝ ᱮᱛᱟᱝ ᱦᱟᱛᱟᱝ ᱠᱚᱲᱟ ᱠᱟᱹᱱᱟᱹᱧ᱾ ᱟᱨᱮ ᱫᱳᱥ ᱨᱤᱧ ᱧᱟᱢ ᱞᱮᱠᱷᱟᱱ ᱚᱠᱚᱭ ᱦᱚᱸ ᱵᱟᱹᱧ ᱟᱲᱟᱜ ᱠᱟᱭᱟ᱾ ᱚᱱᱟ ᱫᱚ ᱴᱷᱤᱠ ᱠᱟᱛᱷᱟ ᱜᱮᱢ ᱢᱮᱱ ᱮᱫᱟ, ᱢᱮᱱᱠᱷᱟᱱ ᱪᱷᱟᱛᱟ ᱫᱚ ᱫᱟᱜ ᱚᱠᱛᱚ ᱥᱟᱵ ᱞᱮᱠᱷᱟᱱ ᱜᱮ ᱵᱩᱡᱩᱜᱼᱟ ᱚᱱᱟ ᱪᱷᱟᱛᱟ ᱠᱚᱨᱮᱱᱟᱜ ᱚᱠᱟ ᱠᱚᱨᱮ ᱛᱤᱱᱟᱹᱜ ᱜᱟᱱ ᱚᱲᱮᱡ ᱢᱮᱱᱟᱜᱼᱟ ᱢᱮᱱᱛᱮ᱾ ᱮᱢᱱᱤ ᱪᱮᱛᱟᱱ ᱧᱮᱞ ᱛᱮᱫᱚ ᱵᱟᱢ ᱵᱩᱡᱽ ᱠᱮᱭᱟ ᱦᱳ᱾ ᱛᱮᱧᱟᱝ, ᱤᱧ ᱛᱚᱧ ᱞᱟᱹᱭᱟᱫ ᱢᱮᱭᱟ, ᱫᱳᱥ ᱨᱤᱧ ᱧᱟᱢ ᱞᱮᱠᱷᱟᱱ ᱪᱚᱴ ᱨᱮ ᱪᱟᱸᱫᱚ ᱵᱚᱸᱜᱟ ᱦᱚᱸ ᱵᱟᱹᱧ ᱟᱲᱟᱜᱟ᱾ ᱱᱚᱰᱮ ᱡᱮ ᱧᱮᱞ ᱠᱮᱫ ᱢᱮᱭᱟ, ᱢᱤᱥᱨᱟᱧ ᱮᱢ ᱜᱚᱦᱚᱲ ᱩᱰᱩᱠ ᱠᱟᱭ ᱠᱟᱱᱟ, ᱢᱤᱥᱨᱟᱧ ᱮᱢ ᱚᱨ ᱩᱰᱩᱠ ᱠᱟᱭ ᱠᱟᱱᱟ, ᱢᱤᱥᱨᱟᱧ ᱪᱮᱫ ᱛᱟᱭ ᱫᱳᱥ? ᱢᱤᱥᱨᱟᱧ ᱪᱮᱫ ᱚᱱᱠᱟ ᱫᱳᱥ ᱮᱫᱟ? ᱫᱳᱥᱮᱢ ᱟᱸᱡᱚᱢᱟ? ᱫᱳᱥᱤᱧ ᱞᱟᱹᱭᱟᱢ ᱠᱟᱱᱟ᱾ 1 ᱱᱚᱢᱵᱚᱨ ᱦᱩᱭᱩᱜ ᱠᱟᱱᱟ ᱟᱹᱲᱭᱟᱹ ᱵᱟᱹᱥᱭᱟᱹᱢ ᱮ ᱵᱮᱨᱮᱫᱟ᱾ ᱫᱚᱥᱟᱨ ᱦᱩᱭᱩᱜ ᱠᱟᱱᱟ ᱫᱟᱠᱟ ᱩᱛᱩ ᱪᱮᱫ ᱦᱚᱸ ᱵᱟᱭ ᱤᱥᱤᱱᱟ᱾ ᱛᱮᱥᱟᱨ ᱦᱩᱭᱩᱜ ᱠᱟᱱᱟ ᱜᱚᱴᱟ ᱠᱩᱞᱦᱤ ᱫᱟᱬᱟᱱᱟ᱾ ᱯᱩᱱ ᱨᱮ ᱦᱩᱭᱩᱜ ᱠᱟᱱᱟ ᱢᱤᱫ ᱯᱚᱦᱚᱨ ᱨᱮ ᱛᱩᱯᱩᱱᱟ᱾ ᱢᱚᱬᱮ ᱨᱮ ᱦᱩᱭᱩᱜ ᱠᱟᱱᱟ ᱥᱟᱨᱟ ᱫᱤᱱ ᱢᱳᱵᱟᱭᱤᱞ ᱮ ᱜᱷᱟᱴᱟᱣᱟ᱾ ᱱᱚᱝᱠᱟᱱᱟᱜ ᱜᱟᱫᱟ ᱜᱟᱫᱟ ᱫᱳᱥ ᱢᱮᱱᱟᱜ ᱛᱤᱧᱟ, ᱜᱟᱫᱟ ᱜᱟᱫᱟ ᱫᱳᱥ᱾ ᱫᱟᱫᱟ, ᱫᱟᱫᱟ, ᱚᱱᱟ ᱠᱚᱫᱚ ᱡᱚᱛᱚ ᱮᱲᱮ ᱠᱟᱛᱷᱟ ᱠᱟᱱᱟ᱾ ᱡᱚᱛᱚ ᱮᱲᱮ ᱠᱟᱛᱷᱟ ᱠᱟᱱᱟ᱾ ᱠᱷᱟᱹᱞᱤ ᱛᱮᱜᱮ ᱱᱚᱣᱟ ᱚᱲᱟᱜ ᱠᱷᱚᱱᱟᱜ ᱠᱤᱱ ᱞᱟᱜᱟ ᱩᱰᱩᱠ ᱠᱟᱱᱟ᱾ ᱵᱟᱰᱟᱭ ᱜᱮᱭᱟᱭ ᱫᱟᱫᱟ᱾ ᱥᱟᱱᱟᱢ ᱟᱭᱳ ᱵᱟᱵᱟ ᱜᱮ ᱠᱩᱲᱤ ᱜᱤᱫᱟᱹᱨ ᱡᱟᱱᱟᱢ ᱫᱚ ᱵᱟᱠᱚ ᱠᱩᱥᱤᱭᱟᱜᱼᱟ᱾ ᱟᱨ ᱱᱚᱛᱮ ᱟᱢ ᱫᱚ ᱥᱟᱹᱨᱤᱭᱟᱜ ᱜᱮᱢ ᱞᱟᱹᱭ ᱠᱟᱜ ᱢᱟᱹᱭ᱾ ᱟᱢ ᱫᱚ ᱟᱹᱰᱤ ᱥᱟᱹᱨᱤ ᱠᱟᱛᱷᱟ ᱜᱮᱢ ᱢᱮᱱ ᱠᱟᱜᱼᱟ᱾ ᱢᱮᱱᱠᱷᱟᱱ ᱫᱤᱥᱟᱹᱭ ᱢᱮᱥᱮ ᱢᱟᱹᱭ, ᱛᱮᱦᱮᱧ ᱠᱷᱚᱱ 4 ᱥᱮᱨᱢᱟ ᱢᱟᱲᱟᱝ ᱱᱚᱣᱟ ᱚᱲᱟᱜ ᱛᱮ ᱡᱚᱠᱷᱚᱱ ᱤᱨᱤᱞᱤᱧ ᱠᱚᱲᱟᱭ ᱟᱹᱜᱩ ᱠᱮᱫ ᱢᱮᱭᱟ, ᱤᱧ ᱛᱤᱱᱟᱹᱜ ᱠᱟᱛᱮᱧ ᱢᱮᱛᱟᱫ ᱢᱮ ᱛᱟᱦᱮᱸᱫ, ᱮ ᱢᱟᱹᱭ, ᱱᱚᱜᱼᱚᱭ 7, 8 ᱨᱮᱵᱮᱱ ᱯᱟᱲᱦᱟᱜ ᱠᱟᱱᱟ, ᱟᱵᱮᱱᱟᱜ ᱫᱚ ᱥᱚᱝᱥᱟᱨ ᱨᱮᱱᱟᱜ ᱩᱢᱮᱨ ᱟᱹᱣᱨᱤᱭᱟᱜᱼᱟ, ᱱᱤᱛᱚᱜ ᱨᱮᱫᱚ ᱟᱞᱚᱵᱮᱱ ᱥᱚᱝᱥᱟᱨᱟ᱾ ᱚᱱᱟ ᱵᱮᱜᱚᱨ ᱛᱤᱱᱟᱹᱜ ᱠᱟᱛᱮᱧ ᱢᱮᱛᱟᱫ ᱢᱮ ᱛᱟᱦᱮᱸᱫ, ᱱᱩᱭ ᱪᱮᱫ ᱠᱟᱹᱢᱤ ᱜᱮ ᱟᱹᱣᱨᱤ ᱚᱲᱵᱚᱝᱟ᱾ ᱟᱢ ᱦᱚᱸ ᱵᱟᱝ ᱛᱮ ᱵᱟᱢ ᱟᱸᱡᱚᱢ ᱞᱮᱫᱟ, ᱠᱷᱟᱹᱞᱤᱢ ᱢᱮᱱ ᱠᱮᱫᱟ, "ᱤᱧ ᱫᱚ ᱱᱩᱭ ᱪᱷᱟᱹᱲᱤ ᱵᱟᱹᱧ ᱵᱟᱧᱪᱟᱜᱼᱟ, ᱱᱩᱭ ᱪᱷᱟᱹᱲᱤ ᱵᱟᱹᱧ ᱵᱟᱧᱪᱟᱜᱼᱟ, ᱚᱠᱟᱨᱤᱧ ᱜᱩᱡᱩᱜ ᱟᱹᱧ, ᱪᱤᱠᱟᱹᱜ ᱟᱹᱧ?" ᱟᱨ ᱱᱤᱛᱚᱜ ᱫᱚ ᱪᱮᱫ ᱠᱚ ᱡᱚᱢ ᱵᱟᱝ ᱜᱟᱱᱚᱜ ᱠᱟᱱ ᱛᱟᱵᱮᱱ? ᱟᱪᱪᱷᱟ, ᱦᱮᱞᱳ᱾ ᱢᱮᱱᱫᱟᱹᱧ, ᱢᱤᱥᱨᱟᱧ ᱪᱮᱫ ᱚᱱᱠᱟᱭ ᱫᱳᱥ ᱮᱫᱟ? ᱢᱤᱥᱨᱟᱧ ᱪᱮᱫ ᱚᱱᱠᱟᱭ ᱫᱳᱥ ᱮᱫᱟ, ᱩᱱᱟᱹᱜ ᱮᱢ ᱫᱟᱞ ᱛᱚᱞᱮ ᱠᱟᱱᱟ? ᱛᱮᱧᱟᱝ, ᱱᱚᱜᱼᱚᱭ ᱧᱮᱞ ᱢᱮ, ᱟᱹᱞᱤᱧ ᱵᱟᱯᱞᱟ ᱠᱟᱛᱮ ᱱᱩᱱᱟᱹᱜ ᱥᱮᱨᱢᱟ ᱞᱤᱧ ᱦᱩᱭᱩᱜ ᱠᱟᱱᱟ, ᱱᱤᱛ ᱫᱷᱟᱹᱵᱤᱡ ᱛᱮ ᱨᱮᱦᱚᱸ ᱟᱹᱞᱤᱧ ᱨᱮᱱ ᱜᱤᱫᱟᱹᱨ ᱯᱤᱫᱟᱹᱨ ᱵᱟᱹᱱᱩᱜ ᱠᱚ ᱛᱟᱹᱞᱤᱧᱟ᱾ ᱚᱱᱟ ᱠᱚᱫᱚ ᱡᱚᱛᱚ ᱮᱲᱮ ᱠᱟᱛᱷᱟ ᱠᱟᱱᱟ, ᱡᱚᱛᱚ ᱮᱲᱮ ᱠᱟᱛᱷᱟ ᱠᱟᱱᱟ᱾ ᱠᱷᱟᱹᱞᱤ ᱛᱮᱜᱮ ᱱᱚᱣᱟ ᱚᱲᱟᱜ ᱠᱷᱚᱱᱟᱜ ᱠᱤᱱ ᱞᱟᱜᱟ ᱩᱰᱩᱠ ᱠᱟᱹᱧ ᱠᱟᱱᱟ᱾ ᱚᱛᱮ, ᱫᱳᱥ ᱢᱟ ᱛᱚ ᱟᱢᱟᱜ ᱜᱮ ᱧᱮᱞᱚᱜ ᱠᱟᱱ ᱫᱚ, ᱱᱚᱰᱮ ᱢᱟ ᱫᱳᱥ ᱢᱟ ᱟᱢᱟᱜ ᱜᱮ ᱧᱮᱞᱚᱜ ᱠᱟᱱ ᱫᱚ᱾ ᱛᱮᱧᱟᱝ, ᱟᱨᱮ ᱫᱳᱥ ᱫᱚ ᱱᱩᱭᱟᱜ ᱫᱚ ᱵᱟᱝ ᱠᱟᱱᱟ ᱛᱚ, ᱤᱧᱟᱹᱜ ᱱᱟᱹᱭᱦᱟᱹᱨ ᱨᱮᱭᱟᱜ ᱫᱳᱥ ᱦᱚᱸ, ᱤᱧᱟᱹᱜ ᱱᱟᱹᱭᱦᱟᱹᱨ ᱨᱮᱭᱟᱜ ᱫᱳᱥ᱾ ᱡᱚᱛᱚ ᱮᱲᱮ ᱠᱟᱛᱷᱟ ᱠᱟᱱᱟ ᱫᱟᱫᱟ, ᱡᱚᱛᱚ ᱮᱲᱮ ᱠᱟᱛᱷᱟ ᱠᱟᱱᱟ᱾ ᱦᱟᱯᱮ ᱢᱟᱹᱭ, ᱦᱟᱯᱮ, ᱟᱢ ᱛᱷᱤᱨ ᱞᱮᱱ ᱢᱮᱥᱮ, ᱟᱢ ᱛᱷᱤᱨ ᱞᱮᱱ ᱢᱮ᱾ ᱦᱮᱸᱫᱟ ᱦᱳ, ᱦᱮᱸᱫᱟ ᱦᱳ, ᱟᱨ ᱚᱠᱚᱭ ᱪᱮᱫ ᱠᱚ ᱢᱮᱱ ᱮᱫᱟ? ᱟᱨ ᱚᱠᱚᱭ ᱪᱮᱫ ᱠᱚ ᱢᱮᱱ ᱮᱫᱟ? ᱢᱮᱱ ᱮᱫᱟ, ᱳ ᱛᱮᱧᱟᱝ, ᱚᱲᱟᱜ ᱨᱮᱫᱚ ᱢᱮᱱᱟᱜ ᱯᱮᱭᱟ ᱥᱮ ᱵᱟᱝ? ᱚᱠᱚᱭ ᱠᱟᱱᱟ ᱯᱮ ᱦᱳ? ᱫᱮᱞᱟ ᱱᱚᱛᱮ ᱜᱮ ᱵᱚᱞᱚ ᱦᱤᱡᱩᱜ ᱯᱮ᱾ ᱤᱧ ᱠᱟᱱ ᱜᱤᱭᱟᱹᱧ ᱛᱮᱧᱟᱝ᱾ ᱤᱧ ᱠᱟᱱ ᱜᱤᱭᱟᱹᱧ᱾ ᱮ ᱢᱟ, ᱯᱟᱨᱠᱚᱢ ᱥᱮᱱ ᱜᱮ ᱫᱩᱲᱩᱵ ᱢᱮ᱾ ᱮ ᱜᱚ, ᱫᱩ ᱢᱟᱢᱚ ᱦᱚᱡᱟᱱ ᱢᱮ ᱫᱚ, ᱫᱟᱜ ᱟᱹᱜᱩᱣᱟᱭ ᱢᱮ᱾ ᱱᱤᱛᱚᱜ ᱜᱮ ᱫᱟᱜ ᱞᱤᱧ ᱟᱹᱜᱩᱣᱟᱭ ᱠᱟᱱᱟ᱾ ᱦᱳᱭ ᱜᱚ᱾ ᱦᱮᱸ ᱦᱳ᱾ ᱛᱟᱦᱞᱮ ᱚᱠᱟ ᱥᱮᱱᱮᱢ ᱪᱟᱞᱟᱣ ᱞᱮᱱᱟ ᱥᱮ ᱱᱚᱰᱮ ᱜᱮᱢ ᱦᱤᱡᱩᱜ ᱠᱟᱱᱟ? ᱤᱧ ᱫᱚ ᱦᱟᱱᱮ ᱦᱚᱞᱟ ᱢᱟᱫᱷᱮᱨ ᱤᱧ ᱩᱰᱩᱠ ᱠᱟᱱᱟ, ᱟᱫᱚ ᱫᱟᱬᱟ ᱫᱟᱬᱟ ᱛᱮᱧ ᱢᱮᱱᱫᱟ ᱦᱟᱯᱮ ᱛᱮᱧᱟᱝ ᱠᱟᱹᱴᱤᱡ ᱤᱧ ᱦᱤᱨᱤ ᱛᱚᱨᱟ ᱠᱚᱣᱟ ᱛᱮᱧᱟᱝ ᱛᱟᱠᱚ, ᱟᱫᱚ ᱚᱱᱟᱛᱮ ᱛᱮᱦᱮᱧ ᱫᱚ ᱟᱫᱚ ᱱᱚᱜᱼᱚᱭ ᱠᱟᱹᱴᱤᱡ ᱤᱧ ᱵᱚᱞᱚ ᱛᱚᱨᱟ᱾ ᱛᱟᱦᱞᱮ ᱦᱮᱸ ᱦᱳ, ᱚᱲᱟᱜ ᱠᱚᱨᱮ ᱫᱚᱯᱮ ᱱᱟᱯᱟᱭ ᱵᱟᱲᱟ ᱜᱮᱭᱟ ᱛᱚ? ᱦᱮᱸ, ᱚᱲᱟᱜ ᱠᱚᱨᱮ ᱫᱚ ᱟᱞᱮ ᱫᱚ ᱱᱟᱯᱟᱭ ᱵᱟᱲᱟ ᱜᱮ᱾ ᱟᱯᱮ ᱜᱮ ᱪᱮᱫ ᱞᱮᱠᱟ, ᱱᱟᱯᱟᱭ ᱜᱮᱭᱟ ᱯᱮ ᱛᱚ? ᱦᱮᱸ ᱦᱳ, ᱟᱞᱮ ᱦᱚᱸᱞᱮ ᱱᱟᱯᱟᱭ ᱜᱮᱭᱟ᱾ ᱦᱮᱸ᱾ ᱦᱮᱸ ᱢᱟ ᱦᱳ, ᱚᱱᱛᱮ ᱜᱮ ᱟᱹᱨᱩᱵᱚᱜ ᱢᱮ᱾ ᱮ ᱛᱮᱧᱟᱝ, ᱱᱩᱱ ᱢᱟᱨᱟᱝ ᱢᱩᱸᱰᱷᱟᱹ ᱫᱚ ᱱᱚᱣᱟ ᱫᱩᱣᱟᱹᱨ ᱫᱚ ᱪᱮᱫ ᱞᱟᱹᱜᱤᱫ ᱯᱮ ᱫᱚᱦᱚ ᱟᱠᱟᱫᱟ? ᱵᱷᱟᱹᱜᱽᱱᱟᱹ ᱛᱮᱱᱟᱜ ᱢᱮᱛᱟᱭ ᱢᱮ, ᱯᱟᱲᱟᱜ ᱠᱟᱜᱼᱟᱭ᱾ ᱢᱟᱥᱮ, ᱱᱩᱱ ᱢᱟᱨᱟᱝ ᱢᱩᱸᱰᱷᱟᱹ ᱫᱚ ᱮᱠᱫᱚᱢ᱾ ᱯᱟᱲᱟᱜᱟᱹᱧ ᱢᱮᱱᱛᱮ ᱜᱮ ᱢᱟᱢᱟ, ᱯᱟᱲᱟᱜᱟᱹᱧ ᱢᱮᱱᱛᱮ ᱜᱮ᱾ ᱱᱤᱦᱟᱹᱛ ᱜᱮ ᱛᱮᱧᱟᱝ ᱮ ᱦᱮᱡ ᱜᱚᱫ ᱱᱟ ᱢᱮᱱᱛᱮ ᱵᱟᱹᱧ ᱯᱟᱲᱟᱜ ᱫᱟᱲᱮ ᱠᱟᱣᱫᱟ᱾ ᱦᱮ ᱦᱳ, ᱢᱮᱱᱫᱟᱹᱧ ᱟᱹᱰᱤ ᱫᱤᱱ ᱯᱚᱨᱮᱢ ᱦᱤᱨᱤ ᱠᱤᱫᱤᱧᱟ᱾ ᱡᱟᱦᱟᱱᱟᱜ ᱥᱟᱸᱫᱮᱥ ᱠᱚ ᱢᱮᱱᱟᱜᱼᱟ ᱥᱮ ᱪᱮᱛᱟ ᱦᱳ? ᱢᱮᱱᱟᱜᱼᱟ ᱛᱮᱭᱟ, ᱢᱮᱱᱟᱜᱼᱟ, ᱥᱟᱸᱫᱮᱥ ᱢᱮᱱᱟᱜᱼᱟ᱾ ᱦᱮᱸ ᱦᱳ᱾ ᱪᱟ ᱠᱟᱱᱟ ᱢᱟᱢᱟ, ᱪᱟ ᱠᱟᱱᱟ᱾ ᱵᱟᱹᱞᱤᱧ ᱵᱩᱡᱽ ᱫᱟᱲᱮᱭᱟᱫᱟ᱾ ᱦᱮᱸ ᱦᱳ᱾ ᱛᱟᱦᱞᱮ ᱡᱟᱦᱟᱱᱟᱜ ᱥᱟᱸᱫᱮᱥ ᱠᱚ ᱢᱮᱱᱟᱜ ᱜᱮᱭᱟ ᱥᱮ ᱪᱮᱫ ᱞᱮᱠᱟ ᱦᱳ? ᱮ ᱛᱮᱭᱟᱝ, ᱢᱮᱱᱟᱜ ᱠᱟᱫᱟ᱾ ᱦᱮᱸ ᱢᱟ, ᱮᱱᱟ ᱠᱟᱯ ᱠᱚ ᱤᱫᱤ ᱠᱟᱜ ᱢᱮᱥᱮ᱾ ᱨᱟᱹᱥᱠᱟᱹ ᱥᱟᱸᱫᱮᱥ᱾ ᱚ᱾ ᱨᱟᱹᱥᱠᱟᱹ ᱥᱟᱸᱫᱮᱥ ᱛᱮᱭᱟᱝ᱾ ᱵᱟᱯᱞᱟ ᱜᱤᱨᱟᱹᱭ ᱟᱹᱜᱩ ᱯᱮ ᱠᱟᱱᱟ᱾ ᱚ, ᱵᱟᱯᱞᱟ ᱜᱤᱨᱟᱹᱢ ᱟᱹᱜᱩ ᱟᱞᱮ? ᱦᱮᱸ᱾ ᱢᱮᱛᱟᱢ ᱢᱮ᱾ ᱮ, ᱵᱟᱠᱷᱟᱱ ᱟᱢ ᱜᱮ ᱞᱟᱹᱭ ᱟᱸᱡᱚᱢ ᱛᱟᱞᱟᱝ ᱢᱮᱥᱮ᱾ ᱮ ᱛᱮᱭᱟᱝ, ᱱᱚᱣᱟ ᱥᱟᱱᱟᱢᱟᱜ ᱚᱞ ᱢᱮᱱᱟᱜ ᱠᱟᱫᱟ, ᱥᱟᱵ ᱢᱮᱥᱮ ᱟᱢ ᱫᱚ᱾ ᱥᱟᱱᱟᱢᱟᱜ ᱢᱮᱱᱟᱜ ᱠᱟᱫᱟ᱾ ᱮ ᱵᱮᱴᱟ, ᱮᱭᱟ, ᱱᱟᱥᱮ ᱱᱚᱣᱟ ᱠᱟᱹᱴᱤᱡ ᱯᱟᱲᱦᱟᱣ ᱟᱸᱡᱚᱢᱤᱧ ᱢᱮ, ᱪᱮᱫ ᱠᱚᱠᱚ ᱚᱞ ᱟᱠᱟᱫ? ᱮᱸᱜᱟᱛᱮ ᱪᱮᱫ ᱠᱚᱭᱟ ᱠᱚ ᱚᱞ ᱟᱠᱟᱫᱟ, ᱩᱨᱩᱢ ᱦᱚᱸ ᱵᱟᱹᱧ ᱩᱨᱩᱢ ᱮᱫᱟ᱾ ᱵᱟᱵᱟ, ᱤᱧ ᱫᱚ ᱵᱟᱹᱧ ᱯᱟᱲᱦᱟᱣ ᱠᱮᱭᱟ, ᱛᱚᱵᱮ ᱦᱮᱸ, ᱵᱟᱹᱦᱩ ᱡᱟᱶᱟᱭᱟᱜ ᱪᱷᱚᱵᱤ ᱫᱚ ᱢᱮᱱᱟᱜᱼᱟ᱾ ᱮᱭ, ᱪᱮᱫ ᱛᱚᱞ ᱢᱮᱱᱟᱜ ᱛᱮ ᱵᱷᱟᱹᱜᱽᱱᱟᱹᱢ ᱵᱟᱭ ᱩᱨᱩᱢ ᱫᱟᱲᱮᱭᱟᱜ ᱠᱟᱱᱟ? ᱟᱵᱚᱣᱟᱜ ᱛᱮᱜᱮ᱾ ᱮ ᱵᱷᱟᱹᱜᱽᱱᱟᱹ, ᱟᱯᱮ ᱫᱚ ᱢᱮᱫ ᱢᱟᱨᱥᱟᱞᱟᱱ ᱜᱤᱫᱟᱹᱨ ᱠᱟᱱᱟ ᱵᱚ, ᱠᱚᱥᱴᱚ ᱢᱚᱥᱴᱚ ᱯᱟᱲᱦᱟᱣ ᱢᱮᱥᱮ᱾ ᱚᱱᱟ ᱢᱟ ᱠᱟᱛᱷᱟ ᱠᱟᱱ ᱜᱮ ᱢᱟᱢᱟ, ᱢᱮᱱᱠᱷᱟᱱ ᱤᱧ ᱫᱚ ᱵᱟᱹᱧ ᱩᱨᱩᱢ ᱮᱫᱟ᱾ ᱦᱮᱸ ᱵᱮᱴᱟ, ᱦᱮᱸ, ᱱᱚᱣᱟ ᱟᱢ ᱵᱟᱢ ᱩᱨᱩᱢ ᱫᱟᱲᱮᱭᱟᱜ ᱠᱟᱱᱟ᱾ ᱮᱭ! ᱮᱭᱟ! ᱚᱞ ᱯᱟᱲᱦᱟᱣ ᱧᱩᱛᱩᱢ ᱤᱧ ᱱᱩᱱᱟᱹᱜ ᱴᱟᱠᱟ ᱯᱩᱭᱥᱟᱹᱧ ᱠᱷᱚᱨᱚᱪ ᱠᱮᱫᱟ᱾ ᱮᱭᱟ, ᱱᱚᱣᱟ ᱵᱟᱢ ᱩᱨᱩᱢ ᱫᱟᱲᱮᱭᱟᱜ ᱠᱟᱱᱟ᱾ ᱮ ᱵᱟ, ᱮ ᱵᱟ, ᱱᱚᱣᱟ ᱫᱚ ᱪᱮᱫ? ᱟᱹᱞᱤᱧ ᱠᱟᱹᱴᱤᱡ ᱯᱟᱲᱦᱟᱣ ᱟᱸᱡᱚᱢ ᱟᱹᱞᱤᱧ ᱵᱤᱱ, ᱪᱮᱫ ᱠᱚᱠᱚ ᱚᱞ ᱠᱟᱜᱼᱟ? ᱱᱚᱣᱟ ᱫᱚ ᱵᱟᱯᱞᱟ ᱜᱤᱨᱟᱹ ᱠᱟᱱᱟ ᱵᱟ᱾ ᱚᱞ ᱪᱤᱠᱤ ᱛᱮ ᱚᱞ ᱢᱮᱱᱟᱜᱼᱟ᱾ ᱦᱚᱯᱚᱱ ᱢᱟᱹᱭᱟᱜ ᱥᱟᱹᱜᱩᱱ ᱵᱟᱯᱞᱟ ᱯᱚᱭᱞᱟ ᱯᱷᱟᱹᱜᱩᱱ ᱨᱮ᱾ ᱯᱚᱭᱞᱟ ᱯᱷᱟᱹᱜᱩᱱ ᱥᱩᱱᱩᱢ ᱥᱟᱥᱟᱝ ᱚᱡᱚᱜ, ᱵᱷᱚᱡᱽ ᱡᱚᱢ, ᱨᱤᱦᱤᱲ ᱵᱤᱫᱤᱲ ᱫᱚᱝ ᱮᱱᱮᱡ᱾ ᱤᱱᱟᱹᱜ ᱜᱮ ᱞᱟᱹᱭ ᱞᱤᱧ ᱵᱮᱱ, ᱱᱚᱜᱼᱚᱭ ᱥᱟᱱᱟᱢᱟᱜ ᱜᱮᱞᱤᱧ ᱵᱩᱡᱽ ᱠᱮᱫᱟ᱾ ᱮᱭᱟ ᱵᱮᱴᱟ, ᱮᱭᱟ ᱵᱮᱴᱟ, ᱟᱸᱡᱚᱢ ᱠᱮᱫᱟᱢ? ᱤᱧ ᱡᱟᱶᱟᱭ ᱛᱤᱱᱟᱹᱜ ᱢᱚᱡᱮ ᱯᱟᱲᱦᱟᱣ ᱟᱸᱡᱚᱢ ᱟᱹᱫᱤᱧᱟ, ᱛᱤᱱᱟᱹᱜ ᱪᱮᱦᱨᱟ᱾ ᱵᱟᱵᱟ, ᱪᱮᱫ ᱵᱮᱱ ᱢᱮᱱᱟ, ᱦᱚᱸᱜᱼᱚ ᱱᱚᱝᱠᱟᱱ ᱵᱟᱹᱵᱩ ᱢᱟᱹᱭ ᱠᱚ ᱴᱷᱤᱠ ᱴᱷᱟᱠ ᱫᱚᱨᱠᱷᱟᱥᱛᱚ ᱠᱚᱦᱚᱸ ᱵᱟᱠᱚ ᱚᱞ ᱠᱮᱭᱟ᱾ ᱵᱞᱚᱠ ᱨᱮᱱ BDO ᱥᱟᱶ ᱜᱟᱞᱢᱟᱨᱟᱣ ᱛᱮᱠᱚ ᱵᱚᱛᱚᱨᱚᱜᱼᱟ, ᱛᱷᱟᱱᱟ ᱨᱮᱱ OC ᱥᱟᱶ ᱜᱟᱞᱢᱟᱨᱟᱣ ᱛᱮᱠᱚ ᱵᱚᱛᱚᱨᱚᱜᱼᱟ᱾ ᱟᱨ ᱱᱚᱜᱼᱚᱭ ᱡᱮᱵᱚᱱ ᱞᱟᱹᱭᱫᱟ 2025 ᱚᱞᱪᱤᱠᱤ ᱢᱤᱥᱚᱱ, ᱦᱚᱸᱜᱼᱚ ᱱᱚᱝᱠᱟᱱ ᱟᱵᱚᱨᱮᱱ ᱟᱹᱰᱤ ᱜᱟᱱ ᱵᱟᱹᱵᱩ ᱢᱟᱹᱭ ᱠᱚ ᱱᱤᱛ ᱦᱚᱸ ᱚᱞᱪᱤᱠᱤ ᱚᱞ ᱵᱟᱠᱚ ᱩᱨᱩᱢ ᱫᱟᱲᱮᱭᱟᱜᱼᱟ᱾ ᱦᱚᱸᱜᱼᱚ ᱱᱚᱝᱠᱟᱱ ᱚᱠᱛᱚ ᱨᱮ ᱦᱟᱱᱮ ᱫᱤᱠᱩ ᱠᱚᱫᱚ ᱞᱟᱦᱟᱨᱮ, ᱟᱨ ᱟᱵᱚ ᱠᱷᱟᱱ ᱫᱚ ᱱᱚᱜᱼᱚᱭ᱾ ᱮ, ᱛᱮᱭᱟᱝ, ᱟᱫᱚ ᱛᱟᱦᱞᱮ ᱤᱱᱠᱟᱹ ᱜᱤᱧ ᱡᱤᱨᱟᱹᱜ ᱠᱟᱱᱟ᱾ ᱢᱟ ᱛᱟᱦᱞᱮ ᱮᱱ ᱦᱤᱞᱳᱜ ᱥᱟᱱᱟᱢ ᱠᱚ ᱠᱟᱹᱴᱤᱡ ᱪᱟᱬ ᱧᱚᱜ ᱪᱟᱞᱟᱜ ᱛᱟᱵᱚᱱ ᱯᱮ, ᱦᱳᱭ᱾ ᱟᱫᱚ ᱮ ᱦᱳ, ᱦᱮᱸ᱾ ᱟᱯᱮ ᱵᱟᱹᱥᱭᱟᱹᱢ ᱵᱟᱲᱟ ᱠᱟᱛᱮ ᱜᱮᱢ ᱪᱟᱞᱟᱜᱼᱟ? ᱦᱮᱸ, ᱴᱷᱤᱠ ᱜᱮᱭᱟ, ᱢᱟ᱾ ᱮ ᱦᱳ, ᱟᱯᱮ ᱵᱟᱹᱥᱭᱟᱹᱢ ᱵᱟᱲᱟ ᱠᱟᱛᱮ ᱢᱟᱢᱟ! ᱜᱮᱢ ᱪᱟᱞᱟᱜᱼᱟ? ᱢᱟᱢᱟ! ᱢᱟᱢᱟ! ᱟᱯᱮ ᱡᱤᱨᱟᱹᱣ ᱞᱮᱱ ᱵᱮᱱ᱾ ᱡᱤᱨᱟᱹᱣ ᱞᱮᱱ ᱵᱮᱱ, ᱠᱟᱹᱴᱤᱡ ᱵᱚᱱ ᱜᱚᱞᱯᱚ ᱞᱮᱜᱮ᱾ ᱮ ᱛᱮᱧᱟᱝ, ᱠᱟᱹᱴᱤᱡ᱾ ᱟᱵᱮᱱ ᱫᱩᱲᱩᱵ ᱡᱤᱨᱟᱹᱣ ᱞᱮᱱ ᱵᱮᱱ᱾ ᱵᱟᱵᱟ, ᱟᱵᱮᱱ ᱛᱚ ᱱᱚᱣᱟ ᱟᱹᱛᱩ ᱨᱮᱱ ᱢᱟᱹᱡᱷᱤ ᱠᱟᱱᱟ ᱵᱮᱱ᱾ ᱦᱳᱭ᱾ ᱛᱚ ᱛᱮᱦᱮᱧ ᱢᱟᱹᱡᱷᱤ ᱦᱩᱭ ᱠᱟᱛᱮ ᱪᱤᱠᱟᱹᱛᱮ ᱱᱚᱣᱟ ᱠᱟᱜᱚᱡᱽ ᱪᱤᱨ ᱵᱮᱱ ᱟᱛᱟᱝ ᱠᱮᱫᱟ ᱵᱮᱱ? ᱱᱚᱣᱟ ᱠᱟᱜᱚᱡᱽ ᱪᱤᱨ ᱟᱛᱟᱝ ᱠᱟᱛᱮ ᱛᱮᱦᱮᱧ ᱟᱹᱰᱤ ᱵᱮᱱ ᱨᱟᱹᱥᱠᱟᱹᱭᱮᱱᱟ᱾ ᱛᱚᱵᱮ ᱪᱮᱫ ᱥᱮᱫᱟᱭ ᱡᱩᱜᱽ ᱡᱟᱯᱟᱜ ᱠᱷᱚᱱ ᱟᱵᱚ ᱥᱮᱨᱣᱟ ᱨᱮ ᱡᱟᱦᱟᱸ ᱨᱟᱹᱭᱨᱤᱛ ᱠᱚ ᱪᱟᱞᱟᱣ ᱟᱹᱜᱩ ᱠᱟᱫᱟ, ᱡᱟᱦᱟᱸ ᱠᱚ ᱡᱤᱭᱟᱹᱲ ᱟᱹᱜᱩ ᱠᱟᱫᱟ, ᱱᱚᱣᱟ ᱨᱮ ᱛᱮᱦᱮᱧ ᱵᱟᱹᱲᱤᱡ ᱚᱨᱥᱚᱝ ᱵᱮᱱ ᱥᱚᱞᱦᱮ ᱞᱟᱹᱜᱤᱫᱚᱜ ᱠᱟᱱᱟ᱾ ᱡᱟᱦᱟᱸ ᱨᱮ ᱟᱵᱚᱨᱮᱱ ᱟᱹᱜᱤᱞ ᱦᱟᱯᱲᱟᱢ ᱠᱚ 10 ᱥᱮᱨᱢᱟ, 12 ᱥᱮᱨᱢᱟ ᱟᱪᱟᱨ ᱠᱟᱛᱮ ᱵᱤᱪᱟᱹᱨ ᱠᱟᱪᱮᱱ ᱡᱟᱦᱟᱸ ᱱᱮᱭᱟᱢ ᱱᱮᱢᱟᱪᱟᱨ, ᱡᱟᱦᱟᱸ ᱫᱷᱚᱨᱚᱢ ᱠᱚᱨᱚᱢ ᱠᱚ ᱛᱚᱞ ᱦᱚᱴᱚᱣᱟᱫ ᱵᱚᱱ ᱛᱟᱦᱮᱸᱫ, ᱚᱱᱟ ᱛᱮᱦᱮᱧ ᱟᱯᱮ ᱞᱮᱠᱟᱱ ᱢᱟᱹᱡᱷᱤ ᱠᱚᱯᱮ ᱠᱚᱞᱥᱟ ᱢᱟᱸᱜᱟᱞ ᱞᱟᱹᱜᱤᱫᱚᱜ ᱠᱟᱱᱟ᱾ ᱟᱹᱞᱤᱧᱟᱜ ᱢᱮᱱ ᱫᱚ, ᱟᱵᱚ ᱥᱟᱶᱛᱟ ᱨᱮᱱᱟᱜ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱪᱮᱫ ᱱᱚᱣᱟ ᱠᱚᱫᱚ ᱡᱚᱛᱚ ᱵᱤᱱ ᱦᱤᱲᱤᱧ ᱥᱟᱹᱨᱤ ᱠᱮᱫᱟ? ᱵᱟᱝ ᱡᱟᱶᱟᱭ, ᱱᱚᱣᱟ ᱫᱤᱥᱟᱹ ᱢᱮᱱᱟᱜ ᱛᱟᱹᱞᱤᱧᱟ᱾ ᱫᱤᱥᱟᱹ ᱢᱮᱱᱟᱜ ᱠᱷᱟᱱ, ᱫᱤᱥᱟᱹ ᱢᱮᱱᱟᱜ ᱠᱷᱟᱱ ᱱᱚᱣᱟ ᱠᱟᱜᱚᱡᱽ ᱜᱤᱨᱟᱹ ᱵᱮᱱ ᱟᱛᱟᱝ ᱠᱮᱫᱟ ᱪᱤᱠᱟᱹᱛᱮ? ᱟᱵᱮᱱ ᱵᱟᱵᱮᱱ ᱵᱟᱲᱟᱭᱟ ᱛᱮ ᱱᱚᱣᱟ ᱠᱟᱜᱚᱡᱽ ᱜᱤᱨᱟᱹ ᱚᱠᱟ ᱠᱚᱨᱮ ᱠᱚ ᱵᱮᱣᱦᱟᱨᱟ? ᱛᱚᱠᱷᱚᱱ ᱟᱹᱞᱤᱧ ᱞᱤᱧ ᱞᱟᱹᱭ ᱟᱵᱮᱱ ᱠᱟᱱᱟ, ᱱᱚᱣᱟ ᱠᱟᱜᱚᱡᱽ ᱚᱞ ᱜᱤᱨᱟᱹ ᱦᱩᱭᱩᱜ ᱠᱟᱱᱟ, ᱚᱠᱟᱨᱮ ᱵᱚᱞ ᱠᱷᱮᱞ ᱦᱩᱭᱩᱜ ᱠᱟᱱᱟ, ᱚᱸᱰᱮ ᱠᱚ ᱱᱮᱣᱛᱟ ᱟᱠᱟᱫ ᱵᱮᱱᱟ᱾ ᱚᱠᱟᱨᱮ ᱯᱟᱛᱟ, ᱚᱨᱠᱮᱥᱴᱟᱨ, ᱜᱟᱭᱟᱱ ᱦᱩᱭᱩᱜ ᱠᱟᱱᱟ, ᱚᱸᱰᱮ ᱟᱵᱮᱱ ᱯᱮᱲᱟ ᱞᱮᱠᱟᱛᱮ ᱠᱚ ᱱᱮᱣᱛᱟ ᱟᱠᱟᱫ ᱵᱮᱱᱟ᱾ ᱱᱚᱜᱼᱚ ᱱᱚᱣᱟ ᱠᱚ ᱵᱟᱠᱷᱨᱟ ᱡᱟᱦᱟᱸ ᱱᱮᱣᱛᱟ ᱵᱟᱨᱛᱮ, ᱱᱚᱣᱟ ᱠᱚᱫᱚ ᱦᱩᱭᱩᱜ ᱠᱟᱱᱟ ᱚᱱᱠᱟᱱ ᱠᱟᱜᱚᱡᱽ ᱚᱞ ᱜᱤᱨᱟᱹ᱾ ᱟᱨ ᱟᱵᱚ ᱥᱮᱨᱣᱟ ᱨᱮᱭᱟᱜ ᱠᱟᱹᱢᱤ ᱢᱮᱱᱫᱚ ᱜᱚᱡ ᱜᱩᱨ, ᱵᱤᱦᱟᱹ ᱵᱟᱯᱞᱟ, ᱱᱚᱣᱟ ᱠᱚ ᱵᱟᱠᱷᱨᱟ ᱡᱟᱦᱟᱸ ᱱᱮᱣᱛᱟ ᱵᱟᱨᱛᱮ, ᱱᱚᱣᱟ ᱠᱚᱫᱚ ᱥᱩᱛᱟᱹᱢ ᱜᱤᱨᱟᱹ ᱠᱟᱱᱟ᱾ ᱟᱨ ᱵᱟᱝ ᱨᱮᱫᱚ ᱢᱚᱪᱟ ᱜᱤᱨᱟᱹ ᱦᱚᱸᱛᱚ ᱢᱮᱱᱟᱜᱼᱟ᱾ ᱟᱨ ᱢᱟᱢᱚ, ᱟᱵᱮᱱ ᱫᱚ ᱛᱮᱦᱮᱧ ᱚᱱᱟ ᱥᱩᱛᱟᱹᱢ ᱜᱤᱨᱟᱹ, ᱢᱚᱪᱟ ᱜᱤᱨᱟᱹ ᱵᱟᱝ ᱟᱥᱮᱱ ᱠᱟᱛᱮ ᱦᱚᱸ ᱚᱱᱟ ᱠᱟᱜᱚᱡᱽ ᱜᱤᱨᱟᱹ ᱵᱮᱱ ᱟᱥᱮᱱ ᱮᱫᱟ᱾ ᱱᱚᱣᱟ ᱫᱚ ᱟᱹᱰᱤ ᱢᱟᱨᱟᱝ ᱵᱮᱱ ᱵᱷᱩᱞ ᱮᱫᱟ ᱢᱟᱢᱟ, ᱟᱹᱰᱤ ᱢᱟᱨᱟᱝ ᱵᱮᱱ ᱵᱷᱩᱞ ᱮᱫᱟ᱾ ᱡᱟᱶᱟᱭ, ᱟᱵᱮᱱ ᱦᱚᱸ ᱟᱹᱞᱤᱧᱟᱜ ᱫᱳᱥ ᱜᱮᱵᱮᱱ ᱧᱮᱞᱮᱫ᱾ ᱩᱱᱠᱩ ᱡᱚᱠᱷᱚᱡ ᱟᱵᱚᱨᱮᱱ ᱢᱟᱨᱟᱝ ᱢᱟᱨᱟᱝ ᱪᱟᱹᱠᱨᱤ ᱦᱚᱲ, ᱩᱱᱠᱩ ᱠᱤᱥᱟᱹᱬ ᱵᱟᱸᱫᱟ ᱦᱚᱲ ᱡᱚᱠᱷᱚᱡ ᱠᱟᱜᱚᱡᱽ ᱥᱟᱠᱟᱢ ᱛᱮ ᱦᱚᱲ ᱠᱚ ᱜᱤᱨᱟᱹ ᱟᱠᱚ ᱠᱟᱱᱟ, ᱩᱱ ᱫᱚ ᱥᱟᱶᱛᱟ ᱵᱟᱹᱲᱤᱡ ᱠᱟᱛᱷᱟ ᱫᱚ ᱵᱟᱯᱮ ᱢᱮᱱ ᱫᱟᱲᱮᱭᱟᱜ ᱠᱟᱱᱟ᱾ ᱟᱞᱮ ᱨᱮᱸᱜᱮᱡ ᱚᱨᱮᱡ ᱦᱚᱲ ᱴᱷᱮᱡ ᱜᱮ ᱥᱟᱶᱛᱟ ᱵᱟᱹᱲᱤᱡ ᱠᱟᱛᱷᱟ ᱫᱚᱯᱮ ᱢᱮᱱ ᱫᱟᱲᱮᱭᱟᱜ ᱠᱟᱱᱟ, ᱩᱱᱠᱩ ᱴᱷᱮᱡ ᱫᱚ ᱛᱤᱱᱟᱹᱜ ᱜᱟᱱ ᱩᱠᱩᱨ ᱯᱮ ᱢᱮᱱ ᱫᱟᱲᱮᱭᱟᱜ ᱠᱟᱱᱟ? ᱩᱱᱠᱩ ᱴᱷᱮᱱ ᱱᱚᱣᱟ ᱠᱟᱛᱷᱟ ᱢᱮᱱ ᱦᱩᱭᱩᱜ ᱠᱟᱱ ᱜᱮᱭᱟ, ᱩᱱᱠᱩ ᱴᱷᱮᱱ ᱱᱚᱣᱟ ᱠᱟᱛᱷᱟ ᱢᱮᱱ ᱦᱩᱭᱩᱜ ᱠᱟᱱ ᱜᱮᱭᱟ᱾ ᱛᱚ ᱟᱹᱰᱤ ᱩᱥᱟᱹᱨᱟ ᱛᱮ ᱱᱚᱣᱟ ᱠᱟᱜᱚᱡᱽ ᱜᱤᱨᱟᱹ ᱛᱮ ᱟᱵᱚ ᱥᱮᱨᱣᱟ ᱨᱮᱱᱟᱜ ᱠᱟᱹᱢᱤ ᱠᱷᱚᱱ ᱫᱚ ᱦᱟᱹᱯᱤᱫ ᱞᱟᱜᱟᱣ ᱵᱚᱱᱟ᱾ ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ, ᱱᱚᱣᱟ ᱠᱚᱫᱚ ᱟᱵᱚ ᱠᱷᱮᱨᱣᱟᱞ ᱡᱟᱹᱛᱤ, ᱥᱟᱱᱛᱟᱲ ᱡᱟᱹᱛᱤ ᱦᱚᱲᱟᱜ ᱜᱚᱨᱚᱵᱽ ᱠᱟᱱᱟ, ᱥᱟᱹᱨᱭᱟᱹᱲ ᱠᱟᱱᱟ᱾ ᱚᱱᱟ ᱢᱟᱞᱤᱧ ᱵᱩᱡᱮᱫ ᱜᱮ᱾ ᱛᱚ ᱚᱱᱟᱛᱮ ᱟᱹᱞᱤᱧᱟᱜ ᱢᱮᱱ, ᱟᱵᱮᱱ ᱫᱚ ᱟᱵᱮᱱᱟᱜ ᱱᱚᱣᱟ ᱜᱤᱨᱟᱹ ᱥᱟᱠᱟᱢ ᱫᱚ ᱤᱫᱤ ᱨᱩᱣᱟᱹᱲ ᱛᱟᱵᱮᱱ, ᱤᱫᱤ ᱨᱩᱣᱟᱹᱲ ᱛᱟᱵᱮᱱ ᱱᱚᱣᱟ ᱜᱤᱨᱟᱹ ᱥᱟᱠᱟᱢ ᱫᱚ᱾ ᱵᱟᱝᱟ ᱡᱟᱶᱟᱭ, ᱚᱱᱠᱟ ᱫᱚ ᱟᱞᱚᱵᱮᱱ ᱢᱮᱱᱟ, ᱢᱟᱢᱚ ᱦᱚᱧᱦᱟᱨ ᱠᱟᱱᱟᱞᱤᱧ᱾ ᱛᱚ ᱟᱵᱮᱱ ᱪᱤᱠᱟᱹᱛᱮ ᱱᱚᱝᱠᱟ ᱵᱮᱱ ᱠᱟᱹᱢᱤ ᱫᱟᱲᱮᱭᱟᱜ ᱠᱟᱱ ᱛᱟᱦᱮᱸᱫ? ᱟᱵᱮᱱ ᱪᱤᱠᱟᱹᱛᱮ ᱱᱚᱝᱠᱟ ᱵᱮᱱ ᱠᱟᱹᱢᱤ ᱫᱟᱲᱮᱭᱟᱫᱟ? ᱪᱤᱠᱟᱹ ᱛᱮᱞᱤᱧ ᱠᱟᱹᱢᱤ ᱫᱟᱲᱮᱭᱟᱜ ᱠᱟᱱᱟ, ᱛᱚᱵᱮ ᱞᱤᱧ ᱞᱟᱹᱭ ᱟᱵᱮᱱ ᱜᱮ᱾ ᱯᱟᱹᱦᱤᱞ ᱤᱧ ᱵᱟᱵᱟ ᱜᱚᱱᱴᱷᱮ ᱪᱮᱛᱟᱱ ᱨᱮ ᱫᱷᱩᱛᱤ ᱞᱮᱱᱟ᱾ ᱱᱤᱛᱚᱜ ᱟᱹᱞᱤᱧ ᱱᱚᱜᱼᱚᱭ ᱠᱚᱭᱚᱜ ᱟᱹᱞᱤᱧ ᱵᱮᱱ, ᱪᱚᱴ ᱠᱷᱚᱡ ᱯᱷᱮᱲᱟᱨᱤ ᱠᱚᱭᱚᱜ ᱟᱹᱞᱤᱧ ᱵᱮᱱ, ᱟᱹᱞᱤᱧ ᱞᱤᱧ ᱡᱚᱦᱚᱨ ᱫᱷᱩᱛᱤ ᱠᱟᱱᱟ ᱛᱚ᱾ ᱡᱚᱦᱚᱨ ᱫᱷᱩᱛᱤᱭᱮᱱᱟᱞᱤᱧ᱾ ᱟᱨ ᱟᱹᱞᱤᱧ ᱨᱮᱱ ᱜᱤᱫᱟᱹᱨ ᱱᱩᱭ ᱵᱷᱟᱹᱜᱽᱱᱟᱹᱭ ᱞᱮᱠᱟᱭ ᱥᱩᱴ ᱮᱱᱟᱭ᱾ ᱟᱫᱚ ᱟᱹᱞᱤᱧ ᱫᱚ ᱪᱮᱫ ᱞᱤᱧ ᱪᱤᱠᱟᱹᱭᱟ? ᱟᱹᱞᱤᱧ ᱫᱚ ᱚᱱᱟ ᱠᱚᱫᱚ ᱵᱟᱹᱞᱤᱧ ᱟᱸᱡᱚᱢ ᱛᱟᱵᱮᱱᱟ᱾ ᱟᱵᱮᱱ ᱫᱚ ᱟᱵᱮᱱᱟᱜ ᱜᱤᱨᱟᱹ ᱥᱟᱠᱟᱢ ᱤᱫᱤ ᱨᱩᱣᱟᱹᱲ ᱵᱮᱱ᱾ ᱵᱟᱵᱟ! ᱵᱟᱝ, ᱵᱟᱝ᱾ ᱱᱚᱣᱟ ᱜᱤᱨᱟᱹ ᱥᱟᱠᱟᱢ ᱫᱚ ᱮᱢ ᱨᱩᱣᱟᱹᱲ ᱠᱟᱛᱟ ᱵᱮᱱ᱾ ᱮᱢ ᱨᱩᱣᱟᱹᱲ ᱠᱟᱛᱟ ᱵᱮᱱ᱾ ᱮ ᱦᱳ, ᱦᱮᱸ᱾ ᱱᱟᱭ ᱜᱤᱨᱟᱹ ᱥᱟᱠᱟᱢ ᱛᱟᱢ ᱫᱚ ᱤᱫᱤ ᱨᱩᱣᱟᱹᱲ ᱢᱮ᱾ ᱤᱧ ᱫᱚ ᱱᱚᱜᱼᱚᱭ ᱢᱚᱪᱟ ᱠᱟᱛᱷᱟ ᱛᱮᱢ ᱞᱟᱹᱭ ᱟᱹᱫᱤᱧᱟ᱾ ᱤᱧ ᱫᱚ ᱴᱷᱤᱠ ᱵᱮᱲᱟ ᱵᱮᱲᱤ ᱨᱮᱜᱮ ᱮᱱ ᱦᱤᱞᱳᱜ ᱫᱚᱧ ᱥᱮᱴᱮᱨᱚᱜᱼᱟ᱾ ᱱᱟᱭ ᱛᱟᱢ, ᱮ ᱛᱮᱧᱟᱝ, ᱱᱟᱭ ᱛᱟᱢ ᱜᱤᱨᱟᱹ ᱥᱟᱠᱟᱢ᱾ ᱮ ᱦᱳ, ᱱᱟᱭ ᱛᱟᱢ᱾ ᱮ ᱛᱮᱧᱟᱝ, ᱴᱷᱤᱠ ᱜᱮᱭᱟ, ᱡᱚᱠᱷᱚᱱ ᱮᱢ ᱢᱮᱱ ᱮᱫᱟ, ᱡᱟᱶᱟᱭ ᱦᱚᱸ ᱚᱱᱟ ᱠᱟᱛᱷᱟᱭ ᱢᱮᱛᱟᱧ, ᱟᱢ ᱦᱚᱸ ᱢᱤᱛᱟᱹᱧ ᱠᱟᱱ᱾ ᱴᱷᱤᱠᱟᱹᱱ ᱜᱮᱭᱟ ᱵᱟᱵᱟ, ᱴᱷᱤᱠᱟᱹᱱ ᱜᱮᱭᱟ ᱢᱟᱢᱚ᱾ ᱵᱟᱵᱟ, ᱢᱟᱢᱚ ᱛᱚ ᱤᱧ ᱡᱚᱠᱷᱚᱱ ᱢᱟᱹᱱᱦᱟᱹᱱᱤᱜ ᱠᱟᱱ ᱞᱮᱠᱟ ᱟᱹᱭᱠᱟᱹᱣ ᱮᱫᱟ, ᱢᱟᱹᱱᱦᱟᱹᱱᱤ ᱵᱟᱠᱷᱟᱡ ᱫᱚ᱾ ᱚᱯᱚᱥᱚᱴᱚᱜ ᱠᱟᱱ ᱞᱮᱠᱟ ᱟᱹᱭᱠᱟᱹᱣ ᱮᱫᱟ᱾ ᱛᱮᱦᱮᱧ ᱞᱮᱠᱟ ᱱᱚᱣᱟ ᱠᱟᱜᱚᱡᱽ ᱜᱤᱨᱟᱹ ᱫᱚ ᱫᱚᱦᱚ ᱠᱟᱛᱟᱭ ᱵᱮᱱ᱾ ᱮᱨᱯᱚᱨ ᱞᱤᱧ ᱞᱟᱹᱭ ᱟᱵᱮᱱ ᱠᱟᱱᱟ, ᱟᱵᱚ ᱥᱟᱶᱛᱟ ᱨᱮᱱᱟᱜ ᱥᱮᱨᱣᱟ ᱨᱮᱱᱟᱜ ᱠᱟᱹᱢᱤ ᱵᱟᱠᱷᱨᱟ ᱡᱩᱫᱤ ᱡᱟᱦᱟᱸᱭ ᱠᱚ ᱱᱮᱣᱛᱟ ᱵᱟᱨᱛᱮ ᱵᱮᱱᱟ, ᱢᱟᱹᱛᱠᱟᱹᱢ ᱱᱚᱝᱠᱟᱱᱟᱜ ᱠᱟᱜᱚᱡᱽ ᱜᱤᱨᱟᱹ ᱟᱞᱚ ᱵᱮᱱ ᱟᱛᱟᱝᱟ᱾ ᱟᱨ ᱢᱟᱢᱚ, ᱟᱵᱮᱱ ᱦᱚᱸ ᱛᱮᱦᱮᱧ ᱱᱚᱣᱟ ᱵᱟᱠᱷᱳᱞ ᱠᱷᱚᱱ ᱩᱰᱩᱠ ᱠᱟᱛᱮ ᱟᱨ ᱚᱠᱟ ᱠᱚᱨᱮ ᱛᱤᱱᱟᱹᱜ ᱜᱟᱱ ᱯᱮᱲᱟ ᱚᱲᱟᱜ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ, ᱱᱚᱣᱟ ᱠᱚ ᱡᱚᱛᱚ ᱦᱟᱞᱟᱝ ᱜᱩᱴᱭᱟᱹᱣ ᱛᱟᱵᱮᱱ᱾ ᱟᱨ ᱚᱠᱟ ᱠᱚᱨᱮ ᱛᱤᱱᱟᱹᱜ ᱜᱟᱱ ᱱᱮᱣᱛᱟ ᱵᱟᱨᱛᱮ ᱵᱟᱹᱠᱤ ᱢᱮᱱᱟᱜ ᱛᱟᱵᱮᱱᱟ, ᱚᱸᱰᱮ ᱫᱚ ᱟᱵᱮᱱ ᱫᱚ ᱥᱩᱛᱟᱹᱢ ᱜᱤᱨᱟᱹ ᱜᱮ ᱮᱢᱟ ᱠᱚᱵᱮᱱ, ᱵᱟᱝ ᱨᱮᱫᱚ ᱢᱚᱪᱟ ᱜᱤᱨᱟᱹ ᱜᱮ ᱮᱢᱟ ᱠᱚᱵᱮᱱ᱾ ᱛᱮᱦᱮᱧ ᱠᱤᱥᱟᱹᱬ ᱵᱟᱸᱫᱟᱲ ᱦᱚᱲ, ᱪᱟᱹᱠᱨᱟᱹᱱ ᱦᱚᱲᱟᱜ ᱱᱚᱣᱟ ᱡᱩᱫᱤ ᱠᱟᱜᱚᱡᱽ ᱜᱤᱨᱟᱹ ᱵᱟᱝᱵᱚᱱ ᱦᱟᱛᱟᱣ ᱛᱟᱠᱚᱣᱟ, ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱟᱵᱚᱣᱟᱜ ᱥᱟᱶᱛᱟ, ᱟᱵᱚᱣᱟᱜ ᱥᱮᱨᱣᱟ ᱡᱤᱭᱟᱹᱲ ᱛᱟᱦᱮᱱᱟ, ᱨᱤᱞᱟᱹᱢᱟᱞᱟ ᱛᱟᱦᱮᱱᱟ᱾ ᱴᱷᱤᱠ ᱜᱮᱭᱟ, ᱟᱹᱞᱤᱧ ᱦᱚᱸᱞᱤᱧ ᱧᱮᱞᱮᱫ ᱵᱮᱱᱟ᱾ ᱟᱹᱞᱤᱧ ᱜᱮᱵᱮᱱ ᱵᱚᱱᱫᱚᱭᱮᱫ ᱞᱤᱧᱟᱹ ᱥᱮ ᱟᱨ ᱦᱚᱲ ᱦᱚᱸᱵᱮᱱ ᱵᱚᱱᱫᱚ ᱠᱚᱣᱟ? ᱴᱷᱤᱠ ᱜᱮᱭᱟ, ᱛᱮᱧᱟᱝ᱾ ᱡᱟᱶᱟᱭ ᱪᱮᱫ ᱞᱮᱠᱟ ᱚᱯᱚᱢᱟᱱ? ᱮ ᱦᱳ, ᱮ ᱦᱳ, ᱵᱟᱹᱥᱭᱟᱹᱢ ᱠᱟᱛᱮ ᱜᱮᱢ ᱪᱟᱞᱟᱜᱼᱟ ᱦᱳ, ᱵᱟᱹᱥᱭᱟᱹᱢ ᱠᱟᱛᱮ ᱜᱮᱢ ᱪᱟᱞᱟᱜᱼᱟ᱾ ᱮ ᱦᱳ᱾ ᱫᱟᱠᱟ ᱡᱚᱢ ᱫᱟᱨᱟᱭ ᱢᱮ ᱦᱳ᱾ ᱮ ᱦᱳ᱾ ᱵᱟᱝᱟ, ᱵᱷᱟᱹᱜᱽᱱᱟᱹ᱾ ᱫᱟᱠᱟ ᱡᱚᱢ ᱫᱟᱨᱟᱭ ᱢᱮ, ᱫᱟᱠᱟ ᱡᱚᱢ ᱫᱟᱨᱟᱭ ᱢᱮ᱾ ᱡᱮ ᱦᱤᱞᱳᱜ ᱢᱚᱪᱟ ᱜᱤᱨᱟᱹ, ᱥᱩᱛᱟᱹᱢ ᱜᱤᱨᱟᱹᱧ ᱟᱹᱜᱩ ᱯᱮ, ᱮᱱ ᱦᱤᱞᱳᱜ ᱤᱧ ᱡᱚᱢᱟ, ᱛᱮᱦᱮᱧ ᱫᱚ ᱤᱧ ᱫᱚ ᱵᱟᱹᱧ ᱡᱚᱢ ᱮᱫᱟ᱾ ᱮ ᱦᱳ᱾ ᱵᱟᱝ ᱦᱳ ᱢᱟᱢᱟ, ᱫᱟᱠᱟ ᱡᱚᱢ ᱫᱟᱨᱟᱭ ᱢᱮ᱾ ᱠᱟᱛᱷᱟ ᱛᱮ ᱟᱸᱡᱚᱢ ᱞᱮᱱ ᱦᱳ, ᱠᱟᱛᱷᱟ ᱛᱮ ᱟᱸᱡᱚᱢ ᱞᱮᱱ᱾ ᱫᱟᱠᱟ ᱡᱚᱢ ᱫᱟᱨᱟᱭ ᱢᱮ᱾ ᱮ ᱦᱳ, ᱟᱯᱮ ᱛᱤᱸᱜᱩ ᱞᱮᱱ ᱢᱮ ᱦᱳ᱾ ᱪᱟᱭᱱᱟ! ᱟᱨ ᱟᱢ ᱚᱠᱟ ᱞᱮᱠᱟᱱ ᱦᱚᱲ ᱠᱟᱱᱟᱢ ᱦᱳ? ᱟᱢ ᱦᱚᱛᱮᱡ ᱛᱮ ᱛᱮᱦᱮᱧ ᱢᱟᱢᱟ ᱱᱚᱣᱟ ᱚᱲᱟᱜ ᱠᱷᱚᱱ ᱨᱟᱹᱜᱤ ᱠᱟᱛᱮ ᱪᱟᱞᱟᱣ ᱮᱱᱟ᱾ ᱟᱢ ᱢᱟ ᱪᱤᱞᱤᱭᱟᱜ ᱪᱮᱫ ᱠᱟᱹᱢᱤ ᱦᱚᱸ ᱵᱟᱢ ᱠᱩᱥᱤᱭᱟᱜ ᱠᱟᱱᱟ᱾ ᱟᱢ ᱚᱠᱟ ᱞᱮᱠᱟᱱ ᱦᱚᱲ ᱠᱟᱱᱟᱢ ᱞᱟᱹᱭ ᱢᱮᱥᱮ? ᱟᱢ ᱚᱠᱟ ᱞᱮᱠᱟᱱ ᱦᱚᱲ ᱠᱟᱱᱟᱢ? ᱟᱢ ᱫᱚ ᱵᱟᱢ ᱵᱟᱲᱟᱭᱟ᱾ ᱟᱢ ᱟᱢ ᱫᱚ ᱵᱟᱢ ᱵᱟᱲᱟᱭᱟ ᱯᱚᱨᱟᱱ ᱛᱮᱧᱟᱝ, ᱛᱮᱦᱮᱧ ᱟᱵᱚ ᱥᱟᱱᱛᱟᱲ ᱠᱚᱣᱟᱜ, ᱟᱵᱚ ᱟᱹᱫᱤᱵᱟᱹᱥᱤ ᱠᱚᱣᱟᱜ ᱛᱟᱦᱮᱱ ᱴᱷᱟᱶ ᱵᱟᱹᱭ ᱵᱟᱹᱭ ᱛᱮ ᱠᱩᱪᱤᱛ ᱦᱤᱡᱩᱜ ᱠᱟᱱᱟ᱾ ᱱᱚᱜᱼᱚ ᱱᱚᱝᱠᱟᱱ ᱚᱠᱛᱚ ᱨᱮ ᱟᱵᱚ ᱠᱚ ᱛᱮᱦᱮᱧ ᱥᱚᱱᱛᱚᱨᱚᱜ ᱞᱟᱜᱟᱣ ᱵᱚᱱᱟ᱾ ᱥᱚᱱᱛᱚᱨ᱾ ᱤᱧ ᱫᱚ ᱱᱚᱣᱟ ᱠᱚᱫᱚ ᱵᱟᱹᱧ ᱵᱩᱡᱟ᱾ ᱦᱮᱸ, ᱚᱱᱟ ᱫᱚᱧ ᱵᱟᱲᱟᱭ ᱜᱮᱭᱟ, ᱟᱢ ᱫᱚ ᱚᱱᱟ ᱠᱚᱫᱚ ᱵᱟᱢ ᱵᱩᱡᱟ᱾ ᱟᱢ ᱫᱚ ᱪᱮᱫ ᱮᱢ ᱵᱩᱡᱟ? ᱚᱠᱟᱨᱮ ᱪᱷᱟᱯᱚᱞ ᱮᱱᱮᱡ, ᱚᱠᱟᱨᱮ ᱵᱤᱱ ᱜᱤᱨᱟᱹ ᱛᱮ ᱵᱷᱚᱡᱽ ᱡᱚᱢ, ᱡᱟᱦᱟᱸ ᱨᱮᱜᱮ ᱢᱟᱭᱤᱠ ᱥᱟᱰᱮᱭᱟ, ᱥᱮᱛᱟ ᱞᱮᱠᱟ ᱚᱸᱰᱮ ᱜᱮᱢ ᱫᱟᱹᱲ ᱤᱫᱤᱭᱟ᱾ ᱮᱠᱫᱚᱢ ᱡᱚᱛᱚ ᱱᱚᱣᱟ ᱠᱚᱧ ᱵᱚᱱᱫᱚ ᱪᱟᱵᱟᱭ ᱛᱟᱢᱟ᱾ ᱪᱮᱫ ᱮᱢ ᱢᱚᱱᱮᱭ ᱠᱟᱫᱟ? ᱱᱚᱜᱼᱚᱭ ᱡᱮ ᱢᱤᱥᱨᱟᱧᱮᱢ ᱟᱹᱜᱩ ᱠᱟᱫᱮᱭᱟ, ᱛᱮᱦᱮᱧ ᱯᱮ ᱯᱩᱱ ᱥᱮᱨᱢᱟ ᱵᱚᱱ ᱦᱩᱭᱩᱜ ᱠᱟᱱᱟ, ᱱᱩᱭᱟᱜ ᱛᱚ ᱠᱳᱱᱳ ᱫᱟᱭ ᱫᱟᱭᱤᱛᱛᱚ ᱜᱮ ᱵᱟᱹᱱᱩᱜᱼᱟ᱾ ᱚᱱᱟ ᱛᱮᱜᱮ ᱛᱚᱧ ᱢᱮᱱᱫᱟ ᱵᱟᱹᱧ ᱫᱚᱦᱚᱭᱮᱭᱟ᱾ ᱵᱟᱵᱟ, ᱟᱹᱰᱤ ᱠᱮᱴᱮᱡ ᱠᱟᱛᱷᱟ ᱛᱟᱢ ᱫᱚ᱾ ᱦᱟᱹᱛᱤᱢ ᱦᱟᱹᱲᱤ ᱠᱮᱫᱮ ᱟᱨ ᱵᱟᱝ ᱥᱟᱫᱚᱢᱮᱢ ᱛᱚᱞ ᱠᱮᱫᱮ᱾ ᱟᱪᱪᱷᱟ, ᱦᱮᱸᱫᱟ᱾ ᱵᱟᱝ ᱫᱚᱦᱚᱧ ᱢᱮᱱ ᱠᱟᱫᱟ, ᱢᱟᱱᱮ ᱵᱟᱹᱧ ᱫᱚᱦᱚᱭᱟ᱾ ᱟᱪᱪᱷᱟ, ᱦᱮᱸᱫᱟ᱾ ᱮᱱᱟᱱ ᱠᱷᱚᱱ ᱡᱮ ᱢᱮᱱᱫᱟ ᱵᱟᱹᱧ ᱫᱚᱦᱚᱭᱟ, ᱵᱟᱹᱧ ᱫᱚᱦᱚᱭᱟ, ᱢᱤᱥᱨᱟᱧᱟᱜ ᱪᱮᱫ ᱛᱟᱭ ᱫᱳᱥ? ᱪᱮᱫ ᱛᱟᱭ ᱫᱳᱥ ᱢᱤᱥᱨᱟᱧᱟᱜ? ᱟᱨᱮ, ᱩᱱᱤᱭᱟᱜ ᱫᱚ ᱫᱳᱥ ᱫᱚ ᱵᱟᱹᱱᱩᱜᱼᱟ᱾ ᱫᱳᱥ ᱫᱚ ᱦᱩᱭᱩᱜ ᱠᱟᱱᱟ ᱤᱧᱟᱹᱜ ᱱᱟᱹᱭᱦᱟᱹᱨ ᱨᱮᱭᱟᱜ᱾ ᱤᱧᱟᱹᱜ ᱱᱟᱹᱭᱦᱟᱹᱨ ᱨᱮᱱ ᱦᱚᱲ ᱢᱤᱫ ᱵᱤᱱᱫᱩ ᱵᱟᱠᱚ ᱵᱮᱥᱟ, ᱢᱤᱫ ᱵᱤᱱᱫᱩ ᱵᱟᱠᱚ ᱵᱮᱥᱟ᱾ ᱫᱟᱫᱟ, ᱚᱱᱟ ᱠᱚᱫᱚ ᱡᱚᱛᱚ ᱮᱲᱮ ᱠᱟᱛᱷᱟ ᱠᱟᱱᱟ ᱫᱟᱫᱟ᱾ ᱡᱚᱛᱚ ᱮᱲᱮ ᱠᱟᱛᱷᱟ ᱠᱟᱱᱟ᱾ ᱦᱟᱯᱮ ᱢᱟᱹᱭ, ᱦᱟᱯᱮ ᱢᱟᱹᱭ, ᱟᱢ ᱫᱚ ᱛᱷᱤᱨ ᱞᱮᱱ᱾ ᱟᱪᱪᱷᱟ, ᱦᱮᱸᱫᱟ, ᱛᱮᱦᱮᱧ ᱱᱟᱹᱭᱦᱟᱹᱨ ᱨᱮᱱ ᱦᱚᱲ ᱵᱟᱠᱚ ᱵᱮᱥᱟ, ᱱᱟᱹᱭᱦᱟᱹᱨ ᱨᱮᱱ ᱦᱚᱲ ᱟᱹᱰᱤ ᱠᱷᱟᱨᱟᱯ ᱦᱚᱲ ᱠᱟᱱᱟ ᱠᱚ, ᱛᱚ ᱚᱱᱟ ᱛᱮᱫᱚ ᱟᱢᱟᱜ ᱫᱚ ᱪᱮᱫ ᱪᱤᱠᱟᱹᱜ ᱠᱟᱱᱟ? ᱟᱢ ᱛᱚ ᱱᱟᱹᱭᱦᱟᱹᱨ ᱫᱚ ᱵᱟᱢ ᱛᱟᱦᱮᱱᱟ᱾ ᱛᱮᱦᱮᱧ ᱱᱟᱹᱭᱦᱟᱹᱨ ᱨᱮᱭᱟᱜ ᱫᱳᱥ ᱠᱷᱟᱹᱛᱤᱨ ᱢᱤᱥᱨᱟᱧ ᱵᱟᱢ ᱫᱚᱦᱚᱭᱮᱭᱟ, ᱤᱧ ᱫᱚ ᱱᱚᱣᱟ ᱫᱚ ᱢᱩᱴᱷᱮ ᱢᱩᱴᱷᱮ ᱵᱟᱹᱧ ᱵᱟᱛᱟᱣᱟ, ᱢᱩᱴᱷᱮ ᱢᱩᱴᱷᱮ ᱵᱟᱹᱧ ᱵᱟᱛᱟᱣᱟ᱾ ᱵᱟᱵᱟ, ᱦᱚᱯᱚᱱ ᱢᱮᱭᱟᱜ ᱠᱟᱛᱷᱟ ᱛᱚᱵᱮᱱ ᱟᱸᱡᱚᱢ ᱠᱮᱫᱟ᱾ ᱱᱤᱛᱚᱜ ᱟᱵᱮᱱᱟᱜ ᱩᱭᱦᱟᱹᱨ, ᱱᱤᱛᱚᱜ ᱟᱵᱮᱱᱟᱜ ᱵᱤᱪᱟᱹᱨ ᱪᱮᱫ ᱮ ᱢᱮᱱᱟ? ᱪᱮᱫ ᱮ ᱢᱮᱱᱟ ᱟᱵᱮᱱᱟᱜ ᱵᱤᱪᱟᱹᱨ? ᱵᱟᱵᱟ, ᱤᱧᱟᱹᱜ ᱠᱟᱛᱷᱟ ᱢᱟ ᱫᱤᱥᱟᱹ ᱫᱚᱦᱚᱭᱟ, ᱵᱚᱨᱟᱵᱚᱨᱮᱢ ᱠᱟᱹᱢᱤᱭᱟ᱾ ᱮ ᱵᱟ, ᱦᱚᱯᱚᱱᱤᱧ ᱵᱟᱝ ᱫᱚᱦᱚᱭ ᱢᱮᱱᱮᱫ ᱠᱷᱟᱱ ᱵᱟᱭ ᱫᱚᱦᱚᱭᱟ᱾ ᱥᱟᱵᱟᱥ ᱵᱟᱵᱟ, ᱥᱟᱵᱟᱥ᱾ ᱟᱹᱰᱤ ᱥᱟᱨᱦᱟᱣ, ᱟᱹᱰᱤ ᱥᱟᱨᱦᱟᱣ᱾ ᱱᱤᱛ ᱟᱹᱱᱤᱡ ᱞᱤᱧ ᱵᱩᱡᱽ ᱮᱫᱟ ᱵᱟᱵᱟ, ᱟᱵᱮᱱ ᱫᱚ ᱥᱚᱢᱟᱡᱽ ᱥᱮᱵᱟ ᱥᱩᱥᱟᱹᱨ ᱞᱟᱹᱜᱤᱫ ᱫᱚ ᱵᱟᱵᱮᱱ ᱢᱟᱹᱡᱷᱤ ᱠᱟᱱᱟ᱾ ᱟᱵᱮᱱ ᱫᱚᱵᱮᱱ ᱢᱟᱹᱡᱷᱤ ᱠᱟᱱᱟ ᱚᱱᱟ ᱵᱷᱤᱛᱟᱹᱨ ᱚᱲᱟᱜ ᱨᱮ ᱯᱟᱹᱣᱨᱟᱹ ᱧᱩ ᱟᱨ ᱡᱤᱞ ᱵᱷᱟᱹᱡᱤ ᱡᱚᱢ ᱞᱟᱹᱜᱤᱫ᱾ ᱟᱵᱮᱱ ᱫᱚᱵᱮᱱ ᱢᱟᱹᱡᱷᱤ ᱠᱟᱱᱟ ᱚᱱᱟ ᱢᱟᱹᱡᱷᱤ ᱡᱩᱲᱩ ᱦᱟᱛᱟᱣ ᱞᱟᱹᱜᱤᱫ᱾ ᱦᱚᱸ᱾ ᱠᱟᱛᱷᱟ ᱫᱚ ᱟᱹᱰᱤ ᱪᱮᱦᱨᱟ ᱵᱮᱱ ᱥᱮᱴᱤᱝ ᱟᱠᱟᱫᱼᱟ᱾ ᱵᱟᱵᱟ, ᱟᱵᱮᱱᱟᱜ ᱛᱚᱞᱤᱧ ᱟᱸᱡᱚᱢ ᱠᱮᱫᱟ, ᱟᱵᱮᱱᱟᱜ ᱛᱚᱞᱤᱧ ᱟᱸᱡᱚᱢ ᱠᱮᱫᱟ, ᱱᱤᱛᱚᱜ ᱫᱚ ᱟᱹᱞᱤᱧᱟᱜ ᱯᱟᱹᱨᱤ ᱟᱸᱡᱚᱢ ᱞᱮᱵᱮᱱ᱾ ᱢᱟ ᱞᱟᱹᱭ ᱵᱮᱱ ᱡᱟᱶᱟᱭ᱾ ᱦᱮᱸ, ᱢᱟ᱾ ᱢᱟ ᱞᱟᱹᱭ ᱵᱮᱱ᱾ ᱦᱮᱸ ᱦᱳ, ᱚᱱᱟ ᱞᱟᱹᱭ ᱞᱟᱹᱜᱤᱫ ᱛᱮᱜᱮ ᱱᱚᱰᱮ ᱫᱚᱧ ᱦᱮᱡ ᱠᱟᱱᱟ, ᱚᱱᱟ ᱞᱟᱹᱭ ᱞᱟᱹᱜᱤᱫ ᱛᱮᱜᱮ ᱱᱚᱰᱮᱧ ᱦᱮᱡ ᱠᱟᱱᱟ᱾ ᱵᱟᱵᱟ, ᱠᱟᱛᱷᱟ ᱫᱚ ᱦᱩᱭᱩᱜ ᱠᱟᱱᱟ, ᱟᱹᱞᱤᱧ ᱦᱚᱸ ᱦᱚᱯᱚᱱ ᱨᱟᱢ ᱫᱚ ᱵᱟᱹᱞᱤᱧ ᱫᱚᱦᱚᱭᱟ᱾ ᱦᱮᱸ᱾ ᱟᱢ ᱫᱤᱫᱤ ᱫᱚ ᱱᱤᱛᱚᱜ ᱜᱤᱧ ᱫᱟᱞ ᱞᱟᱜᱟᱭ ᱠᱟᱱᱟ᱾ ᱫᱩ, ᱪᱮᱫ ᱮᱢ ᱪᱤᱠᱟᱹ ᱫᱟᱲᱮᱭᱟᱛᱤᱧ ᱠᱟᱱᱟ? ᱦᱚᱯᱚᱱ ᱮᱨᱟᱢ ᱫᱚ ᱱᱤᱛᱚᱜ ᱜᱮᱞᱤᱧ ᱞᱟᱜᱟᱭ ᱠᱟᱱᱟ᱾ ᱪᱮᱫ ᱠᱷᱟᱹᱛᱤᱨ ᱡᱟᱶᱟᱭ? ᱪᱮᱫ ᱟᱹᱵᱤᱱ ᱦᱚᱸᱵᱤᱱ ᱠᱟᱹᱭᱡᱟᱹ ᱠᱷᱟᱹᱯᱟᱹᱨᱤ ᱠᱟᱛᱮ ᱟᱹᱞᱤᱧ ᱫᱚ ᱪᱮᱫ ᱦᱚᱸ ᱵᱟᱹᱵᱤᱱ ᱞᱟᱹᱭ ᱟᱹᱞᱤᱧ, ᱪᱮᱫ ᱦᱚᱸ ᱵᱟᱹᱵᱤᱱ ᱠᱷᱚᱵᱚᱨ᱾ ᱟᱹᱞᱤᱧᱟᱜ ᱫᱚ ᱠᱳᱱᱳ ᱠᱟᱹᱭᱡᱟᱹ ᱠᱷᱟᱹᱯᱟᱹᱨᱤ ᱵᱟᱹᱱᱩᱜᱼᱟ᱾ ᱟᱹᱞᱤᱧᱟᱜ ᱫᱚ ᱟᱢ ᱫᱤᱫᱤ ᱛᱟᱹᱞᱤᱧᱟᱜ ᱫᱚ ᱪᱮᱫ ᱠᱟᱹᱭᱡᱟᱹ ᱠᱷᱟᱹᱯᱟᱹᱨᱤ ᱵᱟᱹᱱᱩᱜᱼᱟ᱾ ᱛᱚᱵᱮ ᱛᱟᱦᱞᱮ ᱠᱷᱟᱱ ᱵᱟᱝ ᱫᱩᱧ ᱢᱮᱱ ᱟᱠᱟᱫᱟ, ᱵᱟᱹᱧ ᱫᱚᱦᱚᱭᱮᱭᱟ᱾ ᱪᱮᱫᱟᱜ ᱵᱟᱢ ᱫᱚᱦᱚᱭᱮᱭᱟ? ᱦᱟᱹᱛᱤᱢ ᱦᱟᱹᱲᱤᱭᱟ ᱟᱨ ᱥᱟᱫᱚᱢᱮᱢ ᱛᱚᱞᱮ᱾ ᱪᱮᱫ ᱮᱢ ᱪᱤᱠᱟᱹ ᱫᱟᱲᱮᱭᱟᱜᱼᱟ ᱫᱩ? ᱪᱮᱫᱟᱜ ᱵᱟᱢ ᱫᱚᱦᱚᱭᱮᱭᱟ? ᱪᱮᱫ ᱠᱷᱟᱹᱛᱤᱨ ᱵᱟᱵᱮᱱ ᱫᱚᱦᱚᱭᱮᱭᱟ? ᱪᱮᱫ ᱠᱷᱟᱹᱛᱤᱨ ᱵᱟᱵᱮᱱ ᱫᱚᱦᱚᱭᱮᱭᱟ? ᱦᱚᱯᱚᱱ ᱮᱨᱟ ᱢᱟ ᱫᱚ ᱫᱳᱥ ᱫᱚ ᱵᱟᱹᱱᱩᱜᱼᱟ᱾ ᱛᱚᱵᱮ? ᱛᱚᱵᱮ ᱠᱷᱟᱱ? ᱫᱳᱥ ᱫᱚ ᱱᱚᱣᱟ ᱤᱧᱟᱹᱜ ᱱᱟᱹᱭᱦᱟᱹᱨᱤᱭᱟᱜ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱵᱚᱫᱢᱟᱥ ᱦᱚᱲ ᱠᱟᱱᱟ ᱠᱚ᱾ ᱤᱧᱟᱹᱜ ᱱᱟᱹᱭᱦᱟᱹᱨ ᱨᱮᱱ ᱦᱚᱲ ᱟᱹᱰᱤ ᱠᱷᱟᱨᱟᱯ ᱦᱚᱲ ᱠᱟᱱᱟ ᱠᱚ᱾ ᱦᱚᱸ, ᱚᱱᱟ ᱛᱮᱜᱮ ᱦᱚᱯᱚᱱ ᱮᱨᱟᱢ ᱫᱚ ᱵᱟᱹᱞᱤᱧ ᱫᱚᱦᱚᱭᱮᱭᱟ᱾ ᱚᱱᱟ ᱛᱮᱜᱮ ᱦᱚᱧ ᱞᱟᱹᱭᱟᱢ ᱠᱟᱱᱟ, ᱟᱢ ᱫᱤᱫᱤ ᱫᱚ ᱵᱟᱹᱧ ᱫᱚᱦᱚᱭᱮᱭᱟ᱾ ᱛᱮᱧᱟᱝ, ᱵᱤᱱᱟᱹ ᱫᱳᱥ ᱛᱮ ᱤᱧ ᱫᱤᱫᱤ ᱵᱟᱹᱜᱤ ᱵᱟᱢ ᱧᱟᱢᱟ᱾ ᱟᱢ ᱚᱠᱟ ᱞᱮᱠᱟᱢ ᱢᱚᱱᱮᱭᱮᱫᱟ? ᱟᱨ ᱵᱟᱝᱠᱷᱟᱱ ᱱᱚᱣᱟ ᱨᱮᱱ ᱫᱩᱥᱤ ᱫᱚ ᱟᱢ ᱜᱮᱢ ᱦᱩᱭᱩᱜᱼᱟ᱾ ᱟᱢ ᱛᱤᱱ ᱢᱟᱨᱟᱝ ᱫᱩᱥᱤ ᱠᱟᱱᱟᱢ ᱦᱳ, ᱚᱱᱟ ᱫᱚ ᱤᱧ ᱵᱮᱥ ᱪᱮᱦᱨᱟᱧ ᱵᱟᱲᱟᱭᱟ᱾ ᱤᱧ ᱵᱚᱠᱟᱢ ᱵᱩᱡᱷᱟᱹᱣᱤᱧ ᱠᱟᱱᱟ ᱥᱮ? ᱟᱢ ᱱᱚᱣᱟ ᱫᱩᱱᱤᱭᱟᱹ ᱨᱮ ᱚᱠᱟ ᱠᱚᱨᱮ ᱪᱮᱫ ᱮᱢ ᱪᱤᱠᱟᱹᱭᱮᱫᱟ, ᱡᱚᱛᱚ ᱠᱷᱚᱵᱚᱨ ᱤᱧ ᱴᱷᱮᱱ ᱢᱮᱱᱟᱜᱼᱟ᱾ ᱦᱮᱸ? ᱡᱚᱛᱚ ᱠᱷᱚᱵᱚᱨ᱾ ᱞᱟᱹᱭ ᱢᱮ, ᱪᱮᱫ ᱠᱷᱚᱵᱚᱨ ᱢᱮᱱᱟᱜᱼᱟ? ᱞᱟᱹᱭ ᱢᱮ ᱢᱟ᱾ ᱟᱢ ᱡᱟᱦᱟᱸᱭ ᱠᱩᱲᱤ ᱜᱤᱫᱽᱨᱟᱹᱢ ᱯᱷᱳᱱ ᱟᱠᱚ ᱠᱟᱱᱟᱢ? ᱵᱟᱝ ᱛᱚ᱾ ᱮᱠᱫᱚᱢ ᱮᱲᱮ ᱠᱟᱛᱷᱟ ᱟᱞᱚᱢ ᱞᱟᱹᱭᱟ᱾ ᱡᱟᱦᱟᱸᱭ ᱠᱩᱲᱤ ᱜᱤᱫᱽᱨᱟᱹᱢ ᱯᱷᱳᱱ ᱟᱠᱚ ᱠᱟᱱᱟᱢ? ᱤᱧᱟᱹᱜ ᱢᱳᱵᱟᱭᱤᱞ ᱨᱮ ᱨᱤᱪᱟᱨᱡᱽ ᱜᱮ ᱵᱟᱹᱱᱩᱜᱼᱟ᱾ ᱮᱠᱫᱚᱢ ᱮᱲᱮ ᱠᱟᱛᱷᱟ ᱟᱞᱚᱢ ᱞᱟᱹᱭᱟ᱾ ᱤᱧ ᱥᱟᱹᱨᱤ ᱠᱟᱛᱷᱟᱧ ᱞᱟᱹᱭᱟᱢ ᱠᱟᱱᱟ᱾ ᱟᱢ ᱡᱟᱦᱟᱸᱭ ᱠᱩᱲᱤ ᱜᱤᱫᱽᱨᱟᱹ ᱥᱟᱶᱮᱢ ᱜᱚᱞᱯᱷᱚ ᱜᱟᱞᱢᱟᱨᱟᱜ ᱠᱟᱱᱟ ᱥᱮ, ᱩᱱᱤ ᱟᱡ ᱵᱟᱵᱟ ᱛᱟᱹᱞᱤᱧ ᱟᱹᱞᱤᱧ ᱜᱟᱛᱮ ᱠᱟᱱᱟᱞᱤᱧ᱾ ᱟᱢ ᱩᱱᱤ ᱠᱩᱲᱤ ᱜᱤᱫᱽᱨᱟᱹ ᱴᱷᱮᱱ ᱯᱷᱳᱱ ᱠᱟᱛᱮᱢ ᱞᱟᱹᱭ ᱠᱟᱫᱟ, ᱤᱧ ᱫᱚᱧ ᱰᱟᱺᱜᱩᱣᱟᱹ ᱜᱮᱭᱟ, ᱤᱧ ᱫᱚ ᱞᱚᱠᱰᱟᱣᱩᱱ ᱨᱮ HS ᱤᱧ ᱯᱟᱥ ᱟᱠᱟᱫᱟ, ᱱᱤᱛᱚᱜ ᱫᱚ ᱠᱚᱞᱮᱡᱽ ᱨᱤᱧ ᱯᱟᱲᱦᱟᱜ ᱠᱟᱱᱟ᱾ ᱛᱮᱧᱟᱝ, ᱤᱧ ᱫᱚ ᱤᱠᱟᱹ ᱠᱟᱹᱧ ᱢᱮ ᱦᱳᱭ᱾ ᱤᱠᱟᱹ ᱠᱟᱹᱧ ᱢᱮ᱾ ᱦᱮᱸ ᱦᱳ, ᱟᱢᱤᱧ ᱤᱠᱟᱹ ᱠᱟᱢᱟ᱾ ᱤᱠᱟᱹ ᱠᱟᱹᱧ ᱢᱮ ᱦᱳᱭ᱾ ᱤᱠᱟᱹ ᱠᱟᱹᱧ ᱢᱮ ᱡᱟᱶᱟᱭ, ᱤᱠᱟᱹ᱾ ᱢᱟᱫᱽᱫᱷᱚᱢᱤᱠ ᱜᱮ ᱵᱟᱢ ᱯᱟᱥ ᱫᱟᱲᱮᱭᱟᱫᱟ, ᱱᱤᱛᱚᱜ ᱢᱮᱱᱫᱟ HS ᱤᱧ ᱯᱟᱥ ᱟᱠᱟᱫᱟ, ᱠᱚᱞᱮᱡᱽ ᱨᱤᱧ ᱯᱟᱲᱦᱟᱜ ᱠᱟᱱᱟ᱾ ᱜᱚᱴᱟ ᱫᱩᱱᱤᱭᱟᱹ ᱰᱟᱺᱜᱩᱣᱟᱹᱢ ᱞᱟᱹᱭ ᱟᱹᱪᱩᱨᱚᱜ ᱠᱟᱱᱟ᱾ ᱛᱮᱦᱮᱧ ᱠᱷᱟᱱ ᱠᱚᱛᱮ ᱢᱤᱥᱨᱟᱧᱮᱢ ᱫᱟᱞ ᱛᱚᱞᱮ ᱠᱟᱱᱟ, ᱟᱢ ᱵᱟᱵᱟᱢ ᱫᱟᱞ ᱛᱚᱞᱮ ᱠᱟᱱᱟ᱾ ᱩᱱᱤ ᱠᱩᱲᱤ ᱜᱤᱫᱽᱨᱟᱹ ᱱᱚᱣᱟ ᱚᱲᱟᱜ ᱨᱮᱢ ᱟᱹᱜᱩᱭ ᱞᱟᱹᱜᱤᱫ ᱛᱮ ᱢᱤᱥᱨᱟᱧᱮᱢ ᱞᱟᱜᱟ ᱩᱰᱩᱠ ᱠᱮᱫᱟ᱾ ᱟᱢ ᱫᱚ ᱪᱮᱫ ᱮᱢ ᱢᱚᱱᱮᱭᱟ? ᱩᱱᱟᱹᱜ ᱡᱩᱫᱤ ᱢᱤᱥᱨᱟᱧ ᱮ ᱵᱟᱹᱲᱤᱡ ᱮᱫᱟ, ᱩᱱᱟᱹᱜ ᱮ ᱫᱟᱭ ᱫᱳᱥ ᱮᱫᱟ᱾ ᱪᱮᱫ ᱞᱟᱹᱜᱤᱫ ᱮᱢ ᱛᱷᱤᱨ ᱠᱟᱱᱟᱢ? ᱪᱮᱫ ᱞᱟᱹᱜᱤᱫ ᱮᱢ ᱛᱷᱤᱨ ᱠᱟᱱᱟ? ᱟᱯᱮ ᱫᱚ ᱠᱤᱥᱟᱹᱬ ᱵᱟᱸᱫᱟ ᱦᱚᱲ ᱠᱟᱱᱟ ᱯᱮ, ᱟᱯᱮ ᱫᱚ ᱴᱟᱠᱟ ᱯᱚᱭᱥᱟ ᱣᱟᱞᱟᱱ ᱦᱚᱲ ᱠᱟᱱᱟ ᱯᱮ᱾ ᱢᱤᱥᱨᱟᱧ ᱫᱚ ᱮᱢ ᱩᱰᱩᱠ ᱠᱟᱭ ᱢᱮ, ᱛᱟᱦᱞᱮ ᱠᱷᱟᱱ ᱜᱮ ᱛᱚ ᱟᱢᱟᱜ ᱦᱚᱲ ᱫᱚ ᱥᱟᱯᱷᱟᱜ ᱛᱟᱢᱟ᱾ ᱛᱮᱦᱮᱧ ᱢᱟᱹᱡᱷᱤ ᱵᱟᱠᱷᱳᱞ ᱨᱮᱱ ᱢᱟᱹᱡᱷᱤ ᱦᱚᱯᱚᱱ ᱦᱩᱭ ᱠᱟᱛᱮ ᱱᱤᱭᱟᱹ ᱦᱩᱰᱤᱧ ᱟᱢᱟᱜ ᱵᱩᱫᱽᱫᱷᱤ ᱵᱟᱹᱱᱩᱜᱼᱟ᱾ ᱪᱮᱫ ᱞᱮᱠᱟᱱ ᱢᱟᱹᱡᱷᱤ ᱦᱚᱯᱚᱱ ᱭᱟ? ᱟᱢ ᱫᱚ ᱪᱮᱫ ᱞᱮᱠᱟᱱ ᱢᱟᱹᱡᱷᱤ ᱦᱚᱯᱚᱱ? ᱮᱭ ᱡᱟᱶᱟᱭ! ᱮᱭ ᱡᱟᱶᱟᱭ! ᱫᱟᱜ ᱜᱚᱡ ᱢᱮ᱾ ᱦᱟᱯᱮ ᱢᱟᱹᱭ᱾ ᱱᱩᱭ ᱦᱟᱨᱟ ᱡᱩᱫᱤᱧ ᱜᱚᱡ ᱩᱛᱟᱹᱨᱮᱭᱟ, ᱪᱮᱫ ᱮᱢ ᱢᱚᱱᱮᱭ ᱠᱟᱱᱟ? ᱪᱷᱤ ᱯᱚᱨᱟᱱ ᱪᱷᱤ᱾ ᱮᱭᱟ, ᱚᱲᱟᱜ ᱨᱮ ᱮᱨᱟ ᱛᱟᱦᱮᱱ ᱛᱩᱞᱩᱡ ᱛᱮᱦᱮᱧ ᱮᱴᱟᱜ ᱠᱩᱲᱤ ᱜᱤᱫᱽᱨᱟᱹ ᱥᱟᱶ ᱥᱟᱹᱜᱟᱹᱭ ᱮᱢ ᱫᱚᱦᱚ ᱟᱠᱟᱫ ᱠᱷᱟᱹᱛᱤᱨ ᱢᱤᱥᱨᱟᱧ ᱮᱢ ᱫᱟᱞ ᱛᱚᱞᱮ ᱠᱟᱱᱟ᱾ ᱟᱢ ᱫᱚ ᱪᱮᱫ ᱵᱟᱢ ᱵᱟᱲᱟᱭᱟ ᱵᱟᱯᱞᱟ ᱟᱠᱟᱱᱟᱢ ᱢᱮᱱᱛᱮ? ᱟᱢᱟᱜ ᱵᱟᱯᱞᱟ ᱨᱮ ᱛᱮᱦᱮᱧ ᱵᱟᱨ ᱟᱹᱛᱩ ᱢᱟᱹᱡᱷᱤ ᱫᱷᱚᱨᱚᱢ ᱞᱚᱴᱟ ᱫᱟᱜ ᱥᱟᱹᱠᱷᱤ ᱠᱟᱛᱮ ᱠᱤᱱ ᱫᱩᱲᱩᱵ ᱛᱤᱸᱜᱩ ᱟᱠᱟᱫᱟ᱾ ᱟᱢ ᱠᱤᱢ ᱦᱤᱲᱤᱧ ᱠᱮᱫᱟ? ᱠᱩᱞᱦᱤ ᱢᱩᱪᱟᱹᱫ ᱫᱚ ᱵᱟᱹᱴᱤ ᱢᱟᱛᱠᱚᱢ ᱵᱩᱴᱟᱹ ᱨᱮ ᱢᱟᱯᱟᱡᱤ ᱠᱚ ᱪᱮᱫ ᱠᱚ ᱛᱷᱩᱛᱤᱭᱟᱫ ᱢᱮ ᱛᱟᱦᱮᱸᱫ? ᱮᱱᱛᱮ ᱨᱮᱦᱚᱸ ᱛᱮᱦᱮᱧ ᱵᱟᱫᱟᱲ ᱥᱟᱫᱚᱢ ᱞᱮᱠᱟ ᱥᱟᱡᱟᱣ ᱠᱟᱛᱮ ᱜᱚᱴᱟᱢ ᱠᱟᱢᱥᱟᱣ ᱵᱟᱲᱟᱭ ᱠᱟᱱᱟ᱾ ᱮ ᱦᱚᱯᱚᱨᱟᱱ, ᱟᱢ ᱡᱟᱦᱟᱸᱢ ᱠᱟᱹᱢᱤ ᱠᱟᱱᱟ, ᱱᱚᱣᱟ ᱫᱚ ᱟᱹᱰᱤ ᱵᱟᱹᱲᱤᱡ ᱮᱢ ᱠᱟᱹᱢᱤ ᱠᱟᱱᱟ ᱦᱳ᱾ ᱟᱢ ᱡᱟᱦᱟᱸ ᱦᱚᱨ ᱛᱮᱢ ᱛᱟᱲᱟᱢ ᱟᱠᱟᱫᱟ, ᱱᱚᱣᱟ ᱫᱚ ᱟᱹᱰᱤ ᱵᱮᱫᱷᱚᱨᱚᱢ ᱦᱚᱨ ᱠᱟᱱᱟ᱾ ᱱᱤᱛ ᱨᱮᱦᱚᱸ ᱚᱠᱛᱚ ᱢᱮᱱᱟᱜ ᱜᱮᱭᱟ ᱦᱳ᱾ ᱟᱢ ᱡᱟᱦᱟᱸ ᱦᱚᱨ ᱛᱮᱢ ᱛᱟᱲᱟᱢ ᱟᱠᱟᱫᱟ, ᱚᱱᱟ ᱠᱷᱚᱱ ᱫᱚ ᱨᱩᱣᱟᱹᱲ ᱢᱮ᱾ ᱟᱨ ᱡᱩᱫᱤ ᱵᱟᱢ ᱟᱸᱡᱚᱢᱟ, ᱚᱱᱠᱟ ᱜᱮ ᱡᱩᱫᱤᱢ ᱠᱟᱹᱢᱤᱭᱟ, ᱛᱟᱭᱚᱢ ᱫᱟᱨᱟᱢ ᱟᱵᱚ ᱥᱟᱶᱛᱟ ᱨᱮᱱ ᱵᱟᱹᱵᱩ ᱠᱚ ᱟᱢ ᱧᱮᱞᱛᱮ ᱱᱚᱝᱠᱟ ᱠᱚ ᱠᱟᱹᱢᱤᱭᱟ᱾ ᱟᱨ ᱛᱮᱦᱮᱧ ᱡᱩᱫᱤ ᱱᱚᱝᱠᱟ ᱜᱮ ᱡᱚᱛᱚ ᱯᱮ ᱠᱟᱹᱢᱤᱭᱟ, ᱛᱟᱦᱞᱮ ᱚᱠᱟ ᱯᱟᱹᱛᱭᱟᱹᱣ ᱫᱚᱦᱚ ᱠᱟᱛᱮ, ᱚᱠᱚᱭ ᱮᱸᱜᱟᱛ ᱟᱯᱟᱛ ᱨᱮᱱ ᱦᱚᱯᱚᱱ ᱮᱨᱟ ᱠᱚ ᱥᱟᱥᱛᱟᱣ ᱠᱟᱱᱛᱮ ᱛᱮᱦᱮᱧ ᱟᱵᱚ ᱵᱟᱹᱦᱩ ᱠᱤᱢᱤᱱ ᱞᱟᱹᱜᱤᱫ ᱠᱚ ᱮᱢᱟ ᱵᱚᱱᱟ? ᱚᱱᱟᱛᱤᱧ ᱢᱮᱛᱟᱢ ᱠᱟᱱᱟ, ᱚᱠᱛᱚ ᱢᱮᱱᱟᱜ ᱜᱮᱭᱟ, ᱥᱩᱫᱷᱨᱟᱹᱣ ᱥᱟᱢᱴᱟᱜ ᱢᱮ, ᱥᱩᱫᱷᱨᱟᱹᱣ᱾ ᱦᱮᱸ ᱜᱚ, ᱛᱮᱦᱮᱧ ᱟᱵᱮᱱ ᱱᱚᱣᱟ ᱜᱮᱴ ᱵᱚᱱ ᱥᱟᱯᱲᱟᱣ ᱠᱟᱛᱮ ᱟᱵᱮᱱ ᱫᱚ ᱜᱚ ᱚᱠᱟ ᱵᱮᱱ ᱪᱟᱞᱟᱜ ᱦᱩᱭᱩᱜ? ᱟᱞᱮ ᱫᱚ ᱡᱚᱜᱽ ᱢᱟᱹᱡᱷᱤ ᱴᱷᱮᱱ ᱞᱮ ᱪᱟᱞᱟᱜ ᱠᱟᱱᱟ ᱵᱟᱵᱟ᱾ ᱮ ᱵᱟᱝᱟ ᱭᱳ, ᱟᱹᱞᱤᱧᱟᱜ ᱠᱟᱛᱷᱟ ᱛᱮ ᱫᱚᱦᱚᱭ ᱛᱟᱹᱞᱤᱧ ᱵᱮᱱ ᱜᱚ᱾ ᱪᱮᱫᱟᱜ ᱵᱟᱹᱞᱤᱧ ᱪᱟᱞᱟᱜᱼᱟ ᱵᱟᱵᱟ? ᱪᱮᱫᱟᱜ ᱵᱟᱹᱞᱤᱧ ᱪᱟᱞᱟᱜᱼᱟ? ᱟᱵᱮᱱ ᱫᱚ ᱛᱮᱦᱮᱧ ᱱᱚᱣᱟ ᱢᱮᱫ ᱨᱮ ᱢᱮᱫ ᱫᱟᱜ ᱡᱚᱨᱪᱟ ᱛᱮ ᱥᱟᱨᱟ ᱟᱧᱪᱟᱨ ᱥᱟᱱᱟᱢ ᱞᱚᱦᱚᱫ ᱪᱟᱵᱟᱭᱮᱱᱟ᱾ ᱟᱨ ᱛᱤᱱᱟᱹᱜ ᱫᱤᱱ ᱦᱟᱨᱠᱮᱛ ᱥᱟᱥᱮᱛ ᱞᱤᱧ ᱥᱟᱦᱟᱣᱟ? ᱚᱱᱟᱛᱮ ᱛᱮᱦᱮᱧ ᱟᱵᱮᱱ ᱱᱚᱣᱟ ᱟᱹᱛᱩ ᱨᱮᱱ ᱢᱟᱹᱡᱷᱤ ᱦᱩᱭ ᱠᱟᱛᱮ ᱨᱮᱦᱚᱸ ᱡᱚᱛᱷᱟᱛ ᱵᱤᱪᱟᱹᱨ ᱢᱟ ᱵᱟᱵᱮᱱ ᱮᱢ ᱫᱟᱲᱮᱭᱟᱞᱤᱧᱟ ᱵᱟᱵᱟ᱾ ᱚᱱᱟᱛᱮ ᱛᱮᱦᱮᱧ ᱪᱟᱞᱟᱜ ᱦᱩᱭᱩᱜᱼᱟ᱾ ᱤᱧ ᱡᱚᱠᱷᱚᱱᱤᱧ ᱦᱮᱡ ᱠᱟᱱᱟ, ᱟᱢᱟᱜ ᱠᱳᱱᱳ ᱪᱤᱱᱛᱟᱹ ᱵᱟᱹᱱᱩᱜᱼᱟ, ᱪᱮᱫ ᱦᱚᱸ ᱟᱞᱚᱢ ᱵᱷᱟᱹᱵᱤᱛᱚᱜᱼᱟ᱾ ᱫᱟᱫᱟ! ᱦᱚᱸ, ᱵᱟᱝ ᱪᱟᱞᱟᱜ ᱦᱩᱭᱩᱜᱼᱟ᱾ ᱫᱮ, ᱱᱚᱛᱮ ᱨᱮ ᱛᱤᱸᱜᱩᱱ ᱢᱮ᱾ ᱟᱵᱚ ᱚᱲᱟᱜ ᱨᱮᱱᱟᱜ ᱠᱟᱹᱣᱡᱟᱹ ᱠᱷᱟᱹᱯᱟᱹᱨᱤ ᱞᱟᱦᱟ ᱟᱵᱚ ᱛᱮᱵᱚᱱ ᱥᱚᱢᱟᱫᱷᱟᱭᱟ, ᱛᱟᱨᱯᱚᱨᱮ ᱡᱚᱜᱽ ᱢᱟᱹᱡᱷᱤ, ᱢᱚᱦᱚᱞ, ᱚᱱᱟ ᱠᱚᱫᱚ ᱯᱚᱨᱮᱨ ᱠᱟᱛᱷᱟ᱾ ᱱᱚᱛᱮ ᱨᱮ ᱛᱤᱸᱜᱩᱱ ᱢᱮ᱾ ᱵᱟᱵᱟ, ᱵᱟᱵᱟ᱾ ᱟᱵᱮᱱ ᱛᱚ ᱱᱚᱣᱟ ᱟᱛᱳ ᱨᱮᱱ ᱢᱟᱹᱡᱷᱤ ᱠᱟᱱᱟ ᱵᱮᱱ᱾ ᱢᱟᱹᱡᱷᱤ ᱫᱚ᱾ ᱱᱚᱣᱟ ᱟᱛᱳ ᱨᱮᱱ ᱢᱟᱪᱮᱛ ᱠᱟᱱᱟ ᱵᱮᱱ᱾ ᱵᱟᱵᱟ᱾ ᱱᱚᱣᱟ ᱟᱛᱳ ᱨᱮᱱ ᱠᱷᱟᱢ ᱠᱷᱩᱱᱴᱤ ᱠᱟᱱᱟ ᱵᱮᱱ᱾ ᱛᱚᱵᱮ ᱵᱟᱲᱟᱭ ᱜᱮᱭᱟ ᱵᱮᱱ ᱟᱵᱮᱱᱟᱜ ᱠᱟᱹᱢᱤ ᱪᱮᱫ᱾ ᱛᱮᱦᱮᱧ ᱟᱵᱮᱱᱟᱜ ᱟᱹᱪᱩ ᱵᱟᱛᱨᱟᱣ ᱛᱮ ᱱᱚᱣᱟ ᱟᱛᱳ ᱚᱲᱟᱜ ᱱᱟᱯᱟᱭ ᱡᱤᱭᱟᱹᱲ ᱛᱟᱦᱮᱱᱟ᱾ ᱛᱮᱦᱮᱧ ᱟᱵᱮᱱ ᱫᱚ ᱥᱩᱯᱨᱤᱢ ᱠᱳᱨᱴ, ᱦᱟᱭ ᱠᱳᱨᱴ ᱨᱮᱱ ᱡᱚᱡᱽ ᱠᱷᱚᱱ ᱦᱚᱸ ᱢᱟᱨᱟᱝ ᱦᱚᱲ ᱠᱟᱱᱟ ᱵᱮᱱ᱾ ᱵᱟᱵᱟ᱾ ᱦᱮᱸ᱾ ᱟᱛᱳ ᱚᱲᱟᱜ ᱨᱮᱱᱟᱜ ᱵᱤᱪᱟᱹᱨ ᱟᱪᱟᱨ ᱨᱮ ᱟᱵᱮᱱ ᱜᱮ ᱢᱩᱪᱟᱹᱫ ᱨᱟᱭ ᱵᱮᱱ ᱮᱢᱟ᱾ ᱵᱟᱵᱟ᱾ ᱛᱟᱦᱞᱮ ᱠᱷᱟᱱ ᱪᱤᱠᱟᱹᱛᱮ ᱵᱟᱵᱟ, ᱱᱚᱝᱠᱟ ᱪᱚᱲᱜᱚᱡᱟᱜ ᱫᱷᱚᱢᱚᱠ ᱫᱷᱚᱢᱠᱟᱣ ᱛᱮ ᱟᱵᱮᱱᱟᱜ ᱢᱟᱹᱱ, ᱱᱚᱣᱟ ᱟᱹᱛᱩ ᱨᱮᱱᱟᱜ ᱢᱟᱹᱱ ᱪᱤᱠᱟᱹᱛᱮ ᱵᱮᱱ ᱥᱚᱞᱚᱢ ᱞᱚᱴᱚᱢ ᱮᱫᱟ? ᱪᱤᱠᱟᱹᱛᱮ? ᱤᱠᱟᱹ ᱠᱟᱹᱞᱤᱧ ᱵᱮᱱ ᱡᱟᱶᱟᱭ, ᱤᱠᱟᱹ ᱠᱟᱹᱞᱤᱧ ᱵᱮᱱ᱾ ᱛᱮᱦᱮᱧ ᱞᱟᱦᱟ ᱛᱟᱭᱚᱢ ᱵᱟᱝ ᱩᱭᱦᱟᱹᱨ ᱠᱟᱛᱮ, ᱛᱮᱦᱮᱧ ᱟᱹᱰᱤ ᱢᱟᱨᱟᱝ ᱵᱟᱹᱲᱤᱡ ᱞᱤᱧ ᱠᱟᱹᱢᱤ ᱠᱟᱫᱟ ᱡᱟᱶᱟᱭ, ᱟᱹᱰᱤ ᱢᱟᱨᱟᱝ ᱵᱟᱹᱲᱤᱡ ᱞᱤᱧ ᱠᱟᱹᱢᱤ ᱠᱟᱫᱟ᱾ ᱛᱮᱦᱮᱧ ᱠᱷᱚᱱ ᱜᱮ ᱟᱹᱞᱤᱧ ᱦᱚᱸ, ᱛᱮᱦᱮᱧ ᱠᱷᱚᱱ ᱜᱮ ᱟᱹᱞᱤᱧ ᱦᱚᱸ ᱱᱚᱜᱼᱚ ᱱᱚᱝᱠᱟᱱ ᱞᱟᱞᱚᱪᱤᱭᱟᱹ ᱞᱚᱢᱯᱚᱴᱟᱜ ᱫᱷᱚᱢᱚᱠ ᱫᱷᱚᱢᱠᱟᱣ ᱛᱮ ᱵᱟᱹᱞᱤᱧ ᱪᱚᱢᱠᱟᱜᱼᱟ ᱡᱟᱶᱟᱭ, ᱵᱟᱹᱞᱤᱧ ᱪᱚᱢᱠᱟᱜᱼᱟ᱾ ᱛᱮᱦᱮᱧ ᱠᱷᱚᱱ ᱜᱮ ᱟᱹᱞᱤᱧ ᱦᱚᱸ ᱥᱟᱹᱨᱤ ᱵᱤᱪᱟᱹᱨ ᱞᱤᱧ ᱯᱟᱸᱡᱟᱭᱟ᱾ ᱱᱚᱣᱟ ᱟᱵᱚᱣᱟᱜ ᱨᱮᱞᱮ ᱯᱷᱮᱞᱮ ᱯᱚᱛᱟ ᱯᱷᱟᱨᱪᱟ ᱥᱟᱢᱟᱱᱚᱢ ᱥᱟᱱᱛᱟᱲ ᱥᱟᱶᱛᱟ, ᱥᱟᱱᱛᱟᱲ ᱥᱟᱶᱛᱟ ᱨᱮᱱᱟᱜ ᱟᱹᱱ ᱟᱹᱨᱤᱪᱟᱹᱞᱤ ᱡᱚᱛᱚ ᱫᱤᱱ ᱟᱹᱞᱤᱧᱟᱜ ᱡᱤᱣᱤ ᱛᱟᱦᱮᱱ ᱛᱟᱹᱞᱤᱧᱟ, ᱛᱚᱛᱚ ᱫᱤᱱ ᱞᱤᱧ ᱡᱤᱭᱟᱹᱣ ᱫᱚᱦᱚᱭᱟ᱾ ᱤᱠᱟᱹ ᱢᱮᱱᱫᱚ ᱟᱵᱮᱱ ᱛᱮᱦᱮᱧ ᱞᱤᱧ ᱥᱩᱫᱷᱨᱟᱹᱣ ᱥᱟᱢᱴᱟᱣ ᱟᱠᱟᱫ ᱵᱮᱱᱟ᱾ ᱛᱮᱦᱮᱧ ᱟᱵᱮᱱᱟᱜ ᱜᱷᱟᱨᱚᱸᱡᱽ ᱥᱩᱫᱷᱨᱟᱹᱣ ᱥᱟᱢᱴᱟᱣ ᱞᱟᱹᱜᱤᱫ ᱡᱩᱫᱤ ᱡᱟᱦᱟᱱᱟᱜ ᱞᱤᱧ ᱠᱟᱹᱢᱤ ᱵᱟᱹᱲᱤᱡ ᱠᱮᱜᱼᱟ, ᱟᱵᱮᱱ ᱦᱚᱸᱵᱮᱱ ᱤᱠᱟᱹ ᱠᱟᱹᱞᱤᱧᱟ ᱵᱟᱵᱟ᱾ ᱟᱵᱮᱱ ᱦᱚᱸᱵᱮᱱ ᱤᱠᱟᱹ ᱠᱟᱹᱞᱤᱧᱟ᱾ ᱡᱟᱶᱟᱭ, ᱪᱟᱸᱫᱚ ᱵᱚᱸᱜᱟ ᱴᱷᱮᱱ ᱞᱤᱧ ᱱᱮᱦᱚᱨ ᱡᱚᱦᱟᱨᱚᱜᱼᱟ, ᱟᱵᱮᱱ ᱞᱮᱠᱟᱱ ᱡᱟᱶᱟᱭ ᱡᱮᱢᱚᱱ ᱯᱨᱚᱛᱤᱴᱤ ᱚᱲᱟᱜ ᱚᱲᱟᱜ ᱠᱚ ᱦᱩᱭᱩᱜ ᱢᱟ, ᱯᱨᱚᱛᱤᱴᱤ ᱚᱲᱟᱜ ᱚᱲᱟᱜ ᱠᱚ ᱡᱟᱱᱟᱢᱚᱜ ᱢᱟ᱾ ᱵᱟᱵᱟ, ᱤᱧ ᱫᱚ ᱤᱠᱟᱹ ᱠᱟᱹᱧ ᱢᱮ ᱵᱟᱵᱟ, ᱤᱧ ᱫᱚ ᱤᱠᱟᱹ ᱠᱟᱹᱧ ᱢᱮ᱾ ᱤᱠᱟᱹᱧ ᱢᱮ ᱵᱟᱵᱟ᱾ ᱵᱟᱵᱟ, ᱤᱧ ᱟᱢᱟᱜ ᱢᱚᱱ ᱠᱩᱥᱤ ᱛᱟᱞᱤᱧ ᱢᱮ᱾ ᱟᱨᱮ ᱟᱢᱟᱜ ᱢᱚᱱ ᱠᱩᱥᱤ ᱛᱟᱞᱤᱧ ᱢᱮ᱾ ᱪᱮᱫᱟᱜ ᱮᱢ ᱛᱷᱤᱨ ᱮᱱᱟ ᱵᱟᱵᱟ, ᱪᱮᱫᱟᱜ ᱮᱢ ᱛᱷᱤᱨ ᱮᱱᱟ? ᱮ ᱵᱮᱴᱟ, ᱟᱢ ᱫᱚ ᱵᱟᱢ ᱠᱟᱹᱭ ᱠᱟᱫᱟ? ᱠᱟᱹᱭ ᱠᱟᱫᱟᱹᱧ ᱤᱧ ᱵᱮᱴᱟ, ᱤᱧ ᱟᱢ ᱦᱟᱨᱟ ᱠᱟᱛᱮ ᱨᱮ᱾ ᱦᱮ ᱵᱮᱴᱟ, ᱮᱭᱟ, ᱱᱤᱭᱟᱹ ᱜᱮ ᱤᱧ ᱫᱚ ᱟᱢᱟᱜ ᱢᱚᱪᱟ ᱠᱷᱚᱱ ᱟᱸᱡᱚᱢ ᱥᱟᱱᱟᱧ ᱠᱟᱱᱟ᱾ ᱮᱭᱟ, ᱱᱩᱭ ᱵᱟᱹᱦᱩᱢ ᱫᱚᱦᱚ ᱯᱩᱨᱟᱹᱣᱮᱭᱟ ᱛᱚ? ᱫᱚᱦᱚᱭᱟᱹᱧ ᱵᱟᱵᱟ, ᱫᱚᱦᱚᱭᱟᱹᱧ᱾ ᱱᱩᱭ ᱵᱟᱹᱦᱩ ᱟᱛᱮᱫ ᱜᱤᱧ ᱥᱚᱝᱥᱟᱨᱟ ᱵᱟᱵᱟ᱾ ᱱᱩᱭ ᱵᱟᱹᱦᱩ ᱟᱛᱮᱫ ᱜᱤᱧ ᱥᱚᱝᱥᱟᱨᱟ᱾ ᱛᱮᱧᱟᱝ, ᱤᱧ ᱫᱚ ᱤᱠᱟᱹ ᱠᱟᱹᱧ ᱢᱮ ᱦᱳ, ᱤᱧ ᱫᱚ ᱤᱠᱟᱹ ᱠᱟᱹᱧ ᱢᱮ, ᱤᱧ ᱫᱚ ᱤᱠᱟᱹ᱾ ᱵᱟᱝᱟ ᱦᱳ, ᱤᱧ ᱴᱷᱮᱱ ᱫᱚ ᱤᱠᱟᱹ ᱫᱚ ᱵᱟᱹᱱᱩᱜᱼᱟ᱾ ᱛᱮᱦᱮᱧ ᱡᱟᱦᱟᱸᱭ ᱥᱤᱧ ᱧᱤᱫᱟᱹᱢ ᱨᱟᱜ ᱦᱚᱪᱚ ᱟᱠᱟᱫᱮᱭᱟ, ᱛᱮᱦᱮᱧ ᱡᱟᱦᱟᱸᱭ ᱥᱤᱧ ᱧᱤᱫᱟᱹᱢ ᱨᱚᱰᱚᱡ ᱠᱚᱪᱞᱚᱱ ᱟᱠᱟᱫᱮᱭᱟ, ᱡᱟᱦᱟᱸᱭ ᱥᱩᱠ ᱨᱮᱡ ᱠᱟᱛᱮ ᱫᱩᱠᱮᱢ ᱥᱮᱯᱮᱧ ᱟᱠᱟᱫᱮᱭᱟ, ᱤᱠᱟᱹ ᱫᱚ ᱩᱱᱤ ᱢᱤᱥᱨᱟᱧ ᱴᱷᱮᱱ ᱢᱮᱱᱟᱜᱼᱟ ᱦᱳ᱾ ᱫᱩ, ᱤᱠᱟᱹ ᱫᱚ ᱦᱟᱛᱟᱣ ᱢᱮ ᱦᱳ᱾ ᱛᱤᱨᱤ ᱡᱩᱨᱤ, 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 ᱛᱤᱨᱤ ᱡᱩᱨᱤ᱾ ᱵᱟᱞᱟ ᱵᱟᱯᱟᱜᱚ, ᱟᱞᱟᱝ ᱫᱚ ᱜᱚ ᱵᱟᱞᱟ ᱵᱟᱯᱟᱜᱚ᱾ ᱤᱧ ᱫᱚ ᱤᱠᱟᱹ ᱠᱟᱹᱧ ᱢᱮ᱾ ᱟᱹᱰᱤ ᱜᱟᱱᱤᱧ ᱫᱟᱞ ᱟᱠᱟᱫ ᱢᱤᱭᱟᱹᱧ, ᱛᱚᱞ ᱟᱠᱟᱫ ᱢᱤᱭᱟᱹᱧ, ᱦᱟᱨᱠᱮᱛ ᱟᱠᱟᱫ ᱢᱤᱭᱟᱹᱧ, ᱥᱟᱥᱮᱛ ᱟᱠᱟᱫ ᱢᱤᱭᱟᱹᱧ᱾ ᱮᱱᱛᱮ ᱨᱮᱦᱚᱸ ᱤᱧ ᱫᱚ ᱤᱠᱟᱹ ᱠᱟᱹᱧ ᱢᱮ᱾ ᱱᱚᱣᱟ ᱛᱤ ᱛᱮᱜᱮ ᱟᱢᱤᱧ ᱫᱟᱞ ᱛᱚᱞ ᱟᱠᱟᱫ ᱢᱮᱭᱟ ᱜᱚ᱾ ᱱᱚᱣᱟ ᱛᱤ ᱜᱮ ᱵᱟᱹᱧ ᱫᱚᱦᱚ᱾ ᱜᱚ, ᱟᱢ ᱫᱚᱧ ᱤᱠᱟᱹ ᱠᱟᱫ ᱢᱮᱭᱟ, ᱟᱢ ᱫᱚᱧ ᱤᱠᱟᱹ ᱠᱟᱫ ᱢᱮᱭᱟ᱾ ᱥᱟᱹᱨᱤ ᱜᱮ ᱜᱚ, ᱚᱠᱟ ᱡᱚᱱᱚᱢ ᱨᱮ ᱪᱚ ᱱᱟᱯᱟᱭᱤᱧ ᱠᱟᱹᱢᱤ ᱞᱮᱫ ᱛᱮ, ᱱᱚᱣᱟ ᱡᱚᱱᱚᱢ ᱨᱮ ᱪᱟᱸᱫᱚ ᱟᱢ ᱞᱮᱠᱟᱱ ᱛᱤᱨᱤ ᱮᱢ ᱠᱟᱣᱫᱤᱧᱟ ᱜᱚ, ᱟᱢ ᱞᱮᱠᱟᱱ ᱛᱤᱨᱤ ᱮᱢ ᱠᱟᱣᱫᱤᱧᱟ᱾ ᱥᱟᱹᱨᱤ ᱜᱮ ᱤᱧ ᱫᱚ ᱢᱤᱫᱴᱟᱝ ᱵᱟᱝ ᱠᱟᱱᱟ᱾ ᱤᱧᱟᱹᱜ ᱢᱮᱫ ᱥᱟᱢᱟᱝ ᱨᱮ ᱯᱮᱨᱮᱡ ᱠᱟᱸᱰᱟ ᱞᱮᱠᱟᱱ ᱮᱨᱟ ᱛᱟᱦᱮᱱ ᱛᱩᱞᱩᱡ ᱮᱴᱟᱜ ᱠᱩᱲᱤᱭᱟᱜ ᱢᱟᱭᱟ ᱡᱟᱹᱞᱤ ᱨᱤᱧ ᱡᱟᱹᱞᱤ ᱟᱠᱟᱱᱟ᱾ ᱤᱧ ᱫᱚ ᱢᱤᱫᱴᱟᱝ ᱵᱮᱭᱢᱟᱱ, ᱤᱧ ᱫᱚ ᱢᱤᱫᱴᱟᱝ ᱞᱚᱢᱯᱚᱴ, ᱤᱧ ᱫᱚ ᱢᱤᱫᱴᱟᱝ ᱪᱚᱨᱤᱛᱨᱚᱦᱤᱱ ᱵᱤᱥᱥᱟᱥᱜᱷᱟᱛᱚᱠ᱾ ᱟᱨ ᱤᱧ ᱞᱮᱠᱟᱱ ᱦᱚᱲ ᱠᱷᱟᱹᱛᱤᱨ ᱜᱮ ᱱᱟᱯᱟᱭ ᱱᱟᱯᱟᱭ ᱛᱤᱨᱤ ᱯᱩᱨᱩᱥ ᱥᱩᱞᱩᱠ ᱥᱟᱹᱜᱟᱹᱭ ᱵᱟᱯᱟᱜᱚᱜ ᱠᱟᱱᱟ᱾ ᱥᱤᱸᱫᱩᱨ ᱥᱟᱠᱟᱢ ᱚᱲᱮᱡᱚᱜ ᱠᱟᱱᱟ, ᱥᱟᱹᱜᱩᱱ ᱞᱚᱴᱟ ᱫᱟᱜ ᱠᱚᱞᱥᱟ ᱫᱩᱲᱩᱡᱚᱜ ᱠᱟᱱᱟ᱾ ᱡᱟᱦᱟᱸᱭ ᱵᱚᱭᱦᱟ ᱠᱚ ᱤᱧ ᱞᱮᱠᱟ ᱰᱟᱦᱟᱨ ᱛᱮᱯᱮ ᱛᱟᱲᱟᱢ ᱟᱠᱟᱫᱟ, ᱫᱮᱱ ᱨᱩᱣᱟᱹᱲ ᱯᱮ, ᱫᱮᱱ ᱨᱩᱣᱟᱹᱲ ᱯᱮ᱾ ᱛᱮᱧᱟᱝ, ᱛᱮᱦᱮᱧ ᱤᱧ ᱟᱢᱟᱜ ᱢᱮᱫ ᱥᱟᱢᱟᱝ ᱨᱮ ᱞᱩᱛᱩᱨᱤᱧ ᱥᱟᱵᱚᱜ ᱠᱟᱱᱟ᱾ ᱟᱢ ᱤᱧ ᱠᱟᱛᱷᱟ ᱮᱢᱟᱹᱧ ᱦᱩᱭᱩᱜ ᱛᱟᱢᱟ᱾ ᱤᱧ ᱫᱟᱹᱭ ᱫᱚ ᱟᱢ ᱫᱚ ᱯᱩᱨᱟᱹᱣ ᱞᱟᱜᱟᱣ ᱢᱮᱭᱟ ᱛᱮᱧᱟᱝ, ᱫᱚ ᱯᱩᱨᱟᱹᱣ ᱞᱟᱜᱟᱣ ᱢᱮᱭᱟ᱾ ᱦᱚᱸ, ᱦᱚᱸ᱾ ᱟᱢ ᱫᱚ ᱤᱧᱤᱧ ᱫᱚᱦᱚ ᱯᱩᱨᱟᱹᱣᱮᱭᱟ, ᱡᱩᱫᱤ ᱟᱢ ᱦᱚᱸ ᱢᱤᱥᱨᱟᱧᱮᱢ ᱫᱚᱦᱚ ᱯᱩᱨᱟᱹᱣᱮᱭᱟ᱾ ᱫᱚᱦᱚ ᱯᱩᱨᱟᱹᱣᱮᱭᱟᱹᱧ ᱛᱮᱧᱟᱝ, ᱫᱚᱦᱚ ᱯᱩᱨᱟᱹᱣᱮᱭᱟᱹᱧ᱾ ᱥᱟᱹᱨᱤ ᱜᱮ ᱦᱳ, ᱟᱢ ᱤᱧ ᱞᱮᱠᱟᱱ ᱡᱩᱣᱟᱹᱱ ᱡᱟᱶᱟᱭ ᱠᱚ ᱡᱩᱫᱤ ᱱᱚᱝᱠᱟ ᱵᱚᱱ ᱵᱩᱡᱟ, ᱛᱟᱦᱞᱮ ᱠᱷᱟᱱ ᱟᱵᱚ ᱥᱟᱶᱛᱟ ᱨᱮᱱ ᱢᱟᱹᱭ ᱫᱟᱹᱭ ᱛᱟᱠᱚ ᱛᱤᱥ ᱦᱚᱸ ᱪᱷᱟᱹᱰᱣᱤ ᱛᱮ ᱵᱟᱝ ᱛᱟᱦᱮᱱ ᱦᱩᱭᱩᱜ ᱛᱟᱠᱚᱣᱟ᱾ ᱟᱵᱚ ᱥᱟᱶᱛᱟ ᱠᱷᱚᱱᱟᱜ ᱪᱷᱟᱹᱰᱣᱤ ᱧᱩᱛᱩᱢᱟᱱ ᱟᱹᱲᱟᱹ ᱜᱮ ᱟᱫ ᱩᱛᱟᱹᱨᱚᱜᱼᱟ᱾ ᱟᱵᱚ ᱥᱟᱶᱛᱟ, ᱟᱵᱚ ᱥᱚᱢᱟᱡᱽ ᱡᱤᱭᱟᱹᱲ ᱛᱟᱦᱮᱱᱟ ᱦᱳ, ᱟᱵᱚᱣᱟᱜ ᱥᱟᱹᱜᱟᱹᱭ ᱡᱤᱭᱟᱹᱲ ᱛᱟᱦᱮᱱᱟ᱾ ᱫᱮᱞᱟ ᱢᱟᱹᱭ, ᱱᱚᱜᱼᱚᱭ ᱛᱮᱦᱮᱧ ᱟᱨᱦᱚᱸᱧ ᱢᱤᱫ ᱴᱷᱮᱡ ᱠᱟᱫ ᱠᱟᱵᱮᱱᱟ᱾ ᱛᱤᱥ ᱦᱚᱸ ᱟᱞᱚᱵᱮᱱ ᱠᱟᱹᱣᱡᱟᱹ ᱠᱷᱟᱹᱯᱟᱹᱨᱤᱜᱼᱟ ᱦᱳ, ᱛᱤᱥ ᱦᱚᱸ ᱟᱞᱚᱵᱮᱱ ᱨᱮᱭᱟᱲ ᱨᱚᱯᱚᱲᱚᱜᱼᱟ᱾ ᱵᱟ, ᱟᱫᱚ ᱵᱟᱹᱞᱤᱧ ᱠᱷᱟᱹᱯᱟᱹᱨᱤᱜᱼᱟ᱾ ᱛᱮᱦᱮᱧ ᱟᱢ ᱥᱩᱫᱷᱨᱟᱹᱣ ᱥᱟᱢᱴᱟᱣ ᱢᱮ ᱞᱟᱹᱜᱤᱫ ᱡᱩᱫᱤ ᱡᱟᱦᱟᱱᱟᱜ ᱤᱧ ᱢᱮᱱ ᱵᱟᱹᱲᱤᱡ ᱠᱮᱫᱟ ᱦᱳ, ᱡᱩᱫᱤ ᱡᱟᱦᱟᱱᱟᱜ ᱤᱧ ᱠᱟᱹᱢᱤ ᱵᱟᱹᱲᱤᱡ ᱟᱠᱟᱫᱟ, ᱠᱩᱠᱢᱩ ᱢᱚᱱᱮ ᱠᱟᱛᱮᱢ ᱦᱤᱲᱤᱧ ᱥᱟᱹᱨᱤ ᱠᱟᱜᱼᱟ᱾ ᱦᱮᱸ ᱥᱮ? ᱦᱮᱸ᱾ ᱟᱵᱚ ᱥᱟᱶᱛᱟ ᱨᱮ ᱛᱮᱧᱟᱝ ᱮᱭᱟ ᱥᱟᱹᱜᱟᱹᱭ ᱟᱹᱰᱤ ᱜᱟᱹᱦᱤᱨᱟ, ᱟᱹᱰᱤ ᱜᱚᱢᱦᱮᱲᱟ, ᱠᱩᱧ ᱰᱟᱹᱰᱤ ᱫᱟᱜ ᱠᱷᱚᱱ ᱦᱚᱸ ᱨᱤᱞᱟᱹᱢᱟᱞᱟ ᱜᱮᱭᱟ᱾ ᱦᱮᱸ ᱥᱮ ᱵᱟᱝ? ᱦᱮᱸ᱾ ᱛᱚᱵᱮ ᱟᱨᱦᱚᱸᱧ ᱞᱟᱹᱭ ᱫᱚᱦᱚ ᱟᱢ ᱠᱟᱱᱟ ᱦᱳ, ᱛᱮᱦᱮᱧ ᱠᱷᱚᱱ ᱡᱩᱫᱤ ᱢᱤᱥᱨᱟᱧ ᱟᱨᱚᱢ ᱫᱟᱞ ᱛᱚᱞ ᱟᱠᱟᱫᱮᱭᱟ, ᱮᱱ ᱦᱤᱞᱳᱜ ᱫᱚ ᱠᱤᱱᱛᱩ ᱵᱟᱹᱧ ᱟᱲᱟᱜ ᱠᱟᱢᱟ᱾ ᱩᱱ ᱫᱚ ᱟᱨᱦᱚᱸᱧ ᱢᱮᱛᱟᱢᱟ᱾ ᱟᱨ ᱤᱧ ᱦᱚᱸ ᱡᱩᱫᱤ ᱡᱟᱦᱟᱸ ᱛᱤᱥ ᱡᱟᱦᱟᱸ ᱦᱤᱞᱳᱜ ᱱᱚᱝᱠᱟ ᱟᱢ ᱞᱮᱠᱟᱧ ᱵᱟᱹᱲᱤᱡᱟ, ᱮᱱ ᱦᱤᱞᱳᱜ ᱫᱚ ᱟᱢ ᱦᱚᱸ ᱠᱟᱹᱴᱩᱵ ᱩᱫᱩᱜ ᱠᱟᱛᱮᱢ ᱢᱤᱛᱟᱹᱧᱟ, ᱛᱮᱧᱟᱝ, ᱢᱤᱫ ᱚᱠᱛᱚ ᱤᱧᱤᱧ ᱵᱟᱹᱲᱤᱡ ᱞᱮᱫ ᱟᱢᱮᱢ ᱥᱩᱫᱷᱨᱟᱹᱣ ᱞᱤᱫᱤᱧᱟ᱾ ᱢᱤᱫ ᱚᱠᱛᱚ ᱟᱢ ᱫᱚ ᱫᱤᱥ ᱦᱩᱫᱤᱥ ᱮᱢ ᱮᱢᱟᱫᱤᱧ ᱛᱟᱦᱮᱸᱫ, ᱛᱮᱧᱟᱝ, ᱟᱢ ᱫᱚ ᱫᱤᱥ ᱦᱩᱫᱤᱥ ᱟᱹᱠᱤᱞᱟᱱ ᱢᱟᱹᱱᱢᱤ, ᱟᱨ ᱟᱢ ᱛᱮᱦᱮᱧ ᱪᱤᱠᱟᱹᱛᱮᱢ ᱵᱟᱹᱲᱤᱡ ᱮᱫᱟ? ᱤᱧ ᱦᱚᱸ ᱡᱩᱫᱤ ᱟᱢ ᱞᱮᱠᱟ ᱱᱚᱝᱠᱟᱧ ᱵᱟᱹᱲᱤᱡᱟ, ᱮᱱ ᱦᱤᱞᱳᱜ ᱫᱚ ᱟᱢ ᱦᱚᱸ ᱟᱹᱰᱤ ᱡᱳᱨ ᱛᱮᱢ ᱢᱤᱛᱟᱹᱧᱟ, ᱱᱚᱝᱠᱟ ᱫᱚ ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ, ᱮ ᱛᱮᱧᱟᱝ ᱟᱞᱚ ᱥᱮ᱾ ᱡᱚᱦᱟᱨ, ᱡᱚᱦᱟᱨ᱾ ᱱᱚᱣᱟ ᱢᱤᱫ ᱧᱤᱫᱟᱹ ᱜᱟᱭᱟᱱ ᱥᱮᱞᱮᱫ ᱦᱮᱯᱨᱟᱣ ᱫᱩᱞᱟᱹᱲ ᱮ ᱛᱮᱧᱟᱝ ᱟᱞᱚ ᱥᱮ, ᱚᱱᱟ ᱫᱚ ᱱᱚᱰᱮ ᱜᱮ ᱠᱮᱪᱮᱫ ᱮᱱᱟ᱾ ᱢᱟ ᱮᱱᱠᱷᱟᱱ ᱫᱚᱦᱲᱟ ᱜᱟᱨᱛᱮ ᱱᱚᱣᱟ ᱢᱟᱰᱮᱨ ᱨᱮ ᱥᱮᱴᱮᱨ ᱟᱠᱟᱱ ᱥᱟᱭ ᱥᱩᱯᱩᱨᱤᱭᱟᱹ ᱜᱟᱭᱟᱱ ᱧᱮᱧᱮᱞ ᱨᱩᱥᱤᱠᱤᱭᱟᱹ ᱟᱞᱮ ᱠᱷᱚᱱ ᱢᱟᱨᱟᱝ ᱠᱚᱫᱚ ᱫᱚᱦᱲᱟ ᱜᱟᱨᱛᱮ ᱦᱚᱴᱚᱜ ᱨᱚᱵᱚᱜ ᱜᱚᱰ ᱡᱚᱦᱟᱨ ᱟᱨ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱞᱮ ᱛᱟᱦᱮᱱᱟ ᱦᱟᱯᱮᱱ ᱫᱤᱱ ᱞᱟᱹᱜᱤᱫ ᱡᱤᱛᱠᱟᱹᱨ᱾ ᱢᱟ ᱮᱱᱠᱷᱟᱱ ᱡᱟᱦᱟᱸ ᱵᱤᱫᱩ ᱪᱟᱸᱫᱟᱱ ᱩᱭᱦᱟᱹᱨ ᱜᱟᱶᱛᱟ ᱯᱟᱦᱴᱟ ᱥᱮᱫ ᱠᱷᱚᱱ ᱡᱟᱦᱟᱸ ᱵᱤᱫᱩ